ᱦᱮᱸ᱾ ᱯᱚᱛᱨᱚᱠᱟᱨ ᱢᱚᱦᱟᱥᱚᱭ᱾ ᱦᱮᱸ᱾ ᱟᱯᱮ ᱟᱹᱛᱩ ᱫᱚ ᱪᱮᱫ ᱟᱹᱛᱩ ᱪᱚᱧ ᱦᱤᱲᱤᱧ ᱠᱮᱫ? ᱚ, ᱟᱞᱮ ᱫᱚ ᱱᱚᱛᱮ ᱦᱤᱨᱚᱱᱯᱩᱨ ᱥᱮᱫ᱾ ᱦᱮᱸ, ᱵᱟᱝ, ᱟᱹᱛᱩ ᱟᱯᱮᱭᱟᱜ ᱪᱮᱫ ᱟᱹᱛᱩ ᱪᱚᱭ ᱞᱟᱹᱭᱫᱤᱧ ᱛᱟᱦᱮᱸᱫ ᱩᱱᱤ ᱵᱟᱹᱵᱩ ᱢᱩᱨᱢᱩ ᱥᱮ ᱵᱟᱹᱵᱩ ᱴᱩᱰᱩ? ᱟᱢ ᱫᱚᱢ ᱴᱩᱰᱩ ᱠᱟᱱᱟ ᱥᱮ ᱢᱩᱨᱢᱩ? ᱴᱩᱰᱩ, ᱴᱩᱰᱩ᱾ ᱟᱨ ᱦᱟᱹᱱᱤᱴᱟᱜ ᱫᱚ ᱢᱩᱨᱢᱩ ᱠᱟᱱᱟᱭ? ᱵᱟᱹᱵᱩ ᱫᱷᱚᱱ ᱢᱩᱨᱢᱩ, ᱵᱟᱝ? ᱦᱮᱸ᱾ ᱛᱮᱦᱤᱧ ᱫᱚ ᱚᱲᱟᱜ ᱨᱮᱜᱮ? ᱚ, ᱚᱠᱟ ᱠᱷᱚᱱ ᱨᱚᱲᱮᱫ ᱛᱟᱞᱟᱝᱟ? ᱚᱠᱟ ᱠᱷᱚᱱ ᱨᱚᱲᱮᱫ ᱠᱟᱱ ᱛᱟᱞᱟᱝᱟ? ᱜᱟᱞᱢᱟᱨᱟᱣ ᱤᱧ ᱫᱚ ᱱᱚᱣᱟ ᱳᱭᱮᱥᱴ ᱵᱮᱝᱜᱚᱞ ᱠᱷᱚᱡ᱾ ᱚ᱾ ᱟᱹᱰᱤ ᱡᱟᱹᱨᱩᱲᱤᱧ ᱢᱮᱛᱟᱢ ᱞᱟᱹᱜᱤᱫ᱾ ᱚ, ᱦᱮᱸ, ᱢᱟ ᱞᱟᱹᱭ ᱛᱟᱞᱟᱝ ᱢᱮ᱾ ᱛᱮᱦᱤᱧ ᱫᱚ ᱵᱟᱢ ᱪᱟᱞᱟᱜ ᱚᱠᱟ ᱥᱮᱫ ᱦᱚᱸ? ᱟᱢ ᱡᱟᱹᱨᱩᱲ ᱞᱟᱹᱭ ᱛᱟᱞᱟᱝ ᱢᱮ, ᱚᱱᱟ ᱟᱫᱷᱟᱨ ᱛᱮ ᱠᱟᱹᱢᱤ ᱦᱩᱭᱩᱜᱼᱟ᱾ ᱦᱮᱸ, ᱤᱧ ᱫᱚᱧ ᱱᱚᱝᱠᱟᱭᱮᱫᱟ, ᱚᱱᱮ ᱰᱩᱢᱟᱹᱨᱪᱤᱢ ᱥᱮᱱ ᱞᱮᱱ ᱟᱢ᱾ ᱦᱮᱸ᱾ ᱰᱩᱢᱟᱹᱨᱪᱤ ᱨᱮ ᱩᱱᱤ ᱢᱤᱫᱴᱮᱡ ᱜᱚᱜᱚ ᱦᱚᱲ ᱟᱨ ᱯᱮᱭᱟ ᱜᱤᱫᱽᱨᱟᱹ ᱦᱮᱱᱟᱜ ᱠᱚᱛᱟᱭ ᱞᱟᱹᱭᱮᱫ ᱠᱟᱱ᱾ ᱦᱮᱸ, ᱦᱮᱸ᱾ ᱩᱱᱤ ᱨᱮᱱ ᱵᱟᱵᱟ ᱦᱚᱲ ᱚᱠᱚᱭ ᱤᱫᱤ ᱠᱟᱫᱮᱭᱟ ᱚᱠᱟᱛᱮ ᱠᱟᱹᱢᱤ ᱫᱤᱥᱚᱢ ᱵᱚᱨᱫᱷᱚᱢᱟᱱ ᱨᱮ ᱟᱫ ᱟᱠᱟᱱᱟ᱾ ᱦᱮᱸ᱾ ᱟᱫᱚᱭ ᱢᱮᱱᱫᱟ ᱵᱟᱹᱱᱩᱭᱟ, ᱩᱱᱤ ᱤᱫᱤ ᱦᱚᱲ ᱫᱚᱭ ᱦᱮᱡ ᱮᱱᱟ, ᱡᱚᱛᱚ ᱚᱱᱟ ᱢᱳᱵᱟᱭᱤᱞ ᱠᱚ ᱞᱟᱜᱟᱭ ᱛᱮ ᱟᱹᱜᱩ ᱠᱮᱫ ᱛᱤᱧᱟᱹ ᱚᱲᱟᱜ ᱛᱮ, ᱟᱨᱮ ᱡᱤᱢᱟᱹ ᱦᱚᱴᱚ ᱠᱟᱫᱟ, ᱟᱨᱮ ᱢᱮᱱᱫᱟ ᱚᱠᱟᱭ ᱥᱮᱱ ᱮᱱ ᱪᱚᱭ ᱵᱟᱹᱱᱩᱭᱟ, ᱴᱤᱠᱤᱴ ᱠᱟᱴᱟᱣ ᱤᱧ ᱥᱮᱱ ᱞᱮᱱ᱾ ᱦᱮᱸ, ᱦᱮᱸ᱾ ᱟᱫᱚ ᱩᱱᱤ ᱜᱚᱜᱚ ᱦᱚᱲ ᱫᱚ ᱪᱮᱫᱟᱜ ᱵᱟᱢ ᱢᱮᱛᱟ ᱫᱮᱭᱟ, ᱥᱮᱸᱫᱽᱨᱟ ᱪᱟᱞᱟᱜ ᱢᱮ, ᱚᱱᱟ ᱦᱮᱰ ᱠᱚᱨᱚᱭ ᱟᱛᱮ ᱚᱸᱰᱮ ᱢᱤᱫᱴᱮᱡ ᱱᱟᱹᱵᱤ ᱦᱮᱱᱟᱭᱟ᱾ ᱦᱮᱸ᱾ ᱩᱱᱤᱭᱟᱜ ᱠᱚᱭ ᱡᱚᱝ ᱛᱮ ᱡᱩᱫᱤ ᱵᱟᱠᱚ ᱜᱚᱡ ᱟᱠᱟᱫᱮ ᱠᱷᱟᱡ, ᱟᱹᱠᱷᱨᱤᱧ ᱠᱟᱛᱮ ᱡᱩᱫᱤ ᱵᱟᱠᱚ ᱠᱤᱰᱱᱮᱯ ᱟᱠᱟᱫᱮ ᱠᱷᱟᱡ, ᱦᱮᱸ᱾ ᱴᱷᱤᱠ ᱨᱩᱣᱟᱹᱲ ᱦᱤᱡᱩᱜᱼᱟ᱾ ᱚᱸᱰᱮ ᱪᱟᱞᱟᱜᱼᱟᱭ ᱟᱨ ᱞᱟᱹᱭᱟ, ᱚᱱᱠᱟ ᱵᱟᱢ ᱢᱮᱛᱟ ᱫᱮᱭᱟ, ᱚᱱᱟ ᱠᱚ ᱦᱮᱰ ᱠᱚᱨᱚᱭᱟ ᱨᱮ ᱦᱮᱱᱟᱭᱟ ᱢᱤᱫᱴᱮᱡ ᱟᱹᱰᱤ ᱢᱚᱡᱽ ᱱᱟᱹᱵᱤ᱾ ᱵᱚᱞᱮ ᱟᱢᱟᱜ ᱪᱮᱫ ᱵᱷᱚᱵᱤᱥᱥᱚ ᱦᱩᱭᱩᱜᱼᱟ ᱡᱚᱛᱚᱭ ᱞᱟᱹᱭ ᱟᱢᱟ᱾ ᱟᱨ ᱱᱤᱛ ᱜᱩᱡᱩᱜ ᱦᱚᱲ ᱩᱱᱤ ᱦᱚᱸᱭ ᱵᱟᱧᱪᱟᱣ ᱫᱮᱭᱟ᱾ ᱚᱱᱟ ᱡᱤᱥᱩᱣᱟᱜ ᱠᱚᱭ ᱡᱚᱝ ᱮ ᱟᱸᱡᱚᱢ ᱫᱟ ᱩᱱᱤ᱾ ᱡᱤᱥᱩᱣᱟᱜ ᱠᱚᱭ ᱡᱚᱝ ᱠᱷᱩᱵ ᱮ ᱟᱸᱡᱚᱢᱮᱫ ᱛᱟᱭᱟ᱾ ᱩᱱᱤ ᱧᱩᱛᱩᱢ ᱫᱚ ᱨᱟᱭᱢᱚᱱᱰ ᱦᱟᱸᱥᱫᱟ᱾ ᱟᱫᱚ ᱟᱢ ᱡᱟᱦᱟᱸ ᱛᱮᱜᱮᱢ ᱫᱟᱬᱟᱱᱟ, ᱟᱪᱪᱷᱟ, ᱦᱮᱸ ᱢᱟᱥᱚᱭ, ᱟᱯᱮ ᱫᱚ ᱤᱥᱟᱹᱭ ᱦᱚᱲ ᱫᱚᱯᱮ ᱵᱟᱝ ᱠᱟᱱᱟ? ᱦᱮᱸ, ᱵᱟᱝ ᱠᱟᱱᱟᱞᱮ ᱤᱥᱟᱹᱭ ᱫᱚ, ᱟᱫᱚ ᱟᱫᱚ ᱱᱚᱜᱼᱚᱭ ᱢᱤᱫ ᱠᱟᱛᱷᱟᱧ ᱢᱮᱛᱟᱢᱟ, ᱦᱳᱭ, ᱟᱞᱚᱢ ᱮᱫᱽᱨᱮᱜᱼᱟ᱾ ᱦᱮᱸ, ᱦᱮᱸ᱾ ᱤᱥᱟᱹᱭᱚᱜ ᱯᱮ ᱟᱹᱰᱤ ᱩᱥᱟᱹᱨᱟ᱾ ᱮᱱᱛᱮ ᱤᱥᱟᱹᱭ ᱦᱚᱲ ᱫᱚ ᱟᱵᱚ ᱫᱚ ᱡᱤᱣᱮᱫ ᱤᱥᱚᱨ ᱵᱟᱵᱟ ᱦᱮᱱᱟᱭ ᱛᱟᱵᱚᱱᱟ, ᱩᱱᱠᱩ ᱚᱡᱷᱟ ᱯᱩᱡᱟᱹ ᱵᱚᱸᱜᱟ ᱵᱩᱨᱩ ᱫᱚᱠᱚ ᱵᱟᱝ ᱠᱟᱱᱟ ᱟᱵᱚᱨᱮᱱ ᱫᱚ᱾ ᱦᱮᱸ᱾ ᱩᱱᱤ ᱫᱚ ᱥᱚᱭᱛᱟᱱ ᱠᱟᱱᱟ, ᱩᱱᱤ ᱢᱟ ᱪᱚᱴ ᱥᱮᱨᱢᱟ ᱠᱷᱚᱡ ᱵᱟᱵᱟᱭ ᱞᱮᱵᱮᱫ ᱧᱩᱨᱦᱟᱹᱣ ᱠᱟᱫᱮ, ᱟᱭᱟᱜ ᱨᱟᱡᱽ ᱨᱮ ᱵᱟᱭ ᱠᱩᱥᱤᱭᱟᱫᱮ ᱛᱮ᱾ ᱦᱮᱸ, ᱚᱠᱚᱭᱴᱟᱜ ᱞᱮᱵᱮᱫ ᱧᱩᱨᱦᱟᱹᱣ ᱠᱟᱫᱮᱭᱟ? ᱩᱱᱤ ᱥᱟᱭᱛᱟᱱ, ᱚᱠᱚᱭ ᱫᱚᱵᱚ ᱯᱩᱡᱟᱹᱣᱟᱭ ᱠᱟᱱ ᱚᱛ ᱨᱮ᱾ ᱦᱮᱸ᱾ ᱩᱱᱤ ᱥᱟᱭᱛᱟᱱ ᱫᱚ ᱪᱚᱴ ᱥᱮᱨᱢᱟ ᱠᱷᱚᱡ ᱮ ᱞᱮᱵᱮᱫ ᱧᱩᱨᱦᱟᱹᱣ ᱠᱟᱫᱮᱭᱟ, ᱟᱭᱟᱜ ᱠᱟᱛᱷᱟ ᱵᱟᱭ ᱥᱮᱱᱟᱜ ᱠᱟᱱ ᱛᱟᱦᱮᱸᱫ᱾ ᱩᱱᱤ ᱫᱚ ᱟᱡ ᱜᱮ ᱢᱟᱹᱞᱤᱠ ᱮ ᱵᱮᱱᱟᱜᱼᱟ ᱢᱮᱱᱛᱮ᱾ ᱦᱮᱸ᱾ ᱞᱟᱦᱟ ᱫᱚ ᱢᱚᱡᱽ ᱜᱮ ᱛᱟᱦᱮᱸ ᱠᱟᱱᱟ, ᱤᱱᱟᱹ ᱠᱟᱛᱮ ᱫᱚ ᱩᱱᱤ ᱥᱟᱭᱛᱟᱱᱟᱜ ᱪᱟᱞ ᱮ ᱠᱟᱹᱢᱤ ᱮᱦᱚᱵ ᱠᱮᱫᱟ᱾ ᱦᱮᱸ, ᱟᱫᱚ ᱥᱟᱭᱛᱟᱱ ᱫᱚ ᱚᱠᱚᱭᱴᱟᱜ ᱠᱟᱱᱟ, ᱚᱱᱟ ᱵᱟᱹᱧ ᱵᱩᱡᱷᱟᱹᱣ ᱧᱟᱢ ᱩᱛᱟᱹᱨ ᱫᱟ᱾ ᱥᱟᱭᱛᱟᱱ ᱫᱚ ᱞᱩᱥᱤᱯᱷᱚᱨ ᱧᱩᱛᱩᱢ ᱠᱟᱱ ᱛᱟᱭᱟ, ᱟᱨ ᱟᱵᱚ ᱫᱚ ᱱᱚᱰᱮ ᱫᱚ ᱢᱟᱨᱟᱝ ᱵᱩᱨᱩ ᱪᱤᱞᱤ ᱠᱚᱪᱚ ᱵᱚ ᱧᱩᱢ ᱠᱚᱣᱟ᱾ ᱦᱮᱸ, ᱦᱮᱸ᱾ ᱩᱱᱤ ᱫᱚ ᱞᱩᱥᱤᱯᱷᱟᱨ ᱥᱟᱭᱛᱟᱱ ᱠᱟᱱᱟᱭ, ᱪᱚᱴ ᱥᱮᱨᱢᱟ ᱠᱷᱚᱱ ᱤᱥᱚᱨ ᱫᱚᱭ ᱞᱮᱵᱮᱫ ᱧᱩᱨᱦᱟᱹ ᱟᱠᱟᱫᱮᱭᱟ᱾ ᱟᱨ ᱩᱱᱤ ᱫᱚ, ᱩᱱᱤᱭᱟᱜ ᱠᱚᱭ ᱡᱚᱝ ᱫᱚ ᱤᱥᱚᱨ ᱴᱷᱮᱱ ᱮᱢ ᱠᱚᱭ ᱞᱮᱠᱷᱟᱡ ᱩᱱᱤ ᱥᱟᱭᱛᱟᱱ ᱫᱟᱹᱲᱮ ᱮᱦᱚᱵᱚᱜᱼᱟ, ᱡᱤᱥᱩᱣᱟᱜ ᱧᱩᱛᱩᱢᱮ ᱧᱩᱢ ᱞᱮᱠᱷᱟᱡ᱾ ᱟᱫᱚ ᱚᱱᱠᱟ ᱚᱱᱟ ᱟᱯᱮ ᱮᱨᱤᱭᱟ ᱨᱮᱦᱚᱸ ᱟᱹᱰᱤ ᱟᱸᱴ ᱠᱷᱟᱫᱟᱱ ᱠᱚ ᱞᱟᱭᱫᱟ᱾ ᱟᱫᱚ ᱵᱟᱹᱱᱩᱜ ᱠᱚᱣᱟ ᱤᱥᱟᱹᱭ ᱦᱚᱲ, ᱟᱹᱰᱤ ᱠᱚᱢ ᱜᱮᱭᱟ ᱠᱚ᱾ ᱡᱩᱫᱤ ᱱᱚᱣᱟ ᱠᱚ ᱠᱚᱭ ᱡᱚᱝᱟ ᱤᱥᱚᱨ ᱴᱷᱮᱡ, ᱧᱮᱞ ᱢᱮ ᱩᱱᱠᱩ ᱥᱟᱭᱛᱟᱱ ᱛᱤᱱᱟᱹᱜ ᱢᱟᱯᱷᱤᱭᱟ, ᱵᱟᱠᱚ ᱟᱹᱪᱩᱨᱚᱜᱼᱟ ᱚᱱᱟ ᱠᱚᱨᱮ᱾ ᱤᱥᱚᱨ ᱴᱷᱮᱡ ᱫᱚ ᱱᱩᱱᱟᱹᱜ ᱯᱷᱟᱹᱫ ᱪᱮᱞᱟ ᱦᱮᱱᱟᱜ ᱠᱚᱛᱟᱭᱟ, ᱟᱡ ᱨᱮᱱ ᱜᱚᱨᱟ ᱯᱟᱞᱴᱚᱱ ᱦᱮᱱᱟᱜ ᱠᱚᱛᱟᱭᱟ᱾ ᱡᱟᱦᱟᱸ ᱛᱤᱱ ᱜᱮ ᱢᱩᱥᱠᱤᱞ ᱟᱢ ᱯᱟᱲᱟᱣ ᱢᱟ, ᱟᱢ ᱠᱚᱭ ᱢᱮ, ᱟᱨ ᱴᱷᱤᱠ ᱩᱱᱤ ᱜᱚᱨᱟ ᱯᱟᱞᱴᱚᱱ ᱦᱟᱡᱟᱨ ᱦᱟᱡᱟᱨ ᱠᱩᱞ ᱠᱚᱣᱟ ᱟᱨ ᱩᱱᱠᱩᱭ ᱥᱟᱵ ᱦᱚᱪᱚ ᱠᱚᱣᱟ᱾ ᱚᱱᱠᱟᱱᱟᱜ ᱫᱟᱲᱮ ᱦᱮᱱᱟᱜᱼᱟ ᱤᱥᱚᱨ ᱵᱟᱵᱟ ᱴᱷᱮᱱ᱾ ᱟᱨ ᱟᱢ ᱡᱟᱦᱟᱸ ᱛᱮᱜᱮ ᱪᱟᱞᱟᱜ ᱢᱮ, ᱪᱤᱞᱤ ᱦᱚᱸ ᱵᱟᱠᱚ ᱪᱤᱠᱟᱹ ᱢᱮᱭᱟ᱾ ᱟᱢ ᱫᱚ ᱠᱚᱭ ᱤᱫᱤ ᱢᱮ ᱮᱠᱮᱱ᱾ ᱠᱚᱢ ᱥᱮ ᱠᱚᱢ ᱫᱤᱱ ᱨᱮ ᱯᱮ ᱫᱚᱢ ᱠᱚᱭ ᱢᱮ, ᱚᱱᱟᱛᱮ ᱤᱥᱚᱨᱮ ᱟᱸᱡᱚᱢᱟ ᱟᱨ ᱟᱢ ᱫᱚ ᱵᱟᱧᱪᱟᱣ ᱟᱨ ᱵᱟᱧᱪᱟᱣ ᱨᱮ ᱫᱚᱦᱚ ᱢᱮᱭᱟ᱾ ᱪᱮᱫ ᱞᱮᱠᱟ ᱞᱟᱹᱲᱦᱟᱹᱭ ᱚᱠᱛᱮ ᱨᱮ ᱚᱱᱟ ᱨᱟᱡᱟ ᱠᱚ ᱠᱚᱲᱟᱢ, ᱥᱟᱢᱱᱮ ᱠᱚᱲᱟᱢ ᱨᱮ ᱚᱱᱟ ᱢᱮᱲᱦᱮᱫ ᱨᱮᱭᱟᱜ ᱠᱚᱵᱚᱪ ᱠᱚ ᱢᱮᱛᱟᱜ, ᱚᱱᱟ ᱠᱚ ᱦᱚᱨᱚᱜ ᱮᱫ ᱛᱟᱦᱮᱸᱜᱼᱟ, ᱡᱮᱢᱚᱱ ᱟᱜ ᱥᱟᱨ ᱟᱹᱯᱟᱹᱲᱤ ᱛᱮ ᱟᱞᱚᱭ ᱛᱩᱧ ᱥᱮᱴᱮᱡᱚᱜ᱾ ᱚᱱᱠᱟᱱᱟᱜ ᱫᱟᱲᱮ ᱦᱮᱱᱟᱜᱼᱟ ᱤᱥᱚᱨ ᱴᱷᱮᱡ ᱫᱚ᱾ ᱟᱡ ᱜᱮ ᱡᱚᱛᱚ, ᱟᱢ ᱛᱤᱱᱟᱹᱜ ᱢᱩᱥᱠᱤᱞ ᱨᱮᱢ ᱯᱟᱲᱟᱜᱼᱟ, ᱩᱱᱤ ᱤᱥᱚᱨ ᱟᱡ ᱨᱮᱱ ᱫᱩᱛ ᱮ ᱠᱩᱞ ᱠᱚᱣᱟ ᱟᱨ ᱩᱱᱠᱩ ᱜᱮᱠᱚ ᱫᱟᱨᱟᱢᱟ ᱚᱱᱟ ᱟᱢ ᱵᱟᱧᱪᱟᱣ ᱢᱮ ᱞᱟᱹᱜᱤᱫ᱾ ᱟᱢ ᱫᱚᱢ ᱧᱮᱞ ᱧᱟᱢ ᱠᱚᱣᱟ ᱥᱮ ᱵᱟᱢ ᱧᱮᱞ ᱧᱟᱢ ᱠᱚᱣᱟ, ᱟᱢᱟᱜ ᱠᱚᱭ ᱡᱚᱝ ᱮ ᱟᱸᱡᱚᱢᱟ᱾ ᱚᱱᱠᱟᱱᱟᱜ ᱠᱟᱹᱢᱤ ᱠᱟᱱᱟ ᱤᱥᱟᱹᱭ ᱦᱚᱲ ᱨᱮ᱾ ᱟᱫᱚ ᱚᱱᱛᱮ ᱮᱠᱫᱚᱢ ᱮᱢ ᱫᱟᱬᱟᱱ ᱠᱟᱱᱟ, ᱫᱟᱭᱟ ᱠᱟᱛᱮ ᱢᱮᱛᱟ ᱠᱚᱢ ᱜᱤᱨᱡᱟᱹ ᱪᱟᱞᱟᱜ ᱯᱮ, ᱠᱚᱭ ᱡᱚᱝ ᱪᱮᱫ ᱯᱮ᱾ ᱟᱨ ᱟᱯᱮ ᱦᱚᱸ ᱢᱟ ᱪᱟᱞᱟᱜ ᱯᱮ, ᱟᱢ ᱦᱚᱸ ᱟᱹᱰᱤ ᱵᱩᱫᱽᱫᱷᱤᱢᱟᱱ ᱦᱚᱲ ᱠᱟᱱ ᱜᱮᱭᱟ, ᱢᱮᱱᱠᱷᱟᱱ ᱵᱩᱫᱽᱫᱷᱤ ᱱᱚᱝᱠᱟ ᱦᱮᱱᱟᱜ ᱵᱟᱭᱵᱮᱞ ᱨᱮ ᱚᱞ, ᱵᱩᱫᱽᱫᱷᱤᱢᱟᱱ ᱦᱚᱲ ᱦᱚᱸ ᱵᱩᱫᱽᱫᱷᱤ ᱠᱚ ᱟᱫ ᱪᱟᱵᱟᱭᱮᱫᱟ᱾ ᱮᱱᱛᱮ ᱵᱟᱭᱵᱮᱞ ᱵᱟᱠᱚ ᱯᱟᱲᱦᱟᱣ ᱮᱫᱟ᱾ ᱵᱟᱭᱵᱮᱞ ᱨᱮᱭ ᱢᱮᱱ ᱮᱫᱟ, ᱮ ᱵᱚᱡᱷᱟ ᱛᱮ ᱛᱮᱱ ᱟᱠᱟᱱ, ᱦᱟᱢᱟᱞ ᱵᱚᱡᱷᱟ ᱛᱮ ᱛᱮᱱ ᱟᱠᱟᱱ ᱦᱚᱲ, ᱤᱧ ᱴᱷᱮᱡ ᱦᱤᱡᱩᱜ ᱢᱮ, ᱤᱧ ᱫᱚᱧ ᱨᱟᱲᱟ ᱨᱟᱣᱟᱞ ᱠᱟᱛᱟᱢᱟ᱾ ᱟᱫᱚ ᱚᱱᱟ ᱵᱚᱡᱷᱟ ᱫᱚ ᱪᱮᱫ ᱠᱟᱱᱟ? ᱚᱠᱚᱭ ᱥᱟᱶ ᱪᱚᱢ ᱡᱷᱟᱜᱽᱲᱟᱭᱮᱱᱟ? ᱟᱹᱰᱤ ᱢᱟᱨᱟᱝ ᱵᱩᱨᱩ ᱞᱮᱠᱟᱱ ᱵᱚᱡᱷᱟ ᱵᱟᱝ? ᱟᱢᱮ ᱮᱫᱽᱨᱮᱭᱟᱜ ᱢᱮᱭᱟ, ᱨᱟᱸᱜᱟᱣ ᱢᱮᱭᱟ, ᱦᱩᱭ ᱫᱟᱲᱮᱭᱟᱜᱼᱟ ᱚᱠᱚᱭ ᱞᱟᱹᱭ ᱟᱢ ᱯᱤᱪᱷᱟ ᱢᱮᱭᱟᱭ᱾ ᱟᱪᱪᱷᱟ, ᱨᱩᱣᱟᱹ ᱦᱟᱹᱥᱩ, ᱚᱱᱟ ᱦᱚᱸ ᱟᱹᱰᱤ ᱢᱟᱨᱟᱝ ᱵᱩᱨᱩ ᱞᱮᱠᱟᱱᱟᱜ ᱦᱟᱢᱟᱞ ᱠᱟᱱᱟ᱾ ᱡᱚᱛᱚ ᱢᱩᱥᱠᱤᱞᱟᱜ ᱫᱚ ᱵᱩᱨᱩ ᱞᱮᱠᱟᱱ ᱦᱟᱢᱟᱞ, ᱚᱱᱟᱜᱮ ᱢᱮᱱᱫᱟ ᱵᱚᱡᱷᱟ ᱛᱮ ᱛᱮᱱ ᱟᱠᱟᱱ ᱦᱚᱲ ᱤᱧ ᱴᱷᱮᱡ ᱦᱤᱡᱩᱜ ᱯᱮ᱾ ᱮ ᱠᱟᱹᱢᱤᱭᱟᱹ ᱦᱚᱲ ᱢᱮᱱᱫᱟᱭ, ᱦᱤᱱᱫᱤ ᱛᱮᱧ ᱞᱟᱹᱭᱟ, ᱦᱮᱸ᱾ ए बोझ से दबे हुए लोग, परिश्रम करने वाले, हे बोझ से दबे हुए लोग, तुम मेरे पास आओ, मैं तेरे बोझ को उतार दूंगा। ᱚᱱᱠᱟ ᱦᱮᱱᱟᱜᱼᱟ᱾ ᱚᱱᱠᱟᱭ ᱨᱚᱲ ᱠᱟᱫᱟ ᱤᱥᱚᱨ ᱵᱟᱵᱟ᱾ ᱟᱨ ᱩᱱᱤᱭᱟᱜ ᱨᱚᱲ ᱱᱤᱛ ᱜᱮ ᱞᱟᱜᱟᱜᱼᱟ᱾ ᱡᱩᱫᱤ ᱟᱢ ᱢᱚᱡᱽ ᱛᱮᱢ ᱵᱮᱣᱦᱟᱨᱮᱫ ᱠᱟᱱᱟ ᱱᱚᱣᱟ ᱫᱷᱟᱹᱨᱛᱤ ᱨᱮ, ᱪᱮᱫ ᱦᱚᱸ ᱵᱟᱢ ᱞᱚᱴ ᱜᱷᱚᱴᱮᱫ ᱠᱟᱱᱟ, ᱛᱚᱵᱮ ᱟᱢᱟᱜ ᱠᱚᱭ ᱡᱚᱝ ᱫᱚᱢ ᱥᱟᱹᱨᱤᱭᱟᱜ ᱜᱮ ᱟᱸᱡᱚᱢᱟ᱾ ᱟᱨᱮ ᱵᱟᱧᱪᱟᱣ ᱢᱮᱭᱟ, ᱟᱨ ᱚᱲᱟᱜ ᱥᱩᱫᱽ ᱨᱮᱱ ᱦᱚᱲᱮ ᱵᱟᱧᱪᱟᱣ ᱢᱮᱭᱟ᱾ ᱨᱩᱣᱟᱹ ᱦᱟᱹᱥᱩ ᱦᱚᱸ ᱟᱹᱰᱤ ᱠᱚᱢ ᱠᱚ ᱛᱟᱦᱮᱱ ᱠᱟᱱᱟ᱾ ᱦᱮᱸ, ᱟᱫᱷᱟ ᱜᱷᱟᱨᱚᱸᱡᱽ ᱨᱮ ᱱᱚᱝᱠᱟᱱᱟᱜ ᱨᱩᱣᱟᱹ ᱦᱟᱹᱥᱩ ᱧᱟᱢᱮᱫ ᱠᱚᱣᱟ, ᱩᱱᱠᱩ ᱫᱚ ᱥᱟᱭᱛᱟᱱ ᱴᱷᱮᱡ ᱠᱚ ᱵᱤᱰᱟᱹᱣ ᱦᱚᱪᱚᱜ ᱠᱟᱱᱟ᱾ ᱢᱮᱱᱠᱷᱟᱱ ᱡᱤᱥᱩᱭ ᱢᱮᱛᱟ ᱠᱚ ᱠᱟᱱᱟ, "ᱠᱷᱮᱵᱮᱨᱫᱟᱨ, ᱡᱤᱣᱤ ᱵᱟᱢ ᱦᱟᱛᱟᱣ ᱛᱟᱭᱟ, ᱥᱟᱥᱚᱱᱮᱭᱟᱢ, ᱥᱟᱥᱚᱱᱮᱭᱟᱢ, ᱡᱤᱣᱤ ᱵᱟᱹᱧ ᱮᱢᱟᱢᱟ, ᱠᱷᱟᱡ ᱟᱹᱰᱤ ᱢᱩᱥᱠᱤᱞ ᱨᱮᱢ ᱯᱟᱲᱟᱜᱼᱟ᱾" ᱡᱤᱥᱩ ᱚᱱᱠᱟᱭ ᱨᱚᱲ ᱠᱟᱫᱟ ᱞᱟᱦᱟ ᱨᱮᱜᱮ, ᱵᱟᱭᱵᱮᱞ ᱨᱮ ᱚᱱᱠᱟ ᱚᱞ ᱦᱮᱱᱟᱜᱼᱟ᱾ ᱟᱫᱚ ᱫᱟᱭᱟ ᱠᱟᱛᱮ ᱢᱟ ᱟᱯᱮ ᱦᱚᱸ ᱤᱥᱟᱹᱭᱚᱜ ᱯᱮ, ᱪᱟᱞᱟᱜ ᱯᱮ, ᱮᱠᱫᱚᱢ ᱠᱩᱨᱩᱢᱩᱴᱩᱭ ᱯᱮ᱾ ᱱᱚᱣᱟ ᱯᱩᱡᱟᱹ ᱯᱟᱴ ᱨᱮᱫᱚ ᱪᱮᱫ ᱦᱚᱸ ᱵᱟᱹᱱᱩᱜᱼᱟ᱾ ᱟᱨ ᱟᱹᱣᱲᱤᱭᱟᱜ ᱞᱮᱠᱟᱜᱮ ᱡᱟᱦᱟᱱᱟᱜ ᱠᱚ ᱯᱩᱡᱟᱹ ᱯᱟᱴ ᱨᱮᱠᱚ ᱫᱟᱱ ᱫᱟ, ᱚᱸᱰᱮ ᱠᱚ ᱫᱚᱦᱚᱭᱟ, ᱡᱚᱢ ᱫᱟᱭ, ᱵᱟᱭ ᱡᱚᱢ ᱫᱟ᱾ ᱟᱨ ᱤᱥᱚᱨ, ᱟᱢ ᱛᱤᱱᱟᱹᱜ ᱮᱢ ᱫᱟᱱᱟ, ᱦᱚᱲ ᱮᱢᱟᱭ ᱢᱮ, ᱥᱟᱯᱷᱟ ᱛᱮ ᱚᱞ ᱠᱟᱱᱟ ᱵᱟᱭᱵᱮᱞ ᱨᱮ᱾ ᱟᱢ ᱠᱚ ᱫᱟᱱᱟᱢ ᱠᱟᱱᱟ, ᱛᱚ ᱦᱚᱲ ᱮᱢᱟᱭ ᱢᱮ, ᱟᱢ ᱦᱚᱸ ᱟᱹᱥᱩᱞᱚᱜ ᱢᱮ, ᱦᱚᱲ ᱦᱚᱸ ᱡᱚᱢ ᱟᱹᱥᱩᱞ ᱦᱚᱪᱚᱣᱟᱭ ᱢᱮ᱾ ᱮᱱᱛᱮ ᱱᱚᱣᱟ ᱫᱷᱟᱹᱨᱛᱤ ᱨᱮ ᱚᱠᱚᱭ ᱦᱚᱸ ᱵᱟᱵᱚ ᱛᱟᱦᱮᱱᱟ, ᱢᱤᱫ ᱫᱤᱱ ᱫᱚ ᱜᱚᱡᱚᱜ ᱦᱩᱭᱩᱜᱼᱟ, ᱟᱨ ᱜᱚᱡ ᱠᱟᱛᱮ ᱜᱮ ᱤᱥᱚᱨᱟᱜ ᱨᱟᱡᱽ ᱫᱚᱵᱚ ᱧᱟᱢᱟ, ᱱᱤᱛ ᱨᱮᱫᱚ ᱵᱟᱝ᱾ ᱡᱩᱫᱤ ᱵᱷᱟᱜᱮᱭᱟᱜ ᱮᱢ ᱠᱟᱹᱢᱤᱭᱟ, ᱟᱢᱮᱢ ᱜᱩᱡᱩᱜᱼᱟ, ᱟᱢ ᱛᱚᱯᱟ ᱠᱟᱛᱮ ᱦᱚᱸ, ᱤᱥᱟᱹᱭ ᱦᱚᱲ ᱫᱚ ᱢᱤᱫ ᱴᱷᱮᱡ ᱠᱚ ᱛᱚᱯᱟᱜᱼᱟ, ᱢᱤᱥᱚᱱ ᱠᱚᱨᱮ ᱦᱮᱱᱟᱜᱼᱟ ᱚᱱᱠᱟ ᱛᱚᱯᱟ ᱡᱟᱭᱜᱟ᱾ ᱟᱨ ᱩᱱᱠᱩ ᱡᱟᱝ ᱠᱷᱚᱡ ᱦᱚᱸ ᱡᱤᱥᱩ ᱡᱤᱣᱮᱫ ᱠᱚᱣᱟ᱾ ᱟᱫᱚᱧ ᱧᱮᱞ ᱠᱟᱜ ᱠᱚᱣᱟ ᱟᱹᱛᱩ ᱠᱚᱨᱮ ᱦᱚᱸᱠᱚ ᱛᱚᱯᱟᱜ ᱠᱟᱱᱟ, ᱟᱫᱚ ᱤᱥᱟᱹᱭ ᱦᱚᱲ ᱚᱠᱟ ᱞᱮᱠᱟ ᱟᱫᱚ ᱚᱱᱠᱟ ᱫᱚ? ᱚᱱᱟ ᱫᱚ ᱚᱱᱟ ᱟᱹᱛᱩ ᱠᱚᱨᱮᱱᱟᱜ ᱫᱚ ᱴᱷᱤᱠ ᱜᱮᱭᱟ, ᱚᱱᱟ ᱫᱚ ᱮᱱᱦᱚᱸ ᱩᱱᱠᱩ ᱚᱸᱰᱮ ᱠᱚ ᱵᱚᱪᱷᱚᱨ ᱵᱚᱪᱷᱚᱨ ᱚᱸᱰᱮ ᱠᱚ ᱪᱟᱞᱟᱜ ᱠᱟᱱᱟ ᱛᱚ, ᱚᱸᱰᱮ ᱠᱚ ᱥᱟᱯᱷᱟᱭᱮᱫ ᱠᱟᱱ᱾ ᱚ, ᱟᱫᱚ ᱤᱧ ᱚᱱᱟ ᱠᱚ ᱵᱮᱥᱤ ᱵᱟᱲᱟᱭ ᱠᱟᱱᱟ ᱚᱠᱟ ᱠᱚᱨᱮ ᱦᱮᱱᱟᱜᱼᱟ᱾ ᱡᱤᱥᱩ ᱢᱟ ᱡᱚᱛᱚ ᱧᱮᱧᱮᱞ ᱠᱟᱱᱟ ᱛᱚ, ᱚᱠᱟ ᱨᱮᱠᱚ ᱛᱚᱯᱟᱜ ᱠᱟᱱᱟ, ᱚᱠᱟ ᱨᱮ ᱵᱟᱝ᱾ ᱟᱵᱚ ᱥᱮᱫ ᱫᱚ ᱡᱩᱢᱤ ᱦᱮᱱᱟᱜᱼᱟ, ᱟᱯᱟᱱ ᱟᱹᱯᱤᱱ ᱡᱩᱢᱤ, ᱚᱱᱟᱛᱮ᱾ ᱤᱧ ᱫᱩᱧ ᱵᱟᱲᱟᱭᱟ ᱵᱚᱞᱮ, ᱢᱤᱫᱴᱷᱮᱡ ᱜᱮᱠᱚ ᱛᱚᱯᱟᱜᱼᱟ ᱵᱚᱞᱮ, ᱚᱱᱠᱟ ᱠᱚᱵᱨᱚᱥᱛᱷᱟᱱ ᱛᱟᱦᱮᱱᱟ, ᱚᱱᱠᱟ ᱢᱤᱫᱴᱷᱮᱡ ᱜᱮ ᱛᱚᱯᱟᱜ ᱟᱫᱚ ᱟᱹᱛᱩ ᱠᱚᱨᱮ ᱫᱚ ᱚᱱᱛᱮ ᱟᱯᱟᱱ ᱟᱹᱯᱤᱱ ᱤᱭᱟᱹ ᱨᱮᱜᱮ ᱠᱚᱵᱨᱚᱥᱛᱷᱟᱱ ᱫᱚ ᱚᱱᱮ ᱢᱤᱥᱚᱱ ᱨᱮ ᱛᱟᱦᱮᱱᱟ, ᱢᱤᱥᱚᱱ ᱨᱮᱫᱚ ᱛᱚ ᱚᱠᱟ ᱠᱚᱨᱮᱱ ᱪᱚ ᱠᱚ ᱪᱟᱞᱟᱜᱼᱟ ᱡᱷᱟᱹᱞ ᱡᱷᱟᱹᱞ ᱠᱚᱨᱮᱱ, ᱚᱱᱟᱛᱮ᱾ ᱟᱨ ᱟᱵᱚ ᱥᱮᱫ ᱫᱚ ᱟᱹᱛᱩ ᱠᱚᱨᱮ ᱠᱚ ᱛᱚᱯᱟᱜᱼᱟ, ᱟᱯᱱᱟᱨᱟᱜ ᱡᱩᱢᱤ ᱦᱮᱱᱟᱜ ᱛᱮ᱾ ᱚᱸᱰᱮ ᱦᱚᱸ ᱡᱤᱥᱩᱭ ᱧᱟᱢ ᱠᱚᱣᱟ ᱩᱱᱠᱩ ᱫᱚ᱾ ᱡᱤᱥᱩ ᱦᱟᱛ ᱨᱮᱜᱮ ᱢᱟᱠᱚ ᱪᱟᱞᱟᱜᱼᱟ᱾ ᱢᱤᱫ ᱫᱤᱱ ᱦᱤᱡᱩᱜᱼᱟ ᱡᱤᱥᱩ, ᱚᱱᱟ ᱡᱟᱝ ᱠᱷᱚᱡ ᱦᱚᱸᱭ ᱡᱤᱣᱮᱫ ᱠᱚᱣᱟ ᱟᱨ ᱥᱮᱨᱢᱟ ᱨᱟᱡᱽ ᱛᱮ ᱤᱫᱤ ᱠᱚᱣᱟ, ᱚᱠᱚᱭ ᱵᱷᱟᱜᱮᱭᱟᱜ ᱠᱟᱹᱢᱤ ᱟᱠᱟᱫ᱾ ᱟᱨ ᱚᱠᱚᱭ ᱵᱷᱟᱜᱮᱭᱟᱜ ᱵᱟᱭ ᱠᱟᱹᱢᱤ ᱟᱠᱟᱫ, ᱩᱱᱤ ᱫᱚ ᱡᱤᱣᱮᱫ ᱠᱟᱛᱮ ᱦᱚᱸᱭ ᱢᱮᱛᱟᱭᱟ, "ᱚ, ᱟᱢ ᱫᱚ ᱵᱟᱹᱧ ᱧᱮᱞ ᱴᱷᱤᱠᱮᱫ ᱢᱮᱭᱟ ᱵᱮᱴᱟ ᱥᱮ ᱵᱤᱴᱤ᱾" ᱟᱫᱚ ᱩᱱᱤ ᱫᱚᱭ ᱵᱟᱹᱜᱤᱭᱟᱫᱮᱭᱟ᱾ ᱟᱢᱮᱢ ᱢᱮᱱᱫᱟ ᱵᱚᱞᱮ, ᱜᱚᱡ ᱠᱟᱛᱮ ᱠᱷᱚᱡ ᱠᱚ ᱡᱤᱣᱮᱫ ᱨᱩᱣᱟᱹᱲᱚᱜᱼᱟ ᱟᱨ ᱠᱚ ᱪᱟᱞᱟᱜᱼᱟ ᱵᱚᱞᱮ ᱥᱮᱨᱢᱟ ᱨᱟᱡᱽ ᱛᱮ, ᱥᱮ ᱵᱟᱝ? ᱦᱮᱸ, ᱥᱮᱨᱢᱟ ᱨᱟᱡᱽ ᱛᱮ, ᱚᱱᱟ ᱫᱚ ᱡᱤᱥᱩ ᱜᱮ ᱤᱫᱤ ᱠᱚᱣᱟ᱾ ᱟᱨ ᱵᱟᱭᱵᱮᱞ ᱮ ᱢᱮᱱᱫᱟ ᱵᱚᱞᱮ ᱟᱯᱮ ᱛᱟᱞᱟ ᱨᱮᱜᱮ ᱥᱮᱨᱢᱟ ᱨᱟᱡᱽ ᱫᱚ, ᱛᱚ ᱚᱠᱟᱴᱟᱜ ᱤᱧ ᱯᱟᱹᱛᱭᱟᱹᱜᱼᱟ? ᱜᱚᱡ ᱠᱟᱛᱮ ᱥᱮᱨᱢᱟ ᱨᱟᱡᱽ ᱥᱮ ᱟᱯᱮ ᱛᱟᱞᱟ ᱨᱮᱜᱮ ᱥᱮᱨᱢᱟ ᱨᱟᱡᱽ? ᱟᱯᱮ ᱛᱟᱞᱟ ᱨᱮᱭᱟᱜ ᱥᱮᱨᱢᱟ ᱨᱟᱡᱽ ᱫᱚ ᱱᱚᱣᱟ ᱠᱟᱱᱟ, ᱡᱟᱦᱟᱸᱭ ᱨᱮᱸᱜᱮᱡ ᱚᱨᱮᱡ ᱦᱮᱱᱟᱭ ᱠᱷᱟᱡ, ᱱᱤᱛ ᱟᱵᱚ ᱱᱚᱰᱮ ᱵᱚ ᱜᱤᱨᱡᱟᱹᱜᱼᱟ, ᱛᱚᱵᱮ ᱫᱮᱱ ᱵᱚ ᱪᱟᱸᱫᱟᱭᱟ 5-10 ᱴᱟᱠᱟ ᱠᱟᱛᱮ ᱟᱨ ᱩᱱᱤ ᱵᱚ ᱮᱢᱟᱭᱟ᱾ ᱟᱵᱚ ᱛᱟᱞᱟ ᱨᱮᱫᱚ ᱚᱱᱟᱴᱟᱜ ᱨᱟᱡᱽ ᱠᱟᱱᱟ ᱫᱷᱟᱹᱨᱛᱤ ᱨᱮᱫᱚ᱾ ᱟᱨ ᱜᱚᱡ ᱛᱟᱭᱚᱢ ᱫᱚ ᱡᱤᱥᱩᱣᱟᱜ ᱦᱟᱛ ᱨᱮᱢ ᱯᱟᱲᱟᱜᱼᱟ᱾ ᱛᱤᱱᱟᱹᱜ ᱪᱮᱫ ᱠᱚ ᱵᱟᱹᱲᱤᱡ ᱮᱢ ᱠᱟᱹᱢᱤ ᱠᱟᱫᱟ, ᱚᱱᱟ ᱟᱫᱷᱟᱨ ᱛᱮ ᱚᱸᱰᱮ ᱫᱚᱭ ᱛᱩᱞᱟᱹ ᱢᱮᱭᱟ᱾ ᱢᱤᱫ ᱥᱮᱫ ᱥᱟᱹᱨᱤᱭᱟ ᱟᱨ ᱢᱤᱫ ᱥᱮᱫ ᱫᱚ ᱮᱲᱮᱭᱟ᱾ ᱫᱟᱹᱲᱤᱡ ᱟᱨ ᱛᱟᱨᱟᱡᱩ ᱩᱱᱤ ᱴᱷᱮᱡ ᱦᱮᱱᱟᱜᱼᱟ᱾ ᱵᱷᱤᱰᱤᱭᱳ ᱠᱚᱨᱮ ᱦᱮᱱᱟᱜ ᱢᱟ, ᱧᱮᱞ ᱢᱮ, ᱱᱮᱛᱟᱨ ᱠᱚ ᱩᱫᱩᱜ ᱮᱫᱟ ᱟᱹᱰᱤ ᱟᱸᱴ᱾ ᱥᱮᱨᱢᱟ ᱨᱟᱡᱽ ᱫᱚ ᱟᱵᱚ ᱛᱟᱞᱟ ᱨᱮᱜᱮ ᱦᱮᱱᱟᱜᱼᱟ᱾ ᱮᱱᱛᱮ ᱟᱢ ᱟᱰᱮ ᱯᱟᱥᱮ ᱨᱮᱱ ᱟᱯᱱᱟᱨ ᱚᱲᱟᱜ ᱯᱷᱮᱰ ᱨᱮᱱ ᱦᱚᱸ ᱵᱟᱢ ᱫᱩᱞᱟᱹᱲ ᱠᱷᱟᱱ, ᱚᱱᱟ ᱫᱚ ᱟᱵᱚ ᱛᱟᱞᱟ ᱨᱮᱫᱚ ᱵᱟᱝ ᱦᱩᱭᱩᱜᱼᱟ ᱛᱚ᱾ ᱚᱱᱟ ᱢᱟ ᱥᱟᱭᱛᱟᱱᱟᱜ ᱞᱮᱠᱟᱢ ᱠᱟᱹᱢᱤ ᱠᱟᱱ᱾ ᱟᱪᱪᱷᱟ, ᱵᱟᱠᱷᱟᱡ ᱟᱵᱚ ᱛᱟᱞᱟ ᱨᱮᱜᱮ ᱦᱮᱱᱟᱜᱼᱟ᱾ ᱛᱤᱱᱟᱹᱜ ᱢᱤᱥᱚᱱ ᱨᱮ ᱦᱮᱱᱟᱜ ᱠᱚᱣᱟ, ᱡᱩᱫᱤ ᱢᱟᱱᱮᱢ ᱞᱟᱹᱭ ᱞᱮᱠᱷᱟᱡ ᱟᱹᱰᱤ ᱢᱩᱥᱠᱤᱞ ᱨᱤᱧ ᱯᱟᱲᱟᱣ ᱠᱟᱱᱟ᱾ ᱮᱠᱫᱚᱢ ᱚᱱᱟ ᱜᱤᱨᱡᱟᱹ ᱦᱤᱞᱳᱜ ᱠᱚ ᱪᱟᱸᱫᱟᱭᱟ ᱟᱨ ᱩᱱᱤ ᱠᱚ ᱮᱢᱟᱭ ᱠᱟᱱᱟ᱾ ᱞᱟᱹᱴᱩ ᱞᱟᱹᱴᱩ ᱜᱤᱨᱡᱟᱹ ᱨᱮ ᱮᱠᱫᱚᱢ ᱚᱱᱠᱟᱱᱟᱜ ᱦᱩᱭᱩᱜ ᱠᱟᱱᱟ᱾ ᱦᱮᱸ᱾ ᱟᱫᱚ ᱢᱤᱫᱴᱮᱡ ᱠᱟᱛᱷᱟᱧ ᱚᱱᱮ ᱚᱱᱟ ᱠᱟᱱ ᱜᱮᱭᱟ ᱥᱮᱨᱢᱟ ᱨᱟᱡᱽ ᱫᱚ ᱟᱯᱮ ᱛᱟᱞᱟ ᱨᱮᱫᱚ᱾ ᱟᱫᱚ ᱛᱚᱵᱮ ᱚᱱᱠᱟ ᱢᱟᱞᱮ ᱡᱚᱛᱚ ᱦᱚᱲ ᱵᱚᱱ ᱤᱥᱟᱹᱭ ᱪᱟᱵᱟ ᱞᱮᱱᱠᱷᱟᱱ ᱟᱫᱚ ᱡᱟᱦᱮᱨ ᱛᱷᱟᱱ ᱢᱟᱹᱡᱷᱤ ᱛᱷᱟᱱ ᱠᱚᱢᱟ ᱛᱚᱵᱮ ᱡᱚᱛᱚ ᱰᱷᱤᱞᱟᱹᱣ ᱪᱟᱵᱟᱜ ᱛᱟᱵᱚᱱ, ᱚᱠᱚᱭ ᱯᱩᱡᱟᱹᱣᱟᱜᱼᱟ ᱚᱱᱟ ᱫᱚ? ᱪᱮᱫ ᱦᱚᱸ ᱵᱟᱝ ᱪᱤᱠᱟᱹᱜᱼᱟ, ᱚᱱᱟ ᱠᱚᱭ ᱡᱚᱝ ᱛᱮᱜᱮ ᱪᱤᱞᱤ ᱦᱚᱸ ᱵᱟᱠᱚ ᱪᱤᱠᱟᱹ ᱫᱟᱲᱮᱭᱟᱜᱼᱟ᱾ ᱚᱱᱟᱢ ᱠᱚᱭᱟ, ᱱᱚᱣᱟ ᱫᱚ ᱟᱞᱮᱭᱟᱜ ᱡᱟᱢᱟᱵᱚᱱᱫᱤ ᱠᱟᱱ ᱛᱟᱞᱮᱭᱟ᱾ ᱵᱟ, ᱟᱫᱚ ᱵᱟᱝ ᱵᱟᱹᱲᱤᱡ ᱪᱟᱵᱟᱜᱼᱟ ᱵᱟᱵᱚ ᱯᱩᱡᱟᱹᱣᱟᱜ ᱠᱷᱟᱱ ᱚᱸᱰᱮ? ᱟᱨ ᱚᱠᱚᱭ ᱵᱚᱸᱜᱟ ᱵᱩᱨᱩ ᱠᱟᱱᱟ ᱠᱚ ᱡᱟᱦᱮᱨ ᱛᱷᱟᱱ ᱨᱮ, ᱢᱟᱹᱡᱷᱤ ᱛᱷᱟᱱ ᱨᱮ, ᱩᱱᱠᱩ ᱫᱚ ᱵᱟᱠᱚ ᱫᱟᱹᱲ ᱪᱟᱵᱟᱭᱟ? ᱪᱮᱫ ᱦᱚᱸ ᱵᱟᱝ ᱵᱟᱹᱲᱤᱡᱚᱜᱼᱟ᱾ ᱚᱱᱟ ᱢᱟ ᱥᱟᱭᱛᱟᱱᱟᱜ ᱠᱟᱱᱟ, ᱥᱟᱭᱛᱟᱱ ᱢᱟ ᱟᱢ ᱵᱟᱭ ᱜᱚᱲᱚ ᱫᱟᱲᱮᱭᱟᱢᱟ ᱛᱚ, ᱚᱠᱟᱴᱟᱜ ᱦᱚᱸ ᱵᱟᱭ ᱜᱚᱲᱚᱣᱟ᱾ ᱠᱷᱟᱹᱞᱤ ᱡᱷᱟᱜᱽᱲᱟ᱾ ᱢᱟ ᱟᱪᱪᱷᱟ, ᱧᱮᱞ ᱠᱚᱢ, ᱯᱩᱡᱟᱹ ᱯᱟᱴᱚᱜ ᱠᱟᱱᱟ ᱠᱚ, ᱠᱷᱟᱹᱞᱤ ᱠᱚ ᱡᱷᱟᱜᱽᱲᱟᱜᱼᱟ ᱥᱮ ᱵᱟᱝ? ᱟᱨᱦᱚᱸ ᱯᱩᱡᱟᱹ ᱦᱤᱞᱳᱜ ᱢᱟ ᱟᱨ ᱪᱮᱫ ᱠᱚ ᱧᱩ ᱵᱩᱞᱩᱜᱼᱟ ᱟᱨ ᱪᱮᱫ ᱠᱚ ᱡᱷᱟᱜᱽᱲᱟᱜᱼᱟ᱾ ᱵᱟᱝ ᱢᱟᱦᱟᱥᱚᱭ, ᱤᱧᱟᱹᱜ ᱢᱮᱱ ᱡᱚᱝ ᱫᱚ ᱠᱟᱱᱟ, ᱵᱚᱞᱮ ᱚᱠᱟ ᱡᱟᱦᱮᱨ ᱛᱷᱟᱱ ᱟᱵᱚᱨᱮᱱ ᱦᱟᱯᱲᱟᱢ ᱠᱚ ᱵᱟᱥᱟᱣ ᱠᱟᱫᱟ, ᱢᱟᱹᱡᱷᱤ ᱛᱷᱟᱱ ᱠᱚ ᱵᱟᱥᱟᱣ ᱠᱟᱫᱟ, ᱟᱫᱚ ᱡᱚᱛᱚ ᱦᱚᱲ ᱵᱚᱱ ᱤᱥᱟᱹᱭ ᱪᱟᱵᱟ ᱞᱮᱱᱠᱷᱟᱱ ᱚᱸᱰᱮ ᱚᱠᱚᱭ ᱯᱩᱡᱟᱹᱭᱟ? ᱚᱱᱟ ᱠᱚ ᱵᱟᱝ ᱰᱷᱤᱞᱟᱹᱜᱼᱟ? ᱵᱟᱠᱚ ᱫᱟᱹᱲ ᱪᱟᱵᱟᱜᱼᱟ ᱩᱱᱠᱩ ᱵᱚᱸᱜᱟ ᱵᱩᱨᱩ? ᱩᱱᱠᱩ ᱫᱚ ᱚᱠᱟ ᱛᱮᱠᱚ ᱫᱟᱹᱲᱟ? ᱟᱹᱪᱩᱨ ᱵᱟᱲᱟᱭ ᱜᱮᱭᱟ ᱠᱚ᱾ ᱯᱨᱚᱛᱮᱠ ᱦᱚᱲ ᱴᱷᱮᱱ ᱢᱤᱫᱴᱮᱡ ᱵᱚᱸᱜᱟ ᱵᱩᱨᱩ ᱦᱮᱱᱟᱭᱟ, ᱩᱱᱤ ᱵᱟᱹᱲᱤᱡ ᱠᱟᱹᱢᱤ ᱦᱚᱪᱚᱭ᱾ ᱵᱚᱸᱜᱟ ᱵᱩᱨᱩ ᱫᱚ ᱵᱟᱹᱲᱤᱡᱟᱜ ᱜᱮᱠᱚ ᱠᱟᱹᱢᱤᱭᱟ ᱛᱚ, ᱟᱨ ᱢᱟᱭᱟᱝ ᱠᱚ ᱡᱚᱢᱟ᱾ ᱢᱮᱱᱠᱷᱟᱱ ᱡᱤᱥᱩ ᱫᱚ ᱟᱭᱟᱜ ᱢᱟᱭᱟᱝ ᱮ ᱡᱚᱨᱚ ᱠᱟᱫᱟ ᱜᱚᱴᱟ ᱫᱷᱟᱹᱨᱛᱤ ᱨᱮᱱ ᱢᱟᱱᱣᱟ ᱠᱚ ᱞᱟᱹᱜᱤᱫ᱾ ᱛᱤᱱᱟᱹᱜ ᱮᱢ ᱵᱟᱹᱲᱤᱡᱟ, ᱟᱢ ᱡᱤᱥᱩ ᱴᱷᱮᱡ ᱪᱟᱞᱟᱜ ᱢᱮ᱾ ᱱᱤᱛ ᱦᱚᱸ ᱦᱚᱲ ᱜᱚᱡ ᱠᱟᱛᱮᱢ ᱪᱟᱞᱟᱣ ᱞᱮᱱᱠᱷᱟᱱ ᱡᱤᱥᱩ ᱢᱤᱥᱚᱱ ᱛᱮ ᱟᱢ ᱚᱸᱰᱮᱭ ᱢᱮᱛᱟᱢᱟ, ᱟᱢᱟᱜ ᱠᱟᱹᱭᱤᱧ ᱤᱠᱟᱹ ᱠᱟᱛᱟᱢᱟ᱾ ᱦᱮᱸ᱾ ᱚᱱᱠᱟᱭ ᱠᱚᱭᱮᱢᱟ, ᱤᱠᱟᱹ ᱠᱟᱛᱟᱢᱟ᱾ ᱟᱨ ᱡᱩᱫᱤ ᱚᱸᱰᱮ ᱯᱩᱞᱤᱥ ᱟᱢ ᱥᱮᱸᱫᱽᱨᱟ ᱠᱚ ᱥᱮᱱ ᱞᱮᱱᱠᱷᱟᱱ ᱵᱟᱠᱚ ᱧᱟᱢ ᱢᱮᱭᱟ᱾ ᱚᱸᱰᱮ ᱢᱮᱱᱟ ᱢᱤᱥᱚᱱ ᱨᱮ ᱯᱟᱥᱴᱚᱨ ᱯᱷᱟᱫᱟᱨ ᱠᱚ ᱢᱮᱱᱟ, ᱢᱟ ᱧᱮᱞᱮ ᱢᱮ ᱚᱠᱚᱭᱴᱟᱜ ᱦᱚᱲᱮᱢ ᱟᱹᱜᱩ ᱟᱠᱟᱫᱮᱭᱟ᱾ ᱟᱫᱚ ᱢᱟᱦᱟᱥᱚᱭ ᱤᱧ ᱢᱮᱱᱮᱫ ᱛᱟᱦᱮᱱᱟ ᱵᱚᱞᱮ ᱟᱭᱢᱟ ᱦᱚᱲ ᱚᱱᱠᱟ ᱢᱮᱱᱟᱜ ᱵᱚᱱᱟ, ᱟᱵᱚ ᱚᱠᱚᱭ ᱟᱹᱫᱤᱵᱟᱹᱥᱤ ᱠᱟᱱᱟ ᱵᱚᱱ, ᱢᱟᱹᱡᱷᱤ ᱛᱷᱟᱱ ᱡᱟᱦᱮᱨ ᱛᱷᱟᱱ ᱨᱮᱵᱚᱱ ᱯᱩᱡᱟᱹᱭᱮᱫᱟ, ᱜᱚᱴ ᱴᱟᱺᱰᱤ ᱨᱮᱵᱚᱱ ᱯᱩᱡᱟᱹᱭᱮᱫᱟ, ᱟᱫᱚ ᱱᱚᱣᱟ ᱠᱚᱫᱚ ᱵᱟᱝ ᱴᱷᱤᱠ ᱛᱮ? ᱵᱟᱝ ᱴᱷᱤᱠᱟ ᱚᱱᱟ ᱠᱚᱫᱚ, ᱚᱱᱟ ᱫᱚ ᱮᱠᱮᱱ ᱥᱟᱭᱛᱟᱱᱟᱜ ᱦᱚᱨ ᱠᱟᱱᱟ, ᱵᱟᱹᱲᱤᱡ ᱦᱚᱨ᱾ ᱢᱟ ᱵᱚᱨᱚᱝ ᱧᱮᱞ ᱢᱮ, ᱵᱟᱹᱲᱤᱡ ᱦᱚᱨ ᱠᱟᱱᱟ᱾ ᱟᱨ ᱤᱥᱚᱨ ᱵᱚ ᱯᱟᱸᱡᱟ ᱞᱮᱠᱷᱟᱡ ᱩᱱᱤ ᱫᱚ ᱡᱚᱱᱚᱢ ᱫᱟᱛᱟ ᱠᱟᱱᱟ ᱟᱵᱚᱨᱮᱱ᱾ ᱜᱚ ᱵᱟᱵᱟᱭ ᱵᱟᱹᱜᱤᱭᱟᱢᱟ, ᱵᱷᱮᱜᱟᱨ ᱜᱤᱰᱤ ᱠᱟᱢᱟᱭ, ᱡᱤᱥᱩᱭ ᱢᱮᱱᱫᱟ, ᱤᱧ ᱫᱚ ᱛᱤᱥ ᱦᱚᱸ ᱵᱟᱹᱧ ᱵᱟᱹᱜᱤᱭᱟᱢᱟ, ᱟᱢ ᱮᱦᱚᱵ ᱠᱷᱚᱡ ᱢᱩᱪᱟᱹᱫ ᱫᱷᱟᱹᱨᱤᱡ ᱤᱧ ᱧᱮᱞ ᱢᱮᱭᱟ᱾ ᱟᱪᱪᱷᱟ ᱢᱟᱦᱟᱥᱚᱭ, ᱟᱫᱚ ᱛᱟᱭᱱᱚᱢ ᱛᱮᱢᱟ ᱛᱚᱵᱮ ᱚᱱᱠᱟ ᱨᱮᱢᱟ ᱛᱚᱵᱮ ᱥᱚᱦᱨᱟᱭ ᱯᱩᱡᱟᱹ ᱦᱚᱸ ᱟᱫᱚᱜ ᱛᱟᱵᱚᱱ, ᱮᱥᱠᱮ ᱵᱟᱫ ᱚᱱᱟ ᱵᱟᱦᱟ ᱨᱮ ᱚᱱᱟ ᱵᱚᱱ ᱯᱩᱡᱟᱹᱭᱮᱫ ᱠᱟᱱ ᱡᱟᱦᱮᱨ ᱛᱷᱟᱱ ᱨᱮ, ᱚᱱᱟ ᱦᱚᱸ ᱟᱫᱚᱜ ᱛᱟᱵᱚᱱ᱾ ᱟᱫ ᱦᱚᱪᱚᱣᱟᱜ, ᱚᱱᱟ ᱫᱚ ᱪᱮᱫ, ᱱᱚᱣᱟ ᱫᱚ ᱥᱟᱭᱛᱟᱱᱟᱜ ᱫᱚᱢ ᱪᱤᱠᱟᱹᱭ ᱛᱮ? ᱥᱚᱦᱨᱟᱭ ᱨᱮ ᱚᱱᱟ ᱚᱠᱟ ᱵᱚᱱ ᱯᱩᱡᱟᱹᱭᱮᱫ ᱠᱟᱱᱟ, ᱚᱱᱟ ᱵᱟᱝ ᱟᱫᱚᱜ ᱛᱟᱵᱚᱱᱟ? ᱚᱱᱟ ᱜᱚᱴ ᱴᱟᱺᱰᱤ ᱨᱮ ᱯᱩᱡᱟᱹ, ᱮᱥᱠᱮ ᱵᱟᱫ ᱡᱟᱦᱮᱨ ᱨᱮ, ᱵᱟᱦᱟ ᱨᱮ ᱡᱟᱦᱮᱨ ᱨᱮᱵᱚᱱ ᱯᱩᱡᱟᱹᱭᱮᱫᱟ᱾ ᱚᱱᱟ ᱯᱩᱡᱟᱹ ᱛᱮᱫᱚ ᱪᱮᱫ ᱦᱚᱸ ᱵᱟᱝ, ᱵᱟᱝ ᱯᱩᱡᱟᱹ ᱛᱮᱫᱚ ᱵᱟᱝ ᱟᱫᱚᱜ ᱚᱱᱟ ᱫᱚ᱾ ᱟᱢ ᱢᱟ ᱱᱟᱛᱮᱢ ᱠᱚᱭᱟ ᱛᱚ ᱤᱥᱚᱨ ᱴᱷᱮᱱ, ᱩᱱᱤ ᱢᱟ ᱡᱤᱣᱮᱫ ᱤᱡ ᱠᱟᱱᱟᱭ, ᱪᱮᱫ ᱮᱢ ᱠᱚᱭᱟ ᱚᱱᱟ ᱜᱮᱭ ᱟᱸᱡᱚᱢᱟ᱾ ᱚᱱᱟ ᱠᱷᱟᱫᱟᱱ ᱢᱟᱫᱟᱱ ᱠᱚ ᱚᱱᱮ ᱠᱚ ᱪᱟᱞᱟᱜ ᱠᱟᱱᱟ ᱛᱚ ᱢᱟᱯᱷᱤᱭᱟ ᱠᱚ, ᱩᱱᱠᱩ ᱦᱚᱸ ᱧᱮᱞ ᱢᱮᱠᱚ ᱵᱚᱱᱫ ᱩᱛᱟᱹᱨᱚᱜᱼᱟ, ᱵᱟᱠᱚ ᱪᱟᱞᱟᱜᱼᱟ᱾ ᱚᱸᱰᱮ ᱜᱮ ᱡᱤᱥᱩ ᱟᱡ ᱜᱮ ᱯᱷᱟᱹᱫ ᱜᱚᱨᱟ ᱯᱟᱞᱴᱚᱱᱮ ᱠᱩᱞ ᱠᱚᱣᱟ, ᱩᱱᱠᱩ ᱵᱚᱛᱚᱨᱚᱜᱼᱟ ᱠᱚ ᱩᱱᱠᱩ ᱧᱮᱞᱛᱮ᱾ ᱟᱪᱪᱷᱟ, ᱢᱟᱥᱮ ᱢᱤᱫᱴᱮᱡ ᱠᱟᱛᱷᱟᱧ ᱠᱩᱞᱤ ᱢᱮ ᱛᱟᱞᱟᱝᱟ, ᱦᱮᱸ? ᱦᱮᱸ, ᱠᱩᱞᱤ ᱢᱮ ᱮᱠᱫᱚᱢ᱾ ᱟᱨ ᱵᱟᱭᱵᱮᱞ ᱢᱤᱫᱴᱮᱡ ᱦᱟᱛᱟᱣ ᱢᱮ, ᱦᱤᱱᱫᱤ ᱵᱟᱭᱵᱮᱞᱮᱢ, ᱥᱟᱱᱛᱟᱞᱤ ᱫᱚ ᱟᱞᱚᱢ ᱦᱟᱛᱟᱣᱟ, ᱛᱷᱚᱲᱟ ᱥᱟᱱᱛᱟᱞᱤ ᱵᱷᱟᱥᱟ ᱵᱟᱢ ᱵᱩᱡᱷᱟᱹᱣᱟ, ᱪᱮᱫ ᱠᱚᱪᱚ ᱠᱚ ᱢᱮᱛᱟᱜᱼᱟ, ᱟᱵᱚ ᱠᱟᱛᱷᱟ ᱦᱚᱸ ᱵᱟᱵᱚ ᱵᱟᱲᱟᱭᱟ ᱥᱟᱱᱛᱟᱞᱤ᱾ ᱵᱟᱝ ᱫᱚ ᱢᱤᱫᱴᱮᱡ ᱠᱟᱛᱷᱟᱧ ᱠᱩᱞᱤ ᱢᱮᱭᱟ᱾ ᱦᱤᱱᱫᱤ ᱵᱟᱭᱵᱮᱞ ᱦᱟᱛᱟᱣ ᱢᱮ, ᱦᱤᱱᱫᱤ ᱵᱟᱭᱵᱮᱞ ᱫᱚ ᱮᱠᱫᱚᱢ ᱥᱟᱯᱷᱟ ᱥᱟᱯᱷᱟᱢ ᱵᱩᱡᱷᱟᱹᱣᱟ᱾ ᱛᱚ ᱢᱟ ᱛᱚᱵᱮ ᱢᱤᱫᱴᱮᱡ ᱠᱟᱛᱷᱟᱧ ᱠᱩᱞᱤ ᱢᱮ ᱛᱟᱞᱟᱝᱟ᱾ ᱦᱮᱸ, ᱢᱟ ᱠᱩᱞᱤᱧ ᱢᱮ᱾ ᱵᱚᱞᱮ ᱢᱤᱫᱴᱮᱡ ᱵᱤᱫᱤᱱ ᱠᱩᱲᱤ ᱤᱥᱟᱹᱭ ᱴᱷᱮᱡ, ᱤᱥᱟᱹᱭ ᱜᱷᱟᱨᱚᱸᱡᱽ ᱨᱮ ᱵᱟᱯᱞᱟ ᱪᱟᱞᱟᱜ ᱠᱷᱟᱡ ᱛᱚ ᱩᱱᱤ ᱤᱥᱟᱹᱭᱚᱜ ᱠᱟᱱᱟᱭ ᱥᱮ ᱵᱟᱝ? ᱦᱮᱸ, ᱤᱥᱟᱹᱭ ᱦᱚᱪᱚᱭᱮᱭᱟ ᱠᱚ ᱵᱚᱞᱮ᱾ ᱦᱮᱸ, ᱤᱥᱟᱹᱭ ᱦᱚᱪᱚᱭᱮᱭᱟ ᱠᱚ, ᱤᱱᱟᱹ ᱵᱟᱫ ᱜᱮ ᱵᱟᱯᱞᱟ ᱫᱚ ᱦᱩᱭᱩᱜᱼᱟ, ᱫᱷᱚᱨᱚᱢ ᱠᱚ ᱪᱮᱫ ᱦᱚᱪᱚᱭᱮᱭᱟ, ᱫᱷᱚᱨᱚᱢ ᱠᱞᱟᱥ ᱦᱩᱭᱩᱜ ᱛᱟᱭᱟ, ᱤᱱᱟᱹ ᱵᱟᱫ ᱜᱮ ᱵᱟᱯᱛᱤᱥᱢᱟ ᱤᱭᱟᱹ ᱠᱚ, ᱤᱱᱟᱹ ᱵᱟᱫ ᱜᱮ ᱵᱟᱯᱞᱟ ᱤᱭᱟᱹ ᱠᱚ, ᱢᱤᱫᱴᱮᱡ ᱵᱤᱫᱤᱱ ᱠᱩᱲᱤ᱾ ᱦᱮᱸ᱾ ᱤᱥᱟᱹᱭ ᱠᱚᱲᱟ ᱨᱮ ᱵᱟᱯᱞᱟᱜ ᱠᱷᱟᱡ᱾ ᱦᱮᱸ, ᱚᱱᱟ ᱫᱚ ᱠᱚᱲᱟ ᱦᱚᱸ ᱵᱟᱠᱚ ᱵᱩᱡᱷᱟᱹᱣ ᱫᱟ ᱛᱚ᱾ ᱞᱮᱠᱤᱱ ᱢᱤᱫᱴᱮᱡ ᱤᱥᱟᱹᱭ ᱠᱩᱲᱤ ᱵᱤᱫᱤᱱ ᱠᱚᱲᱟ ᱨᱮ ᱪᱮᱫᱟᱜ ᱵᱟᱭ ᱵᱟᱯᱞᱟ ᱫᱟᱲᱮᱭᱟᱜᱼᱟ? ᱪᱮᱫᱟᱜ ᱩᱱᱤ ᱠᱚᱲᱟ ᱠᱚ ᱤᱥᱟᱹᱭ ᱦᱚᱪᱚᱭᱟ? ᱪᱮᱫᱟᱜ ᱩᱱᱤ ᱠᱩᱲᱤ ᱵᱟᱭ ᱤᱥᱟᱹᱭ ᱫᱟᱲᱮᱭᱟᱜᱼᱟ? ᱵᱟ ᱪᱮᱫᱟᱜ ᱩᱱᱤ ᱠᱩᱲᱤ ᱵᱟᱭ ᱵᱤᱫᱤᱱ ᱫᱟᱲᱮᱭᱟᱜᱼᱟ? ᱚᱱᱟ ᱫᱚ ᱚᱱᱠᱟ ᱜᱮ ᱱᱤᱭᱚᱢ ᱦᱮᱱᱟᱜᱼᱟ, ᱵᱟᱯᱛᱤᱥᱢᱟ ᱡᱚᱠᱷᱚᱱ ᱚᱱᱟ ᱫᱚᱠᱚ ᱨᱚᱲ ᱴᱷᱤᱠ ᱠᱟᱫᱟ, ᱟᱨ ᱵᱟᱭᱵᱮᱞ ᱦᱚᱸ ᱚᱞ ᱦᱮᱱᱟᱜᱼᱟ᱾ ᱵᱚᱞᱮ ᱟᱢᱨᱮᱱ ᱦᱚᱲᱟᱜ ᱚᱠᱟ ᱯᱟᱸᱡᱟᱭ ᱫᱟᱢ ᱤᱥᱟᱹᱭᱟ, ᱡᱤᱥᱩᱢ ᱯᱟᱸᱡᱟ ᱟᱠᱟᱫᱮᱭᱟ, ᱚᱱᱠᱟᱱ ᱴᱷᱮᱡ ᱜᱮ ᱟᱢ ᱫᱚ ᱴᱷᱟᱶᱚᱜ ᱢᱮ᱾ ᱡᱮᱢᱚᱱ ᱡᱤᱥᱩ ᱢᱤᱫ ᱫᱤᱱ ᱟᱢ ᱦᱚᱸᱭ ᱫᱤᱥᱟᱹ ᱢᱮ᱾ ᱟᱨ ᱚᱸᱰᱮᱢ ᱥᱮᱱ ᱞᱮᱱᱠᱷᱟᱡ ᱡᱩᱫᱤ ᱩᱱᱤ ᱠᱩᱲᱤ ᱦᱚᱸ ᱠᱚᱲᱟ ᱥᱮᱫ ᱨᱮᱱᱮ ᱤᱥᱟᱹᱭ ᱦᱚᱪᱚ ᱫᱟᱲᱮᱭᱟᱭ ᱠᱷᱟᱡ, ᱛᱚᱵᱮ ᱠᱚ ᱤᱥᱟᱹᱭᱚᱜ ᱠᱟᱱ ᱜᱮᱭᱟ ᱟᱭᱢᱟ ᱦᱚᱲ᱾ ᱱᱚᱛᱮ ᱨᱮᱦᱚᱸ ᱠᱚ ᱚᱱᱠᱟ ᱠᱚ ᱤᱥᱟᱹᱭ ᱵᱟᱲᱟᱣ ᱠᱟᱱᱟ, ᱵᱤᱫᱤᱱ ᱠᱩᱲᱤ ᱠᱚ ᱤᱫᱤ ᱞᱮᱫᱮᱭᱟ, ᱤᱥᱟᱹᱭ ᱠᱩᱲᱤ ᱠᱚ ᱤᱫᱤ ᱞᱮᱫᱮᱭᱟ ᱵᱤᱫᱤᱱ ᱚᱲᱟᱜ ᱛᱮ, ᱟᱫᱚ ᱩᱱᱠᱩ ᱜᱷᱟᱨᱚᱸᱡᱽ ᱨᱮᱱ ᱠᱚ ᱤᱥᱟᱹᱭ ᱪᱟᱵᱟᱭᱮᱱᱟ᱾ ᱟᱨᱦᱚᱸ ᱢᱤᱫᱴᱮᱡ ᱤᱥᱟᱹᱭ ᱠᱚᱲᱟ ᱦᱚᱸ, ᱵᱤᱫᱤᱱ ᱠᱚᱲᱟ ᱦᱚᱸ ᱤᱥᱟᱹᱭ ᱠᱩᱲᱤ ᱤᱫᱤ ᱞᱮᱫᱮᱭᱟ, ᱟᱫᱚ ᱩᱱᱠᱩ ᱦᱚᱸᱠᱚ ᱤᱥᱟᱹᱭ ᱪᱟᱵᱟᱭᱮᱱᱟ᱾ ᱵᱚᱞᱮ ᱤᱧᱟᱹᱜ ᱢᱮᱱ ᱟᱹᱰᱤ ᱢᱚᱡᱽ, ᱟᱢ ᱵᱟᱭᱵᱮᱞᱮᱢ ᱯᱟᱲᱦᱟᱣ ᱞᱮᱠᱷᱟᱡ ᱵᱟᱝ, ᱪᱮᱫ ᱠᱚ ᱟᱢᱮᱢ ᱢᱮᱱᱟ ᱚᱱᱟ ᱡᱚᱛᱚᱣᱟᱜ ᱦᱩᱭᱩᱜᱼᱟ᱾ ᱵᱚᱞᱮ ᱤᱧᱟᱹᱜ ᱢᱮᱱ ᱡᱚᱝ ᱫᱚ ᱠᱟᱱᱟ ᱵᱚᱞᱮ, ᱪᱮᱫ ᱠᱚ ᱢᱮᱱᱟ, ᱵᱚᱞᱮ ᱤᱥᱟᱹᱭ ᱫᱷᱚᱨᱚᱢ ᱨᱮᱫᱚ ᱵᱚᱞᱮ ᱡᱚᱛᱚ ᱦᱚᱲ ᱤᱥᱟᱹᱭᱚᱜ ᱢᱮ, ᱞᱮᱠᱤᱱ ᱵᱤᱫᱤᱱ ᱛᱮᱫᱚ ᱵᱟᱠᱚ ᱪᱟᱞᱟᱣ ᱦᱚᱪᱚᱜᱼᱟ, ᱦᱟᱝ? ᱛᱟᱭᱚᱢ ᱛᱮᱢ ᱤᱥᱟᱹᱭ ᱴᱷᱤᱠ ᱞᱮᱱᱠᱷᱟᱡ ᱫᱚ᱾ ᱦᱮᱸ, ᱵᱟᱝ, ᱪᱮᱫᱟᱜ ᱮᱢ ᱨᱩᱣᱟᱹᱲᱟ? ᱯᱟᱹᱛᱭᱟᱹᱣ ᱠᱷᱚᱡ ᱟᱢᱮᱢ ᱯᱟᱹᱛᱭᱟᱹᱣ, ᱵᱮᱯᱟᱹᱛᱭᱟᱹᱣ ᱛᱮᱢ ᱪᱟᱞᱟᱜᱼᱟ? ᱦᱮᱸ, ᱮᱱᱛᱮᱫ ᱢᱟᱱ ᱞᱤᱭᱟ ᱢᱤᱫᱴᱮᱡ ᱵᱤᱫᱤᱱ ᱠᱩᱲᱤ ᱤᱥᱟᱹᱭ ᱚᱲᱟᱜ ᱨᱮ ᱪᱟᱞᱟᱣ ᱠᱟᱛᱮ, ᱤᱥᱟᱹᱭ ᱜᱷᱟᱨᱚᱸᱡᱽ ᱨᱮ ᱪᱟᱞᱟᱣ ᱠᱟᱛᱮ ᱤᱥᱟᱹᱭ ᱫᱟᱲᱮᱭᱟᱜᱼᱟ, ᱛᱚ ᱢᱤᱫᱴᱮᱡ ᱤᱥᱟᱹᱭ ᱠᱩᱲᱤ ᱵᱤᱫᱤᱱ ᱚᱲᱟᱜ ᱨᱮ ᱪᱟᱞᱟᱣ ᱠᱟᱛᱮ ᱪᱮᱫᱟᱜ ᱵᱟᱭ ᱵᱤᱫᱤᱱ ᱫᱟᱲᱮᱭᱟᱜᱼᱟ? ᱱᱚᱣᱟ ᱤᱧᱟᱹᱜ ᱢᱤᱫᱴᱮᱡ ᱟᱹᱰᱤ ᱢᱟᱨᱟᱝ ᱥᱟᱣᱟᱞ ᱠᱟᱱᱟ᱾ ᱩᱱᱤ ᱚᱱᱟ ᱤᱭᱟᱹᱛᱮ ᱵᱟᱭ ᱵᱤᱫᱤᱱᱟ, ᱡᱟᱶᱟᱭ ᱦᱚᱸ ᱵᱟᱭ ᱡᱟᱶᱟᱭᱟ᱾ ᱦᱮᱸ, ᱵᱚᱞᱮ ᱪᱮᱫᱟᱜ ᱵᱟᱭ ᱵᱤᱫᱤᱱ ᱫᱟᱲᱮᱭᱟᱜᱼᱟ? ᱵᱚᱞᱮ ᱡᱮ ᱵᱤᱫᱤᱱ ᱠᱩᱲᱤ ᱡᱮ ᱤᱥᱟᱹᱭ ᱜᱷᱟᱨᱚᱸᱡᱽ ᱨᱮ ᱪᱟᱞᱟᱣ ᱠᱟᱛᱮ ᱤᱥᱟᱹᱭ ᱫᱟᱲᱮᱭᱟᱜ ᱠᱷᱟᱡ ᱫᱚ, ᱛᱚ ᱢᱤᱫᱴᱮᱡ ᱤᱥᱟᱹᱭ ᱠᱩᱲᱤ ᱵᱤᱫᱤᱱ ᱚᱲᱟᱜ ᱨᱮ ᱪᱟᱞᱟᱣ ᱠᱟᱛᱮ ᱪᱮᱫᱟᱜ ᱵᱟᱭ ᱵᱤᱫᱤᱱ ᱫᱟᱲᱮᱭᱟᱜᱼᱟ? ᱚᱸᱰᱮ ᱦᱚᱸ ᱟᱭᱢᱟ ᱴᱷᱮᱡ ᱫᱚᱠᱚ ᱵᱟᱠᱚ ᱵᱤᱫᱤᱱᱚᱜᱼᱟ, ᱵᱚᱨᱚᱝ ᱤᱥᱟᱹᱭ ᱥᱮᱫ ᱜᱮᱠᱚ ᱚᱨ ᱠᱚᱣᱟ᱾ ᱚᱱᱠᱟ ᱦᱩᱭᱩᱜ ᱠᱟᱱᱟ, ᱵᱟᱝ? ᱦᱮᱸ, ᱚᱱᱠᱟ ᱜᱮ ᱦᱩᱭᱩᱜᱼᱟ, ᱤᱥᱟᱹᱭ ᱥᱮᱫ ᱜᱮᱠᱚ ᱚᱨᱚᱜᱼᱟ᱾ ᱩᱱᱤ ᱢᱟ ᱠᱚᱲᱟᱭ ᱢᱮᱱ ᱠᱟᱣᱫᱮ, ᱤᱧ ᱫᱚᱧ ᱤᱥᱟᱹᱭ ᱠᱩᱲᱤ ᱠᱟᱱᱟ, ᱡᱩᱫᱤ ᱟᱞᱟᱝᱟᱜ ᱛᱟᱞᱢᱮᱞ ᱢᱤᱞᱟᱹᱣ ᱮᱱᱟ, ᱡᱩᱨᱤᱯᱟᱹᱨᱤ ᱫᱩᱞᱟᱹᱲ ᱛᱚᱞ ᱮᱱ ᱛᱟᱞᱟᱝᱟ, ᱛᱚᱵᱮ ᱤᱧ ᱟᱢ ᱴᱷᱮᱱ ᱤᱧ ᱛᱟᱦᱮᱱ ᱠᱷᱟᱡ ᱫᱚ ᱟᱯᱮ ᱚᱲᱟᱜ ᱨᱮᱱ ᱢᱮᱛᱟ ᱠᱚᱢ ᱡᱚᱛᱚ ᱦᱚᱲ ᱠᱚ ᱤᱥᱟᱹᱭᱚᱜᱼᱟ ᱛᱟᱭᱚᱢ᱾ ᱢᱟᱱᱮ ᱩᱱᱤ ᱵᱟᱹᱦᱩ ᱠᱩᱲᱤ ᱠᱷᱟᱹᱛᱤᱨ ᱡᱚᱛᱚ ᱦᱚᱲ ᱠᱚ ᱤᱥᱟᱹᱭᱚᱜᱼᱟ, ᱡᱚᱛᱚ ᱚᱲᱟᱜ ᱨᱮᱱ ᱡᱚᱛᱚ ᱦᱚᱲ᱾ ᱦᱮᱸ, ᱩᱱᱤ ᱠᱷᱟᱹᱛᱤᱨ ᱛᱮᱫᱚ ᱵᱟᱝ, ᱚᱱᱟ ᱫᱚ ᱡᱤᱥᱩᱣᱟᱜ ᱫᱟᱲᱮ ᱠᱟᱱᱟ᱾ ᱵᱟᱝ ᱛᱮ ᱵᱚᱞᱮ ᱩᱱᱤ ᱫᱚᱦᱚᱭ ᱠᱷᱟᱹᱛᱤᱨ ᱛᱮᱜᱮ ᱛᱷᱚᱨ ᱦᱩᱭᱱᱟ᱾ ᱦᱮᱸ, ᱦᱮᱸ, ᱩᱱᱤ ᱫᱚᱦᱚᱭ ᱠᱷᱟᱹᱛᱤᱨ ᱛᱮᱜᱮ, ᱵᱚᱞᱮ ᱵᱟᱭ ᱟᱹᱜᱩ ᱞᱮᱠᱷᱟᱡ ᱫᱚ ᱵᱟᱭ ᱤᱥᱟᱹᱭ ᱠᱚᱜᱼᱟ᱾ ᱦᱮᱸ᱾ ᱟᱫᱚ ᱤᱥᱟᱹᱭᱚᱜ ᱫᱚ ᱡᱟᱦᱟᱱ ᱵᱟᱹᱲᱤᱡ ᱫᱷᱚᱨᱚᱢ ᱥᱮ ᱵᱤᱫᱮᱥ ᱫᱷᱚᱨᱚᱢ ᱫᱚ ᱵᱟᱝ ᱠᱟᱱᱟ᱾ ᱮᱦᱚᱵ ᱨᱮᱫᱚ ᱛᱤᱱ ᱨᱮ ᱱᱟᱦᱟᱜ ᱚᱱᱟ ᱵᱟᱭᱵᱮᱞᱮᱢ ᱯᱟᱲᱦᱟᱣᱟ, ᱢᱤᱫᱴᱮᱡ ᱟᱢ ᱫᱚ ᱦᱤᱱᱫᱤ ᱵᱟᱭᱵᱮᱞ ᱦᱟᱛᱟᱣ ᱢᱮ ᱥᱮ, ᱟᱹᱰᱤ ᱯᱩᱥᱴᱟᱹᱣ ᱛᱮᱢ ᱵᱩᱡᱷᱟᱹᱣᱟ᱾ ᱦᱚᱲ ᱠᱟᱛᱷᱟ ᱛᱮᱫᱚ ᱵᱟᱵᱚ ᱵᱟᱲᱟᱭᱟ ᱟᱵᱚᱣᱟᱜ ᱵᱷᱟᱥᱟ᱾ ᱵᱚᱞᱮ ᱤᱥᱟᱹᱭ ᱫᱷᱚᱨᱚᱢ ᱵᱟᱹᱧ ᱵᱟᱲᱟᱭᱟ ᱚᱱᱠᱟᱱ ᱠᱟᱛᱷᱟ ᱫᱚ ᱵᱟᱝ ᱠᱟᱱᱟ᱾ 10 ᱥᱟᱞᱤᱧ ᱜᱤᱨᱡᱟᱹᱣ ᱠᱟᱱ ᱛᱟᱞᱟᱝᱟ, ᱛᱚ ᱛᱷᱚᱲᱟ ᱛᱷᱚᱲᱤ ᱢᱤᱫ ᱵᱟᱨ ᱵᱤᱱᱛᱤ ᱵᱟᱠᱷᱮᱲ ᱫᱚᱧ ᱵᱟᱲᱟᱭ ᱜᱮᱭᱟ᱾ ᱟᱫᱚ ᱚᱱᱟᱜᱮ ᱤᱧᱟᱹᱜ ᱢᱮᱱ ᱡᱚᱝ ᱫᱚ ᱠᱟᱱᱟ, ᱤᱧᱟᱹᱜ ᱢᱮᱱ ᱡᱚᱝ ᱫᱚ ᱠᱟᱱᱟ ᱢᱚᱦᱟᱥᱚᱭ, ᱵᱚᱞᱮ ᱡᱚᱛᱚ ᱦᱚᱲ ᱵᱚᱱ ᱤᱥᱟᱹᱭ ᱪᱟᱵᱟ ᱞᱮᱱ ᱠᱷᱟᱡ ᱡᱟᱦᱮᱨ ᱛᱷᱟᱱ ᱨᱮ ᱚᱠᱚᱭ ᱯᱩᱡᱟᱹᱭᱟ, ᱢᱟᱹᱡᱷᱤ ᱛᱷᱟᱱ ᱨᱮ ᱚᱠᱚᱭ ᱯᱩᱡᱟᱹᱭᱟ, ᱜᱚᱴ ᱴᱟᱺᱰᱤ ᱨᱮ ᱚᱠᱚᱭ ᱯᱩᱡᱟᱹᱭᱟ, ᱚᱠᱚᱭ ᱥᱚᱨᱦᱟᱭᱚᱜᱼᱟ, ᱚᱠᱚᱭ ᱵᱟᱦᱟᱜᱼᱟ? ᱚᱱᱟ ᱛᱮᱫᱚ ᱪᱮᱫ ᱦᱚᱸ ᱵᱟᱝ ᱪᱤᱠᱟᱹᱜᱼᱟ ᱢᱚᱦᱟᱥᱚᱭ᱾ ᱟᱫᱚ ᱛᱚᱵᱮ ᱯᱚᱛᱨᱚᱠᱟᱨ ᱢᱚᱦᱟᱥᱚᱭ, ᱮᱠᱟᱞ ᱠᱟᱹᱴᱤᱡ ᱠᱟᱛᱷᱟᱧ ᱞᱟᱹᱭᱟᱢ ᱠᱟᱱᱟ, ᱚᱱᱟ ᱛᱮᱫᱚ ᱪᱮᱫ ᱦᱚᱸ ᱵᱟᱝ ᱪᱤᱠᱟᱹᱜᱼᱟ᱾ ᱛᱤᱱᱨᱮ ᱱᱟᱦᱟᱜ ᱟᱢᱮᱢ ᱵᱩᱡᱷᱟᱹᱣᱟ, ᱧᱮᱞ ᱢᱮ, ᱟᱢ ᱦᱚᱸ ᱢᱚᱱᱮ ᱩᱱᱟᱹᱜ ᱫᱤᱱ ᱮᱢ ᱢᱮᱱ ᱠᱮᱫᱟ ᱜᱤᱨᱡᱟᱹᱧ ᱥᱮᱱ ᱵᱟᱲᱟ ᱞᱮᱱᱟ, ᱥᱮᱢ ᱯᱟᱲᱦᱟᱣ ᱠᱮᱫᱟ ᱵᱟᱭᱵᱮᱞ ᱠᱚ, ᱮᱱᱦᱚᱸ ᱯᱩᱨᱟᱹ ᱫᱚ ᱟᱹᱣᱨᱤᱢ ᱵᱟᱰᱟᱭᱟ᱾ ᱦᱮᱸ, ᱯᱟᱥᱮᱡ ᱵᱟᱹᱧ ᱵᱟᱰᱟᱭᱟ ᱯᱩᱨᱟᱹ ᱫᱚ, ᱟᱫᱚ ᱛᱷᱚᱲᱟ ᱛᱷᱚᱲᱤᱧ ᱵᱟᱰᱟᱭᱟ ᱵᱚᱞᱮ, ᱡᱟᱜᱮ᱾ ᱵᱟᱢ ᱯᱟᱲᱦᱟᱣ ᱠᱟᱫᱟ ᱛᱚ ᱩᱱᱟᱹᱜ ᱫᱚ, ᱛᱤᱱᱟᱹᱜ ᱜᱟᱱ ᱪᱚᱢ ᱯᱟᱲᱦᱟᱣ ᱞᱮᱫᱟ? ᱛᱷᱚᱲᱟ ᱛᱷᱚᱲᱤᱧ ᱵᱟᱰᱟᱭᱟ ᱡᱟᱜᱮ ᱮᱱᱛᱮ, ᱛᱷᱚᱲᱟ ᱛᱷᱚᱲᱤ᱾ ᱟᱨ ᱚᱱᱟ ᱯᱩᱡᱟᱹ ᱯᱟᱴ ᱫᱚ ᱟᱵᱚᱣᱟᱜ ᱫᱚ ᱵᱟᱝ ᱠᱟᱱᱟ, ᱢᱟᱱᱣᱟ ᱡᱚᱱᱚᱢᱟᱜ ᱫᱚ᱾ ᱫᱤᱠᱩ ᱢᱟ ᱚᱱᱮ ᱠᱚ ᱯᱩᱡᱟᱹ ᱯᱟᱴᱚᱜ ᱠᱟᱱᱟ ᱟᱹᱰᱤ ᱟᱸᱴ, ᱫᱤᱠᱩ ᱦᱚᱸ ᱟᱹᱰᱤ ᱟᱸᱴ ᱠᱚ ᱵᱚᱞᱚᱜ ᱠᱟᱱᱟ ᱱᱮᱛᱟᱨ᱾ ᱱᱚᱜᱼᱚᱭ ᱱᱚᱛᱮ ᱨᱮ ᱟᱞᱮ ᱜᱤᱨᱡᱟᱹ ᱨᱮ ᱦᱮᱱᱟᱜ ᱞᱮᱭᱟ, ᱟᱹᱰᱤ ᱟᱸᱴ ᱫᱤᱠᱩ ᱠᱚ ᱦᱤᱡᱩᱜ ᱠᱟᱱᱟ᱾ ᱵᱟᱝ ᱫᱚ ᱡᱟᱦᱮᱨ ᱛᱷᱟᱱ ᱨᱮᱫᱚ, ᱡᱟᱦᱮᱨ ᱛᱷᱟᱱ ᱟᱨ ᱢᱟᱹᱡᱷᱤ ᱛᱷᱟᱱ ᱨᱮᱫᱚ ᱛᱚᱵᱮ ᱚᱠᱚᱭ ᱯᱩᱡᱟᱹᱭᱮᱫᱟ? ᱦᱚᱲ ᱜᱮ ᱢᱟᱠᱚ ᱯᱩᱡᱟᱹᱭᱮᱫ ᱠᱟᱱ᱾ ᱮᱠᱮᱱ ᱟᱵᱚ ᱦᱚᱲ ᱜᱮ, ᱚᱱᱟ ᱛᱮᱢᱟ ᱟᱵᱚ ᱦᱚᱲ ᱫᱚ ᱚᱱᱟ ᱥᱟᱭᱛᱟᱱᱟᱜ ᱥᱚᱰᱚᱜ ᱥᱮᱫ ᱜᱮᱵᱚ ᱧᱩᱨᱦᱟᱹ ᱤᱫᱤᱜ ᱠᱟᱱᱟ᱾ ᱦᱟᱨᱟᱜ ᱠᱟᱱᱟ ᱠᱚ ᱡᱩᱣᱟᱹᱱ ᱠᱚ, ᱞᱟᱹᱴᱩ ᱞᱟᱹᱴᱩ ᱯᱟᱲᱦᱟᱣ ᱦᱚᱲ ᱦᱚᱸ ᱚᱱᱟ ᱦᱟᱺᱰᱤ ᱜᱚᱫᱟᱢ ᱜᱮ᱾ ᱢᱟ ᱟᱪᱪᱷᱟ, ᱧᱮᱞ ᱠᱚᱢ ᱥᱮ ᱵᱟᱝ? ᱵᱟᱝ, ᱚᱱᱟ ᱫᱚᱵᱚᱱ ᱵᱷᱩᱞ ᱫᱟ ᱵᱚᱞᱮ, ᱟᱫᱚ ᱵᱤᱫᱤᱱ ᱦᱚᱲ ᱥᱮ ᱚᱱᱟ ᱫᱚ ᱵᱟᱵᱚ ᱵᱷᱩᱞ ᱫᱟ ᱟᱵᱚ ᱫᱚ᱾ ᱥᱟᱭᱛᱟᱱᱟᱜ ᱩᱱᱟᱹᱜ ᱫᱟᱲᱮ ᱦᱮᱱᱟᱜᱼᱟ, ᱚᱱᱛᱮ ᱤᱫᱤ ᱢᱮᱭᱟ ᱵᱟᱹᱲᱤᱡ ᱦᱚᱨ ᱛᱮ, ᱟᱭᱟᱜ ᱦᱚᱨ ᱠᱟᱱᱟ ᱚᱱᱟ ᱥᱟᱭᱛᱟᱱ ᱫᱚ᱾ ᱦᱟᱺᱰᱤ ᱯᱟᱹᱣᱨᱟᱹ, ᱞᱟᱹᱲᱦᱟᱹᱭ ᱛᱟᱯᱟᱢ, ᱡᱷᱟᱜᱽᱲᱟ, ᱰᱮᱜ ᱰᱮᱜ ᱠᱟᱛᱷᱟ ᱨᱮᱦᱚᱸᱢ ᱡᱷᱟᱜᱽᱲᱟ ᱜᱚᱫ ᱮᱱᱟ, ᱚᱱᱟ ᱫᱚ ᱮᱠᱮᱱ ᱥᱟᱭᱛᱟᱱᱟᱜ ᱦᱚᱨ ᱠᱟᱱᱟ᱾ ᱟᱫᱚ ᱛᱚᱵᱮ ᱤᱥᱟᱹᱭ ᱦᱚᱲ ᱫᱚ ᱵᱟᱠᱚ ᱧᱩᱭᱮᱫ ᱠᱟᱱ ᱛᱚᱵᱮ ᱦᱟᱺᱰᱤ ᱫᱚ? ᱤᱥᱟᱹᱭ ᱦᱚᱲ ᱠᱚ ᱧᱩᱭᱫᱟ, ᱩᱱᱠᱩ ᱫᱚᱠᱚ ᱵᱟᱝ ᱠᱟᱱᱟ ᱤᱥᱟᱹᱭ ᱫᱚ, ᱩᱱᱠᱩ ᱫᱚ ᱥᱩᱠᱨᱤ ᱞᱮᱠᱟᱱ ᱤᱥᱟᱹᱭ᱾ ᱥᱩᱠᱨᱤ ᱞᱮᱠᱟᱱ ᱤᱥᱟᱹᱭ ᱠᱟᱱᱟ ᱠᱚ, ᱥᱟᱯᱷᱟ ᱛᱮ ᱵᱟᱭᱵᱮᱞ ᱨᱮ ᱚᱞ ᱠᱟᱱᱟ᱾ ᱤᱥᱟᱹᱭ ᱫᱚᱢ ᱤᱥᱟᱹᱭᱚᱜ ᱠᱟᱱ ᱜᱮᱭᱟ ᱢᱚᱪᱟ ᱛᱮ, ᱚᱱᱛᱚᱨ ᱛᱮᱫᱚ ᱵᱟᱹᱱᱩᱢᱟ ᱤᱧ ᱥᱮᱫ ᱫᱚ᱾ ᱚᱱᱠᱟ ᱥᱟᱯᱷᱟ ᱛᱮ ᱚᱞ ᱠᱟᱱᱟ ᱚᱱᱠᱟ᱾ ᱟᱫᱚ ᱥᱟᱹᱨᱤ ᱫᱚ ᱥᱟᱹᱨᱤ ᱜᱮ ᱤᱥᱟᱹᱭ ᱦᱚᱲ ᱠᱚ ᱪᱤᱠᱟᱹᱭᱟ, ᱚᱱᱟ ᱨᱳᱡᱟᱨᱤ ᱢᱟᱞᱟ ᱠᱚ ᱴᱷᱮᱢᱟᱭᱟ ᱰᱟᱸᱰᱟ ᱨᱮ, ᱦᱟᱱᱛᱮ ᱱᱟᱛᱮ ᱠᱚᱭᱚᱜ ᱜᱚᱫ ᱠᱮᱫᱟ, ᱚᱱᱟ ᱦᱟᱹᱴᱭᱟᱹ ᱥᱮᱱ ᱠᱟᱱ ᱥᱮ ᱚᱠᱟ ᱦᱚᱨ ᱦᱚᱨ ᱛᱮ᱾ ᱱᱮᱛᱟᱨ ᱢᱟ ᱟᱵᱚ ᱡᱷᱟᱲᱠᱷᱚᱸᱰ ᱨᱮᱢᱟ ᱥᱚᱲᱚᱠ ᱟᱲᱮ ᱨᱮᱦᱚᱸ ᱦᱮᱱᱟᱜ ᱥᱮ ᱵᱟᱝ ᱦᱟᱺᱰᱤ ᱜᱚᱫᱟ? ᱦᱮᱸ, ᱦᱮᱸ᱾ ᱚᱱᱟ ᱨᱳᱡᱟᱨᱤ ᱢᱟᱞᱟᱭ ᱴᱷᱮᱢᱟ ᱠᱮᱫᱟ ᱟᱨ ᱦᱟᱺᱰᱤ ᱧᱩᱭ ᱫᱩᱲᱩᱵ ᱮᱱᱟ ᱦᱟᱱᱛᱮ ᱱᱟᱛᱮ ᱠᱚᱭᱚᱜ ᱠᱟᱛᱮ᱾ ᱟᱨᱦᱚᱸᱭ ᱵᱮᱨᱮᱫ ᱮᱱᱟ, ᱚᱸᱰᱮ ᱧᱩ ᱠᱟᱛᱮ ᱛᱤᱱᱟᱹᱜ ᱫᱤᱱ ᱡᱷᱟᱹᱞ ᱪᱚᱭ ᱪᱟᱞᱟᱣ ᱮᱱᱟ, ᱟᱫᱚ ᱱᱚᱣᱟ ᱨᱳᱡᱟᱨᱤ ᱢᱟᱞᱟ ᱠᱚᱭ ᱦᱚᱨᱚᱜᱟ, ᱟᱫᱚ ᱦᱟᱱᱛᱮ ᱫᱚ ᱢᱚᱡᱽ ᱜᱮ ᱪᱟᱞᱟᱣ ᱮᱱᱟ ᱤᱥᱟᱹᱭ ᱦᱚᱲ ᱞᱮᱠᱟ᱾ ᱟᱫᱚ ᱞᱮᱠᱷᱟᱜ ᱠᱟᱱᱟᱭ ᱤᱥᱟᱹᱭ ᱦᱚᱲ᱾ ᱩᱱᱤ ᱫᱚ ᱟᱭᱟᱜ ᱵᱷᱩᱞ ᱮᱫᱟ, ᱩᱱᱤ ᱫᱚ ᱥᱟᱭᱛᱟᱱ ᱜᱮᱭ ᱯᱟᱸᱡᱟᱭᱮᱫᱮᱭᱟ᱾ ᱥᱟᱭᱛᱟᱱᱟᱜ ᱠᱟᱹᱢᱤ ᱫᱚ ᱱᱚᱣᱟ ᱠᱟᱱᱟ, ᱢᱟᱥᱮ ᱯᱚᱛᱨᱚᱠᱟᱨ, ᱢᱟᱥᱮ ᱟᱸᱡᱚᱢ ᱞᱮᱢ᱾ ᱥᱟᱭᱛᱟᱱ ᱫᱚ ᱛᱤᱱᱟᱹᱜ ᱵᱟᱹᱲᱤᱡ ᱵᱟᱹᱲᱤᱡ ᱠᱟᱹᱢᱤ ᱫᱚ ᱩᱱᱤᱭᱟᱜ ᱠᱟᱱᱟ᱾ ᱟᱨ ᱡᱤᱥᱩ ᱫᱚ ᱟᱡ ᱦᱚᱸ ᱵᱟᱭ ᱵᱟᱯᱞᱟᱣᱟ, ᱚᱱᱟ ᱛᱮᱜᱮ ᱵᱟᱭ ᱵᱟᱯᱞᱟ ᱞᱮᱱ ᱛᱮᱜᱮ ᱚᱱᱮ ᱜᱚᱡ ᱠᱟᱛᱮ ᱦᱚᱸᱭ ᱡᱤᱣᱮᱫ ᱮᱱᱟ᱾ ᱤᱥᱚᱨ ᱵᱟᱵᱟ ᱩᱱᱤ ᱵᱷᱚᱨ ᱮᱢᱟᱫᱮᱭᱟ, ᱡᱮᱢᱚᱱ ᱟᱢ ᱫᱚ ᱵᱟᱯᱞᱟ ᱦᱚᱸ ᱵᱟᱝ ᱦᱩᱭᱩᱜ ᱛᱟᱢᱟ, ᱟᱢ ᱫᱚ ᱱᱚᱣᱟ ᱫᱷᱟᱹᱨᱛᱤ ᱨᱮᱱ ᱢᱟᱹᱞᱤᱠᱮᱢ ᱦᱩᱭᱩᱜᱼᱟ, ᱥᱮᱨᱢᱟ ᱟᱨ ᱫᱷᱟᱹᱨᱛᱤ ᱨᱮᱱ᱾ ᱟᱫᱚ ᱚᱱᱟ ᱤᱭᱟᱹᱛᱮ ᱩᱱᱤ ᱫᱚᱭ ᱡᱤᱣᱮᱫ ᱨᱩᱣᱟᱹᱲ ᱮᱱᱟ ᱟᱨᱦᱚᱸ᱾ ᱡᱚᱛᱚ ᱦᱚᱲ ᱵᱚᱱ ᱤᱥᱟᱹᱭ ᱪᱟᱵᱟ ᱞᱮᱱᱠᱷᱟᱡ, ᱟᱫᱚ ᱟᱵᱚᱣᱟᱜ ᱚᱱᱟ ᱨᱟᱹᱦᱤ, ᱫᱟᱹᱣᱲᱟᱹ, ᱮᱥᱠᱮ ᱵᱟᱫ ᱜᱚᱴ ᱴᱟᱺᱰᱤ, ᱡᱟᱦᱮᱨ ᱴᱟᱺᱰᱤ, ᱡᱟᱦᱮᱨ ᱛᱷᱟᱱ, ᱢᱟᱹᱡᱷᱤ ᱛᱷᱟᱱ, ᱚᱱᱟ ᱠᱚᱫᱚ ᱡᱚᱛᱚ ᱵᱟᱝ ᱟᱫ ᱪᱟᱵᱟᱜ ᱛᱟᱵᱚᱱᱟ ᱛᱚ? ᱪᱮᱫ ᱜᱤᱱᱛᱤ ᱨᱮᱦᱚᱸ ᱵᱟᱹᱱᱩᱜᱼᱟ, ᱯᱚᱛᱨᱚᱠᱟᱨ ᱢᱟᱦᱟᱥᱚᱭ᱾ ᱚᱱᱟ ᱫᱚ ᱪᱮᱫ ᱜᱤᱱᱛᱤ ᱨᱮᱦᱚᱸ ᱵᱟᱹᱱᱩᱜᱼᱟ, ᱚᱠᱟᱴᱟᱜ ᱨᱮᱜᱮ ᱵᱟᱹᱱᱩᱜᱼᱟ᱾ ᱟᱨ ᱛᱚᱵᱮ ᱫᱟᱹᱣᱲᱟᱹ ᱨᱮ ᱚᱱᱟ ᱫᱚ ᱟᱵᱚ ᱫᱚ ᱦᱟᱲᱟᱢ ᱵᱟᱵᱟ ᱵᱤᱫᱟᱹᱞ ᱠᱷᱚᱡ ᱧᱮᱞ ᱟᱹᱜᱩ ᱛᱮ ᱚᱱᱟ ᱫᱚ ᱟᱢᱫᱟᱡᱤ ᱫᱷᱚᱨᱚᱢ ᱠᱟᱱᱟ᱾ ᱟᱢᱫᱟᱡᱤ ᱫᱷᱚᱨᱚᱢ ᱠᱟᱱᱟ, ᱧᱮᱞ ᱪᱮᱫ ᱛᱮ? ᱵᱟᱠᱷᱟᱡ ᱚᱱᱠᱟᱱᱟᱜ ᱫᱚ ᱪᱮᱫ ᱦᱚᱸ ᱵᱟᱹᱱᱩᱜᱼᱟ᱾ ᱟᱥᱚᱞ ᱫᱷᱚᱨᱚᱢ ᱫᱚ ᱵᱟᱝ ᱠᱟᱱᱟ᱾ ᱵᱟᱝ ᱠᱟᱱᱟ᱾ ᱟᱥᱚᱞ ᱫᱷᱚᱨᱚᱢ ᱫᱚ ᱠᱟᱱᱟ ᱱᱚᱜᱼᱚᱭ ᱟᱵᱚ ᱦᱟᱥᱟ ᱠᱷᱚᱡ ᱠᱚ ᱵᱮᱱᱟᱣ ᱞᱮᱫ ᱵᱚᱱᱟ ᱤᱥᱚᱨ, ᱟᱨ ᱟᱭᱟᱜ ᱥᱟᱦᱮᱫ ᱮ ᱚᱝ ᱟᱜ ᱵᱚᱱ ᱛᱟᱦᱮᱸᱫ ᱟᱨ ᱵᱚ ᱡᱤᱣᱮᱫ ᱮᱱ᱾ ᱚᱱᱮ ᱚᱱᱟ ᱠᱟᱱᱟ, ᱤᱥᱚᱨ ᱠᱟᱱ ᱜᱮᱭᱟᱭ ᱢᱟᱹᱞᱤᱠ᱾ ᱟᱵᱚ ᱡᱟᱦᱟᱸᱭ ᱜᱮ ᱠᱮᱱᱥᱟᱨ ᱢᱟ ᱤᱫᱤ ᱞᱮᱜᱟᱭᱮᱢ ᱩᱱᱠᱩ ᱱᱟᱹᱵᱤ ᱴᱷᱮᱡ᱾ ᱯᱟᱥᱴᱚᱨ ᱠᱚᱴᱷᱮᱡ ᱫᱚ ᱩᱱᱟᱹᱜ ᱵᱟᱠᱚ ᱵᱟᱲᱟᱭᱟ, ᱱᱟᱹᱵᱤ ᱠᱚᱴᱷᱮᱡ ᱤᱫᱤᱭᱮᱢ, ᱠᱮᱱᱥᱟᱨᱤᱡ ᱮᱠᱫᱚᱢ ᱠᱚᱭ ᱛᱮᱜᱮ ᱵᱩᱜᱤᱭᱮᱭᱟ᱾ ᱵᱟᱝ ᱫᱚ ᱟᱢ ᱢᱤᱫ ᱯᱚᱭᱥᱟᱭ ᱠᱚᱭ ᱢᱮᱭᱟ ᱟᱨ ᱵᱟᱝ ᱫᱚ ᱟᱢ ᱰᱟᱠᱛᱚᱨ ᱴᱷᱮᱡ ᱢᱤᱫ ᱯᱚᱭᱥᱟᱢ ᱠᱷᱚᱨᱪᱟᱭᱟ, ᱮᱠᱫᱚᱢᱮ ᱵᱮᱥᱚᱜᱼᱟ᱾ ᱟᱢ ᱠᱚ ᱥᱟᱵ ᱞᱮᱫ ᱢᱮ ᱨᱮᱦᱚᱸ, ᱩᱱᱤ ᱵᱟᱹᱵᱩ ᱫᱷᱚᱱ ᱢᱩᱨᱢᱩᱧ ᱢᱮᱛᱟᱫᱮ ᱛᱟᱦᱮᱸᱜᱼᱟ, ᱛᱚᱵᱮ ᱩᱱᱤ ᱵᱟᱹᱵᱩ ᱴᱩᱰᱩ ᱠᱚ ᱤᱫᱤ ᱠᱟᱫᱮᱭᱟ, ᱟᱹᱣᱲᱤᱭᱟᱜ ᱠᱮᱥ ᱛᱮᱠᱚ ᱯᱷᱟᱸᱥᱟᱣ ᱠᱮᱫᱮ, ᱛᱚᱵᱮ ᱩᱱᱤ ᱢᱟᱠᱚ ᱟᱫᱮᱨ ᱠᱟᱫᱮᱭᱟ᱾ ᱟᱹᱠᱤᱱ ᱜᱚ ᱵᱟᱵᱟ ᱛᱟᱹᱠᱤᱱ ᱞᱟᱹᱭ ᱠᱤᱱ, ᱩᱱ ᱡᱚᱠᱷᱚᱱ ᱟᱢᱟᱜ ᱱᱚᱢᱵᱚᱨ ᱵᱟᱝ ᱛᱟᱦᱮᱸ ᱠᱟᱱᱟ, ᱟᱨ ᱟᱢᱟᱜ ᱱᱚᱢᱵᱚᱨ ᱨᱮ ᱱᱚᱣᱟ ᱵᱟᱝ ᱨᱟᱠᱟᱵᱼᱟ ᱤᱭᱟᱹ ᱨᱮᱦᱚᱸ, ᱤᱭᱩᱴᱤᱭᱩᱵ ᱨᱮᱦᱚᱸ᱾ ᱦᱟᱹᱱᱤᱭᱟᱜ ᱫᱚ ᱨᱟᱠᱟᱵ ᱛᱟᱭᱟ᱾ ᱟᱫᱚᱧ ᱢᱮᱛᱟᱭ ᱠᱟᱱᱟ, ᱛᱚᱵᱮ ᱱᱩᱭᱟᱜ ᱱᱚᱢᱵᱚᱨ ᱤᱢᱟᱹᱧ ᱢᱮ᱾ ᱟᱫᱚᱧ ᱯᱷᱳᱱ ᱞᱮᱫᱟ ᱜᱚ ᱵᱟᱵᱟ ᱛᱟᱹᱠᱤᱱ ᱴᱷᱮᱱ ᱟᱢ ᱨᱮᱱ, ᱢᱮᱛᱟᱜ ᱠᱤᱱ ᱛᱟᱦᱮᱸᱧ, ᱪᱟᱞᱟᱜ ᱵᱮᱱ ᱚᱸᱰᱮ ᱟᱨ ᱚᱸᱰᱮ ᱠᱚᱭ ᱡᱚᱝ ᱯᱮ, ᱧᱮᱞ ᱯᱮ ᱟᱲᱟᱜ ᱠᱟᱭᱟ ᱠᱚ ᱱᱟᱦᱟᱜ᱾ ᱟᱫᱚ ᱤᱧ ᱢᱟᱧ ᱦᱩᱫᱤᱥᱮᱫ ᱠᱟᱱ ᱵᱚᱞᱮ, ᱵᱚᱞᱮ ᱢᱟᱹᱡᱷᱤ ᱛᱷᱟᱱ ᱠᱚᱨᱮ, ᱡᱟᱦᱮᱨ ᱛᱷᱟᱱ ᱠᱚᱨᱮ ᱦᱚᱸ ᱯᱩᱡᱟᱹ ᱯᱟᱴ ᱡᱟᱹᱨᱩᱲ ᱜᱮᱭᱟ, ᱫᱟᱹᱣᱲᱟᱹ ᱪᱮᱛᱟᱱ ᱨᱮ ᱵᱟᱯᱞᱟᱜ ᱡᱟᱹᱨᱩᱲ ᱜᱮᱭᱟ, ᱟᱨ ᱠᱷᱟᱡ ᱫᱚ ᱟᱹᱫᱤᱵᱟᱹᱥᱤᱭᱟᱜ ᱨᱤᱛᱤ ᱨᱮᱣᱟᱡᱽ ᱢᱟ ᱪᱟᱵᱟᱜ ᱠᱟᱱ ᱛᱟᱵᱚᱱ᱾ ᱪᱮᱫ ᱦᱚᱸ ᱵᱟᱝ ᱪᱟᱵᱟᱜ ᱛᱟᱵᱚᱱᱟ, ᱱᱚᱣᱟ ᱠᱚᱭ ᱡᱚᱝ ᱛᱮ ᱟᱨ ᱛᱮᱫ ᱠᱮᱴᱮᱡᱚᱜ ᱛᱟᱵᱚᱱᱟ᱾ ᱤᱧ ᱞᱟᱹᱭᱟᱢ ᱠᱟᱱᱟ, ᱵᱷᱟᱹᱜᱤ ᱠᱟᱛᱷᱟ, ᱮᱠᱫᱚᱢ ᱠᱮᱴᱮᱡᱚᱜᱼᱟ᱾ ᱟᱨ ᱚᱱᱟ ᱯᱩᱡᱟᱹ ᱯᱟᱴ ᱛᱮᱫᱚ ᱚᱱᱮ ᱩᱱᱤ ᱥᱩᱨᱡᱟ ᱠᱚ ᱜᱚᱡ ᱠᱮᱫᱮ ᱞᱮᱠᱟ ᱟᱨᱦᱚᱸ ᱚᱠᱚᱭ ᱪᱚᱠᱚ ᱜᱚᱡᱮᱭᱟ ᱚᱱᱟ ᱮᱨᱤᱭᱟ ᱨᱮ, ᱡᱟᱦᱟᱱ ᱴᱷᱤᱠ ᱦᱮᱱᱟᱜᱼᱟ? ᱢᱟᱥᱚᱭ, ᱟᱹᱰᱤ ᱦᱩᱫᱤᱥ ᱨᱤᱧ ᱯᱟᱲᱟᱣ ᱦᱚᱪᱚ ᱠᱤᱫᱤᱧᱟ, ᱟᱸᱡᱚᱢ᱾ ᱮᱠᱫᱚᱢ ᱟᱢ ᱥᱟᱹᱨᱤ ᱠᱟᱛᱷᱟᱧ ᱞᱟᱹᱭᱟᱢ ᱠᱟᱱᱟ, ᱚᱱᱟ ᱢᱟᱹᱡᱷᱤ ᱛᱷᱟᱱ, ᱡᱟᱦᱮᱨ ᱛᱷᱟᱱ ᱠᱚᱫᱚ ᱪᱷᱳᱲ ᱫᱮ, ᱚᱱᱟ ᱫᱚ ᱪᱮᱫ ᱦᱚᱸ ᱵᱟᱝ ᱠᱟᱱᱟ᱾ ᱟᱵᱚ ᱛᱟᱞᱟ ᱨᱮᱭᱟᱜ ᱡᱟᱢᱟᱵᱚᱱᱫᱤ ᱱᱚᱢᱵᱚᱨ ᱠᱟᱱᱟ, ᱥᱮ ᱟᱵᱚ ᱟᱛᱳ ᱨᱮᱭᱟᱜ ᱡᱟᱢᱟᱵᱚᱱᱫᱤ ᱱᱚᱢᱵᱚᱨ ᱨᱮ ᱦᱮᱱᱟᱜᱼᱟ, ᱚᱱᱟ ᱫᱚ ᱪᱤᱞᱤ ᱦᱚᱸ ᱵᱟᱠᱚ ᱪᱤᱠᱟᱹ ᱫᱟᱲᱮᱭᱟᱜᱼᱟ᱾ ᱟᱨ ᱠᱚᱭ ᱡᱚᱝ ᱛᱮ ᱩᱱᱠᱩ ᱥᱟᱱᱟᱢ ᱠᱚ ᱚᱪᱚᱜᱟ, ᱥᱟᱭᱤᱰᱚᱜ ᱪᱟᱞᱟᱜ ᱠᱚ᱾ ᱟᱫᱚ ᱚᱱᱟ ᱜᱮ ᱛᱚ ᱱᱤᱛᱚᱜ ᱤᱥᱟᱹᱭᱚᱜ ᱠᱟᱱᱟ ᱵᱚᱱ, ᱢᱚᱡᱽ ᱜᱮ ᱜᱤᱨᱡᱟᱹ ᱚᱲᱟᱜ ᱵᱚᱱ ᱵᱮᱱᱟᱣ ᱦᱚᱪᱚᱭᱮᱫᱟ, ᱢᱚᱡᱽ ᱠᱟᱛᱷᱟ ᱠᱟᱱᱟ, ᱞᱮᱠᱤᱱ ᱡᱟᱦᱮᱨ ᱛᱷᱟᱱ ᱟᱨ ᱢᱟᱹᱡᱷᱤ ᱛᱷᱟᱱ ᱵᱚᱱ ᱰᱷᱤᱞᱟᱹᱣᱮᱫ ᱠᱟᱱᱟ, ᱚᱱᱟ ᱫᱚ ᱪᱮᱫ ᱦᱚᱸ ᱵᱟᱝ ᱠᱟᱱᱟ᱾ ᱚᱱᱟ ᱫᱚ ᱥᱚᱨᱠᱟᱨ ᱫᱚ ᱟᱭᱟᱜ ᱵᱷᱳᱴ ᱡᱤᱛᱟᱹᱜ ᱞᱟᱹᱜᱤᱫ ᱚᱱᱟ ᱠᱚᱫᱚ ᱚᱱᱠᱟᱭᱮᱫᱟ, ᱜᱷᱮᱨᱟᱣ ᱦᱚᱪᱚᱭᱮᱫᱟ, ᱢᱟᱹᱡᱷᱤ ᱛᱷᱟᱱᱮ ᱵᱮᱱᱟᱣ ᱦᱚᱪᱚᱭᱮᱫᱟ᱾ ᱚᱱᱟ ᱫᱚ ᱵᱷᱳᱴ ᱡᱤᱛᱟᱹᱜ ᱞᱟᱹᱜᱤᱫ᱾ ᱵᱷᱳᱴ ᱨᱮᱦᱚᱸ ᱪᱮᱫ ᱵᱮᱸᱜᱮᱫᱟᱜ ᱠᱟᱱᱟ ᱠᱚ, ᱩᱱᱤ ᱦᱮᱢᱚᱱᱛ ᱪᱮᱫ ᱞᱮᱠᱟᱭ ᱡᱷᱟᱲᱠᱷᱚᱸᱰ ᱨᱮ ᱪᱷᱤ ᱵᱟᱝ ᱟᱫᱟ᱾ ᱵᱟᱝ, ᱟᱫᱚ ᱚᱱᱟ ᱠᱚ ᱵᱟᱧᱪᱟᱣ ᱫᱚᱦᱚ ᱠᱟᱜ ᱡᱟᱹᱨᱩᱲ ᱜᱮᱭᱟ ᱛᱚ, ᱢᱟᱥᱮ, ᱮᱠᱷᱟᱱ ᱢᱟᱹᱡᱷᱤ ᱦᱟᱲᱟᱢ ᱠᱚᱢᱟ ᱠᱚ ᱟᱫ ᱪᱟᱵᱟᱜ ᱛᱟᱵᱚᱱ, ᱱᱟᱭᱠᱮ ᱜᱚᱰᱮᱛ ᱢᱟᱠᱚ ᱟᱫ ᱪᱟᱵᱟᱜ ᱛᱟᱵᱚᱱ᱾ ᱪᱤᱞᱤ ᱦᱚᱸ ᱵᱟᱠᱚ ᱪᱟᱵᱟᱜᱼᱟ, ᱮᱠᱫᱚᱢ ᱪᱤᱞᱤ ᱦᱚᱸ ᱵᱟᱠᱚ ᱪᱟᱞᱟᱜᱼᱟ, ᱟᱨ ᱠᱚ ᱞᱟᱹᱴᱩᱜᱼᱟ ᱵᱚ᱾ ᱟᱫᱚ ᱢᱟᱱᱮ ᱡᱚᱛᱚ ᱠᱚ ᱤᱥᱟᱹᱭ ᱪᱟᱵᱟᱜ ᱠᱷᱟᱱ ᱫᱚ ᱵᱟᱠᱚ ᱟᱫᱚᱜᱼᱟ, ᱟᱫᱚᱜ ᱟᱠᱚ᱾ ᱛᱟᱭᱚᱢ ᱛᱮ ᱤᱥᱟᱹᱭ ᱞᱮᱱᱠᱷᱟᱱ ᱪᱤᱠᱟ ᱢᱟᱹᱡᱷᱤ ᱛᱷᱟᱱ ᱨᱮ ᱯᱩᱡᱟᱹᱭᱟ ᱤᱥᱟᱹᱭ ᱠᱟᱛᱮ ᱫᱚ? ᱢᱟᱹᱡᱷᱤ ᱛᱷᱟᱱ ᱯᱩᱡᱟᱹ ᱟᱨ ᱵᱟᱝ ᱯᱩᱡᱟᱹ, ᱱᱟᱛᱮ ᱠᱷᱚᱡ ᱢᱟ ᱦᱮᱱᱟᱭ ᱜᱮ ᱛᱚ, ᱢᱟᱹᱡᱷᱤ ᱢᱟ ᱦᱮᱱᱟᱭ ᱜᱮ ᱮᱱᱦᱚᱸ᱾ ᱚᱱᱟ ᱡᱟᱢᱟᱵᱚᱱᱫᱤ ᱱᱚᱢᱵᱚᱨ ᱢᱟ ᱦᱮᱱᱟᱜᱼᱟ ᱢᱟᱹᱡᱷᱤ ᱨᱮᱭᱟᱜ ᱡᱩᱫᱟᱹ ᱜᱮ ᱟᱵᱚ ᱥᱮᱫ ᱢᱟ᱾ ᱱᱚᱛᱮ ᱨᱮᱫᱚ ᱵᱚᱨᱚᱝ ᱵᱟᱹᱱᱩᱜᱼᱟ, ᱱᱚᱣᱟ ᱯᱚᱥᱪᱤᱢ ᱵᱟᱝᱜᱟᱞ ᱨᱮᱫᱚ᱾ ᱟᱵᱚ ᱥᱮᱫ ᱢᱟ ᱢᱟᱹᱡᱷᱤ ᱡᱳᱛ ᱦᱮᱱᱟᱜ, ᱯᱨᱚᱫᱷᱟᱱᱤ ᱡᱳᱛ᱾ ᱦᱮᱸ, ᱟᱫᱚ ᱚᱱᱟ ᱢᱟ ᱩᱱᱤ ᱜᱮ ᱪᱟᱥ᱾ ᱟᱨ ᱴᱷᱤᱠ ᱜᱮᱭᱟ, ᱟᱸᱡᱚᱢ ᱞᱤᱫᱟᱹᱧ ᱵᱚᱞᱮ ᱵᱮᱛᱚᱱ ᱠᱚ ᱮᱢᱟ ᱠᱚᱣᱟ, ᱟᱫᱚ ᱚᱱᱟ ᱡᱩᱢᱤ ᱫᱚᱠᱚ ᱪᱷᱟᱰᱟ ᱠᱚᱣᱟ᱾ ᱟᱫᱚ ᱚᱱᱠᱟᱱᱟᱜ ᱟᱹᱣᱨᱤ ᱦᱩᱭᱩᱜᱼᱟ ᱱᱤᱛ ᱫᱷᱟᱹᱨᱤᱡ ᱫᱚ᱾ ᱟᱫᱚ ᱪᱮᱫ ᱦᱚᱸ ᱵᱟᱝ ᱪᱤᱠᱟᱹᱜᱼᱟ ᱢᱟᱦᱟᱥᱚᱭ, ᱟᱢ ᱯᱟᱹᱛᱭᱟᱹᱜ ᱢᱮ, ᱮᱠᱫᱚᱢ ᱡᱤᱥᱩ ᱯᱟᱸᱡᱟᱭ ᱯᱮ, ᱢᱟ ᱟᱢᱟᱜ ᱚᱲᱟᱜ ᱦᱚᱸ ᱮᱠᱫᱚᱢ ᱵᱚᱫᱚᱞ ᱩᱛᱟᱹᱨᱚᱜᱼᱟ᱾ ᱵᱟ ᱫᱚ ᱢᱤᱫ ᱥᱮᱫ ᱠᱷᱚᱱ ᱧᱮᱞ ᱮᱫᱟ ᱵᱚᱞᱮ ᱟᱵᱚᱨᱮᱱ ᱜᱚᱰᱮᱛ ᱠᱚ ᱤᱥᱟᱹᱭᱚᱜ ᱠᱟᱱᱟ, ᱱᱟᱭᱠᱮ ᱵᱟᱵᱟ ᱚᱠᱚᱭ ᱟᱛᱳ ᱨᱮ ᱯᱩᱡᱟᱹ ᱯᱟᱴ ᱞᱟᱹᱜᱤᱫ ᱩᱱᱠᱩ ᱦᱚᱸᱠᱚ ᱤᱥᱟᱹᱭᱚᱜ ᱠᱟᱱᱟ, ᱢᱟᱹᱡᱷᱤ ᱵᱟᱵᱟ ᱦᱚᱸᱠᱚ ᱮᱠᱫᱚᱢ ᱤᱥᱟᱹᱭᱚᱜ ᱠᱟᱱᱟ᱾ ᱟᱹᱰᱤ ᱟᱸᱴ ᱠᱚ ᱵᱷᱟᱜᱮᱭᱮᱫᱟ, ᱚᱱᱟ ᱫᱚ ᱡᱤᱥᱩ ᱜᱮ ᱮᱦᱚᱵ ᱠᱚ ᱠᱟᱱᱟ, ᱟᱠᱚ ᱛᱮᱫᱚ ᱵᱟᱝ᱾ ᱟᱸᱡᱚᱢ ᱢᱮ ᱥᱮ, ᱢᱟᱹᱡᱷᱤ ᱵᱟᱵᱟ ᱦᱚᱸᱠᱚ ᱤᱥᱟᱹᱭᱚᱜ ᱠᱟᱱᱟ᱾ ᱟᱫᱚ ᱛᱚᱵᱮ ᱟᱵᱚᱣᱟᱜ ᱚᱱᱟ ᱢᱟᱹᱡᱷᱤ ᱛᱷᱟᱱ ᱡᱟᱦᱮᱨ ᱛᱷᱟᱱ ᱨᱮᱫᱚ ᱚᱠᱚᱭ ᱯᱩᱡᱟᱹ ᱯᱟᱴᱟ, ᱚᱠᱚᱭ ᱰᱚᱵᱚᱜ ᱡᱚᱦᱟᱨᱟ, ᱡᱚᱛᱚ ᱦᱚᱲ ᱵᱚᱱ ᱤᱥᱟᱹᱭ ᱪᱟᱵᱟᱜ ᱠᱷᱟᱡ ᱫᱚ? ᱚᱸᱰᱮ ᱰᱚᱵᱚᱜ ᱡᱚᱦᱟᱨ ᱠᱟᱛᱮ ᱫᱚ ᱞᱚᱥ ᱦᱮᱱᱟᱜᱼᱟ ᱟᱹᱰᱤ ᱡᱟᱹᱥᱛᱤ᱾ ᱟᱢ ᱟᱨ ᱤᱧ ᱞᱟᱝ ᱜᱟᱞᱢᱟᱨᱟᱣ ᱠᱟᱱᱟ, ᱵᱩᱡᱷᱟᱹᱣ ᱦᱚᱪᱚᱭᱮᱫ ᱢᱤᱭᱟᱹᱧ ᱛᱷᱚᱲᱟ ᱜᱟᱱ᱾ ᱵᱚᱞᱮ ᱚᱸᱰᱮ ᱫᱚ ᱞᱚᱥ ᱦᱮᱱᱟᱜᱼᱟ᱾ ᱞᱚᱥ ᱪᱮᱫ ᱞᱮᱠᱟ ᱦᱮᱱᱟᱜᱼᱟ? ᱡᱟᱦᱟᱸᱭ ᱜᱮ ᱚᱸᱰᱮ ᱟᱠᱨᱚᱢᱚᱱᱟ, ᱵᱟᱢ ᱫᱟᱲᱮᱭᱟᱜᱼᱟ᱾ ᱚᱸᱰᱮ ᱞᱟᱹᱲᱦᱟᱹᱭ ᱛᱟᱯᱟᱢᱟ, ᱟᱢ ᱜᱩᱡᱩᱜᱼᱟ᱾ ᱟᱢ ᱜᱚᱡ ᱞᱮᱱᱠᱷᱟᱡ ᱢᱟ ᱟᱢ ᱠᱚ ᱟᱫᱮᱨ ᱢᱮᱭᱟ, ᱟᱨ ᱩᱱᱤ ᱜᱚᱡ ᱞᱮᱱᱠᱷᱟᱡ ᱩᱱᱤ ᱫᱚ ᱪᱤᱞᱤ ᱦᱚᱸ ᱵᱟᱭ ᱥᱟᱵ ᱫᱟᱲᱮᱭᱟᱭᱟ᱾ ᱚᱱᱮ ᱚᱱᱠᱟᱱᱟᱜ ᱠᱟᱱᱟ, ᱚᱱᱮ ᱚᱱᱠᱟ ᱦᱩᱭᱩᱜ ᱛᱮ ᱩᱡᱟᱹᱲᱚᱜᱼᱟ᱾ ᱱᱚᱜᱼᱚᱭ ᱡᱤᱣᱮᱫ ᱛᱮᱜᱮ ᱵᱟᱝ, ᱩᱱᱠᱩ ᱢᱩᱥᱞᱟᱹ ᱛᱤᱱᱟᱹᱜ ᱠᱚ ᱵᱚᱞᱚᱭᱮᱱᱟ ᱯᱟᱹᱠᱩᱲ ᱮᱨᱤᱭᱟ ᱨᱮ, ᱵᱟᱝᱞᱟᱫᱮᱥ ᱨᱮᱱ ᱢᱩᱥᱞᱟᱹ ᱟᱨ ᱦᱚᱲ ᱠᱩᱲᱤ ᱥᱟᱶ ᱠᱚ ᱵᱟᱯᱞᱟᱭᱮᱱ ᱛᱮ ᱚᱱᱮ ᱡᱩᱢᱤ ᱠᱚᱠᱚ ᱦᱟᱛ ᱮᱫᱟ᱾ ᱩᱱᱠᱩ ᱪᱤᱞᱤ ᱠᱟᱱᱟ ᱠᱚ? ᱥᱟᱭᱛᱟᱱ᱾ ᱥᱟᱭᱛᱟᱱᱟᱜ ᱫᱟᱲᱮ ᱠᱟᱱᱟ ᱚᱱᱟ ᱫᱚ᱾ ᱢᱮᱱᱠᱷᱟᱱ ᱚᱸᱰᱮ ᱤᱥᱟᱹᱭ ᱦᱚᱲ ᱠᱚ ᱛᱟᱦᱮᱱ ᱠᱷᱟᱡ ᱚᱱᱠᱟᱱᱟᱜ ᱵᱟᱝ ᱦᱩᱭ ᱠᱚᱜᱼᱟ᱾ ᱟᱫᱚ ᱟᱹᱰᱤ ᱢᱤᱫ ᱵᱟᱨ ᱤᱥᱟᱹᱭ ᱦᱚᱲ᱾ ᱟᱞᱮ ᱥᱮᱫ ᱚᱱᱛᱮᱢ ᱥᱮᱱ ᱞᱮᱱᱠᱷᱟᱡ ᱡᱷᱟᱲᱠᱷᱚᱸᱰ ᱫᱩᱢᱠᱟ ᱮᱨᱤᱭᱟ ᱥᱮᱫ, ᱟᱫᱷᱟ ᱟᱹᱛᱩ ᱫᱚ ᱮᱠᱫᱚᱢ ᱵᱟᱥᱛᱤ ᱵᱟᱥᱛᱤ ᱤᱥᱟᱹᱭ ᱦᱚᱲ ᱦᱮᱱᱟᱜ ᱠᱚᱣᱟ᱾ ᱟᱹᱰᱤ ᱜᱮ ᱢᱤᱫ ᱵᱟᱨ ᱟᱹᱛᱩ ᱨᱮ ᱵᱟᱹᱱᱩᱜ ᱠᱚᱣᱟ, ᱩᱱᱠᱩ ᱢᱟᱹᱡᱷᱤ ᱯᱟᱨᱟᱱᱤᱠ ᱜᱚᱰᱮᱛ ᱠᱚᱜᱮ, ᱟᱨ ᱵᱟᱠᱷᱟᱡ ᱡᱚᱛᱚ ᱦᱚᱲ ᱞᱮᱠᱟ ᱤᱥᱟᱹᱭ ᱪᱟᱵᱟ᱾ ᱟᱨ ᱯᱩᱱᱭᱟ ᱢᱚᱬᱮ ᱜᱚᱴᱮᱡ ᱟᱹᱛᱩ ᱯᱤᱪᱷᱟᱹ ᱜᱤᱨᱡᱟᱹ ᱚᱲᱟᱜ, ᱯᱩᱱᱭᱟ ᱢᱚᱬᱮ ᱜᱚᱴᱮᱡ ᱟᱹᱛᱩ ᱵᱟᱫ ᱜᱤᱨᱡᱟᱹ ᱚᱲᱟᱜ, ᱚᱱᱠᱟ ᱟᱹᱰᱤ ᱟᱸᱴ ᱠᱚ ᱤᱭᱟᱹ ᱠᱮᱫᱟ᱾ ᱚᱲᱟᱜ ᱠᱚᱫᱚ᱾ ᱦᱮᱸ᱾ ᱵᱚᱞᱮ, ᱟᱸᱡᱚᱢ ᱞᱮᱢ᱾ ᱟᱢᱮᱢ ᱱᱚᱛᱮᱢ ᱚᱨ ᱞᱮᱱᱠᱷᱟᱡ ᱵᱟᱝ, ᱜᱤᱨᱡᱟᱹ ᱤᱥᱟᱹᱭ ᱞᱮᱱᱠᱷᱟᱡ ᱧᱮᱞ ᱢᱮ, ᱡᱚᱛᱚ ᱦᱚᱲ ᱚᱱᱟ ᱯᱚᱛᱨᱚᱠᱟᱨ ᱛᱮᱢ ᱞᱟᱹᱭ ᱠᱚᱣᱟ, ᱤᱥᱟᱹᱭᱚᱜ ᱯᱮ᱾ ᱤᱥᱟᱹᱭᱚᱜ ᱯᱮ, ᱚᱱᱟ ᱨᱮᱭᱟᱜ ᱞᱟᱵᱷ ᱫᱚ ᱵᱟᱭᱵᱮᱞ ᱯᱟᱲᱦᱟᱣ ᱯᱮ᱾ ᱩᱱ ᱜᱷᱟᱹᱲᱤᱡ ᱫᱚ ᱛᱤᱱ ᱨᱮᱧ ᱞᱟᱹᱭᱟ, ᱤᱧ ᱫᱚ ᱫᱟᱬᱟ ᱵᱟᱲᱟᱭ ᱦᱚᱲ᱾ ᱟᱨ ᱢᱚᱴᱟᱢᱩᱴᱤ ᱫᱚ ᱮᱱᱛᱮᱢ ᱞᱟᱹᱭ ᱟᱠᱚ ᱜᱮᱭᱟ, ᱤᱧ ᱞᱟᱹᱭᱟ ᱚᱱᱠᱟᱱ ᱞᱮᱠᱟ᱾ ᱢᱮᱱᱫᱟᱹᱧ, ᱟᱫᱚ ᱜᱤᱨᱡᱟᱹ ᱚᱲᱟᱜ ᱨᱮᱵᱚᱱ ᱤᱥᱟᱹᱭ ᱛᱮᱢᱟ ᱛᱚ ᱜᱤᱨᱡᱟᱹ ᱨᱮᱵᱚᱱ ᱵᱟᱯᱞᱟᱜᱼᱟ, ᱥᱮ ᱵᱟᱝ? ᱦᱮᱸ, ᱵᱟᱠᱷᱟᱡ ᱫᱚ᱾ ᱟᱨ ᱦᱤᱱᱫᱩ ᱛᱮᱢᱟ ᱢᱚᱱᱫᱤᱨ ᱨᱮᱠᱚ ᱵᱟᱯᱞᱟᱜᱼᱟ᱾ ᱟᱨ ᱟᱵᱚ ᱛᱮ ᱟᱵᱚᱣᱟᱜ ᱚᱠᱟ ᱢᱟᱨᱮ ᱦᱚᱨᱟ ᱞᱮᱠᱟ, ᱢᱟᱨᱮ ᱫᱷᱚᱨᱚᱢ ᱛᱟᱵᱚᱱ ᱟᱵᱚᱣᱟᱜ ᱟᱥᱚᱞᱟᱜ, ᱚᱱᱟ ᱢᱟ ᱤᱭᱟᱹ ᱨᱮᱵᱚᱱ ᱵᱟᱯᱞᱟᱜᱼᱟ, ᱛᱮ ᱚᱱᱟ ᱟᱵᱚᱣᱟᱜ ᱥᱟᱱᱛᱟᱞ ᱥᱚᱢᱟᱡᱽ ᱨᱮ ᱟᱹᱛᱩ ᱨᱮᱜᱮ ᱵᱚᱱ ᱵᱟᱯᱞᱟᱜᱼᱟ, ᱥᱮ ᱵᱟᱝ? ᱦᱮᱸ, ᱚᱱᱟ ᱢᱟ ᱫᱟᱹᱣᱲᱟᱹ ᱠᱚᱨᱮ ᱫᱮᱡ ᱠᱟᱛᱮ ᱨᱟᱭᱵᱟᱨ ᱠᱟᱛᱮ ᱵᱚᱱ ᱵᱟᱯᱞᱟᱜᱼᱟ᱾ ᱫᱟᱹᱣᱲᱟᱹ ᱪᱮᱛᱟᱱ ᱨᱮ ᱫᱮᱡ ᱠᱟᱛᱮ᱾ ᱨᱮᱜᱮ ᱦᱮᱱᱟᱜᱼᱟ ᱨᱟᱭᱵᱟᱨ ᱫᱚ᱾ ᱟᱫᱚ ᱢᱟᱱ ᱞᱤᱭᱟ ᱡᱚᱛᱚ ᱦᱚᱲ ᱵᱚᱱ ᱤᱥᱟᱹᱭ ᱪᱟᱵᱟᱜᱼᱟ, ᱛᱚ ᱜᱤᱨᱡᱟᱹ ᱚᱲᱟᱜ ᱨᱮᱵᱚᱱ ᱯᱩᱡᱟᱹᱭᱟ, ᱜᱤᱨᱡᱟᱹ ᱚᱲᱟᱜ ᱨᱮᱵᱚᱱ ᱵᱟᱯᱞᱟᱜᱼᱟ, ᱮᱥᱠᱮ ᱵᱟᱫ ᱡᱟᱦᱮᱨ ᱛᱷᱟᱱ, ᱢᱟᱹᱡᱷᱤ ᱛᱷᱟᱱ, ᱜᱚᱰᱮᱛ, ᱱᱟᱭᱠᱮ, ᱯᱟᱨᱟᱱᱤᱠ, ᱮᱥᱠᱮ ᱵᱟᱫ ᱫᱟᱹᱣᱲᱟᱹ, ᱨᱟᱹᱦᱤ, ᱵᱟᱯᱞᱟ ᱵᱤᱦᱟᱹ, ᱚᱱᱟ ᱠᱚᱢᱟ ᱡᱚᱛᱚ ᱟᱫ ᱪᱟᱵᱟᱜ ᱛᱟᱵᱚᱱ᱾ ᱡᱚᱛᱚ ᱠᱚ ᱚᱨ ᱦᱮᱡ ᱪᱟᱵᱟᱜᱼᱟ, ᱚᱱᱟ ᱨᱮᱜᱮ ᱡᱤᱥᱩ ᱠᱚ ᱯᱟᱸᱡᱟᱭᱮᱭᱟ, ᱢᱩᱪᱟᱹᱫ ᱫᱤᱱ ᱫᱚ ᱚᱱᱟ ᱨᱮᱜᱮ ᱦᱮᱡ ᱪᱟᱵᱟᱜᱼᱟ, ᱟᱨ ᱚᱱᱟ ᱠᱚᱫᱚ ᱪᱮᱫ ᱦᱚᱸ ᱵᱟᱭ ᱠᱟᱹᱢᱤᱭᱟ᱾ ᱟᱨ ᱱᱚᱣᱟ ᱤᱥᱟᱹᱭ ᱨᱮ ᱠᱚ ᱵᱚᱞᱚ ᱪᱟᱵᱟᱜᱼᱟ, ᱡᱚᱛᱚ ᱦᱚᱲ ᱢᱤᱫ ᱢᱚᱛ ᱛᱮᱠᱚ ᱠᱚᱭᱟ, ᱤᱥᱚᱨ ᱫᱚᱭ ᱟᱸᱡᱚᱢᱟ, ᱟᱨ ᱢᱩᱥᱠᱤᱞᱟᱜ ᱪᱮᱫ ᱦᱚᱸ ᱵᱟᱝ ᱦᱩᱭᱩᱜᱼᱟ᱾ ᱚᱱᱟ ᱠᱚ ᱡᱟᱭᱜᱟ ᱫᱚ ᱛᱟᱦᱮᱱ ᱜᱮᱭᱟ᱾ ᱯᱩᱡᱟᱹ ᱯᱟᱴ ᱫᱚ ᱩᱱᱤ ᱫᱚ ᱞᱩᱥᱤᱯᱷᱟᱨ ᱥᱟᱭᱛᱟᱱ ᱠᱟᱱᱟᱭ᱾ ᱵᱟ, ᱟᱫᱚ ᱢᱟᱹᱡᱷᱤ ᱛᱷᱟᱱ ᱨᱮ, ᱢᱟ ᱟᱸᱡᱚᱢ ᱢᱮ, ᱢᱟᱱᱞᱮ ᱱᱟᱭᱠᱮ ᱵᱟᱵᱟ ᱤᱥᱟᱹᱭ ᱞᱮᱱᱠᱷᱟᱡ ᱛᱚ ᱢᱟᱹᱡᱷᱤ ᱛᱷᱟᱱ ᱨᱮ ᱚᱠᱚᱭ ᱯᱩᱡᱟᱹᱭᱟ? ᱡᱟᱦᱮᱨ ᱛᱷᱟᱱ ᱨᱮ ᱚᱠᱚᱭ ᱯᱩᱡᱟᱹᱭᱟ? ᱜᱚᱴ ᱴᱟᱺᱰᱤ ᱨᱮ ᱚᱠᱚᱭ ᱯᱩᱡᱟᱹᱭᱟ? ᱚᱸᱰᱮ ᱫᱚᱢ ᱯᱩᱡᱟᱹᱭ ᱟᱨ ᱵᱟᱢ ᱯᱩᱡᱟᱹᱭ ᱵᱟᱨᱟᱵᱟᱹᱨᱤ ᱜᱮᱭᱟ᱾ ᱟᱫᱚ ᱚᱸᱰᱮᱱ ᱠᱚ ᱵᱚᱸᱜᱟ ᱫᱚ ᱵᱟᱠᱚ ᱟᱥᱠᱮᱛᱚᱜᱼᱟ? ᱪᱮᱫ ᱦᱚᱸ ᱵᱟᱠᱚ ᱟᱥᱠᱮᱛᱚᱜᱼᱟ, ᱩᱱᱠᱩ ᱫᱟᱹᱫᱟᱹᱲ ᱦᱩᱭᱩᱜ ᱛᱟᱠᱚᱣᱟ᱾ ᱟᱫᱚ ᱠᱚ ᱫᱟᱹᱲ ᱞᱮᱠᱷᱟᱡ ᱟᱵᱚᱣᱟᱜ ᱟᱹᱛᱩ ᱥᱚᱢᱟᱡᱽ ᱫᱚ ᱵᱟᱝ ᱵᱟᱹᱲᱤᱡᱚᱜᱼᱟ? ᱪᱮᱫ ᱦᱚᱸ ᱵᱟᱝ ᱵᱟᱹᱲᱤᱡᱚᱜᱼᱟ᱾ ᱱᱟᱛᱮᱢ ᱠᱚᱭ ᱡᱚᱝ ᱤᱥᱚᱨ, ᱡᱤᱣᱮᱫ ᱤᱥᱚᱨ ᱴᱷᱮᱡ, ᱩᱱᱤ ᱢᱟ ᱡᱤᱣᱮᱫ ᱜᱮ, ᱱᱩᱠᱩ ᱢᱟ ᱢᱩᱨᱛᱤᱢᱟᱱ ᱠᱚ ᱢᱟ ᱫᱷᱟᱹᱨᱛᱤ ᱞᱟᱛᱟᱨ ᱯᱟᱛᱟᱞᱯᱩᱨᱤ ᱨᱮᱱ ᱠᱟᱱ ᱠᱚ᱾ ᱩᱱᱠᱩ ᱫᱚᱠᱚ ᱯᱟᱛᱟᱞᱯᱩᱨᱤ ᱨᱮᱱ ᱠᱟᱱᱟ, ᱡᱚᱛᱚ ᱜᱚᱡ ᱢᱚᱨᱟ ᱦᱚᱲ ᱠᱟᱱᱟ ᱠᱚ, ᱪᱮᱫ ᱫᱟᱲᱮ ᱦᱚᱸ ᱵᱟᱹᱱᱩᱜᱼᱟ ᱤᱥᱚᱨ ᱴᱷᱮᱡ ᱠᱷᱚᱡ ᱫᱚ᱾ ᱚᱱᱠᱟᱱᱟᱜ ᱠᱟᱱᱟ᱾ ᱟᱫᱚ ᱚᱱᱠᱟ ᱜᱮ ᱟᱸᱡᱚᱢ ᱢᱮ ᱛᱮ ᱢᱟᱥᱮ᱾ ᱦᱮᱸ, ᱢᱟ ᱞᱟᱹᱭ ᱢᱮ᱾ ᱢᱤᱫᱴᱮᱡ ᱤᱧ ᱨᱮᱱ ᱜᱟᱛᱮ ᱠᱚᱲᱟ ᱢᱮᱱᱟᱭᱟ, ᱦᱮᱸ᱾ ᱦᱮᱸ᱾ ᱟᱫᱚ ᱩᱱᱤ ᱜᱟᱛᱮ ᱠᱚᱲᱟ ᱫᱚ ᱵᱤᱫᱤᱱ ᱠᱟᱱᱟᱭ, ᱵᱚᱞᱮ ᱟᱵᱚᱣᱟᱜ ᱵᱤᱫᱤᱱ ᱫᱷᱚᱨᱚᱢ ᱵᱟᱞᱟ᱾ ᱦᱮᱸ, ᱦᱮᱸ᱾ ᱟᱨ ᱚᱠᱚᱭ ᱵᱟᱹᱦᱩ ᱠᱩᱲᱤ ᱧᱟᱢᱮ ᱠᱟᱱᱟ ᱦᱟᱸᱜ, ᱩᱱᱤ ᱫᱚ ᱤᱥᱟᱹᱭ ᱫᱷᱚᱨᱚᱢ ᱨᱮᱱ ᱠᱟᱱᱟ᱾ ᱦᱮᱸ᱾ ᱟᱫᱚ ᱩᱱᱤ ᱠᱚᱲᱟ ᱦᱚᱲᱮ ᱚᱱᱠᱟᱭᱮᱫᱟ ᱵᱚᱞᱮ, ᱟᱢ ᱟᱞᱮ ᱚᱲᱟᱜ ᱮᱢ ᱦᱤᱡᱩᱜ ᱠᱷᱟᱡ ᱫᱚ ᱤᱧᱟᱹᱜ ᱫᱷᱚᱨᱚᱢ ᱟᱯᱱᱟᱨ ᱦᱩᱭᱩᱜ ᱛᱟᱢᱟ᱾ ᱟᱫᱚ ᱩᱱᱤ ᱠᱩᱲᱤ ᱦᱚᱲᱮ ᱢᱮᱱᱫᱟ, ᱵᱟᱝ, ᱟᱯᱮ ᱚᱲᱟᱜ ᱤᱧ ᱪᱟᱞᱟᱜ ᱠᱷᱟᱡ ᱫᱚ ᱟᱯᱮ ᱤᱥᱟᱹᱭᱚᱜ ᱢᱮ, ᱟᱨ ᱵᱟᱠᱷᱟᱡ ᱟᱢ ᱤᱥᱟᱹᱭᱚᱜ ᱢᱮ, ᱛᱚᱵᱮ ᱜᱤᱧ ᱡᱟᱶᱟᱭᱚᱜᱼᱟ ᱟᱢ ᱴᱷᱮᱱ᱾ ᱴᱷᱤᱠ ᱜᱮ ᱞᱟᱹᱭᱫᱟ, ᱚᱱᱟ ᱫᱚ ᱟᱹᱰᱤ ᱵᱷᱟᱹᱜᱤ᱾ ᱦᱮᱸ᱾ ᱚᱱᱟ ᱤᱥᱚᱨᱟᱜ ᱠᱟᱛᱷᱟ ᱵᱟᱢ ᱨᱟᱹᱯᱩᱫ ᱫᱟᱲᱮᱭᱟᱜᱼᱟ᱾ ᱟᱫᱚ ᱚᱱᱟᱜᱮ ᱵᱚᱞᱮ, ᱟᱨ ᱢᱤᱫᱴᱮᱡ ᱟᱞᱮ ᱟᱹᱛᱩ ᱨᱮᱱ ᱠᱩᱲᱤ ᱢᱮᱱᱟᱭᱟ, ᱩᱱᱤ ᱫᱚ ᱵᱤᱫᱤᱱ ᱫᱷᱚᱨᱚᱢ ᱨᱮᱱ ᱠᱟᱱᱟ᱾ ᱩᱱᱤ ᱫᱚ ᱤᱥᱟᱹᱭ ᱚᱲᱟᱜ ᱨᱮ ᱡᱟᱶᱟᱭᱮᱱᱟ ᱟᱨ ᱤᱥᱟᱹᱭᱮᱱᱟ᱾ ᱟᱫᱚ ᱤᱧᱟᱹᱜ ᱢᱮᱱ ᱡᱚᱝ ᱫᱚ ᱠᱟᱱᱟ, ᱵᱚᱞᱮ ᱢᱤᱫᱴᱮᱡ ᱵᱤᱫᱤᱱ ᱠᱩᱲᱤ ᱤᱥᱟᱹᱭ ᱚᱲᱟᱜ ᱨᱮ ᱪᱟᱞᱟᱣ ᱠᱟᱛᱮ ᱡᱟᱶᱟᱭ ᱠᱟᱛᱮ ᱮ ᱤᱥᱟᱹᱭᱚᱜ ᱠᱟᱱᱟ, ᱛᱚ ᱢᱤᱫᱴᱮᱡ ᱤᱥᱟᱹᱭ ᱠᱩᱲᱤ ᱵᱤᱫᱤᱱ ᱚᱲᱟᱜ ᱨᱮ ᱡᱟᱶᱟᱭ ᱠᱟᱛᱮ ᱪᱮᱫᱟᱜ ᱵᱟᱭ ᱵᱤᱫᱤᱱᱚᱜᱼᱟ? ᱵᱟᱠᱚ ᱵᱤᱫᱤᱱᱚᱜᱼᱟ ᱢᱟᱦᱟᱥᱚᱭ, ᱟᱹᱰᱤ ᱟᱸᱴ ᱜᱚᱜ ᱠᱟᱛᱷᱟ, ᱟᱹᱰᱤ ᱠᱮᱴᱮᱡ ᱟᱜ ᱠᱟᱱᱟ᱾ ᱪᱮᱫᱟᱜ ᱵᱟᱠᱚ ᱵᱤᱫᱤᱱᱚᱜᱼᱟ ᱵᱚᱞᱮ, ᱚᱱᱟ ᱵᱟᱲᱟᱭ ᱥᱟᱱᱟᱭᱤᱫᱤᱧ ᱠᱟᱱᱟ᱾ ᱚᱱᱟ ᱤᱭᱟᱹᱛᱮ ᱵᱟᱠᱚ ᱵᱤᱫᱤᱱᱚᱜᱼᱟ, ᱤᱥᱚᱨ ᱫᱚᱢ ᱪᱷᱤ ᱵᱟᱝᱮ ᱠᱟᱱᱟ ᱟᱢ ᱫᱚ᱾ ᱡᱤᱣᱮᱫ ᱤᱥᱚᱨ ᱵᱟᱵᱟ, ᱚᱠᱚᱭ ᱫᱚ ᱟᱢ ᱠᱟᱹᱴᱤᱡ ᱠᱷᱚᱡ ᱢᱩᱪᱟᱹᱫ ᱞᱟᱰᱟᱜ ᱞᱩᱰᱩᱜ ᱫᱷᱟᱹᱨᱤᱡ, ᱟᱢ ᱫᱚ ᱦᱟᱲᱟᱢ ᱵᱩᱰᱷᱤ ᱫᱷᱟᱹᱨᱤᱡ ᱮ ᱧᱮᱞ ᱢᱮᱭᱟ᱾ ᱩᱱᱤ ᱤᱥᱚᱨ ᱴᱷᱮᱡ ᱠᱷᱚᱡ ᱮᱢ ᱵᱟᱧᱪᱟᱣ ᱞᱮᱱᱠᱷᱟᱡ, ᱟᱫᱚ ᱟᱢ ᱫᱚ ᱥᱟᱭᱛᱟᱱᱟᱜ ᱦᱟᱛ ᱨᱮᱢ ᱯᱟᱲᱟᱜᱼᱟ᱾ ᱟᱨ ᱥᱟᱭᱛᱟᱱ ᱫᱚ ᱱᱚᱨᱚᱠ ᱥᱮᱸᱜᱮᱞ ᱮ ᱤᱫᱤ ᱢᱮᱭᱟ᱾ ᱥᱟᱭᱛᱟᱱ ᱫᱚ ᱚᱠᱚᱭ ᱠᱟᱱᱟ ᱢᱟᱥᱮ? ᱥᱟᱭᱛᱟᱱ ᱫᱚ ᱩᱱᱤ ᱞᱩᱥᱤᱯᱷᱚᱨ ᱠᱟᱱᱟᱭ, ᱚᱠᱚᱭ ᱵᱚ ᱯᱩᱡᱟᱹᱣᱟᱭ ᱠᱟᱱ ᱟᱵᱚ ᱦᱚᱲ ᱢᱟ ᱟᱭᱢᱟ ᱵᱚ ᱧᱩᱛᱩᱢ ᱠᱟᱫᱮᱭᱟ ᱛᱚ, ᱢᱟᱨᱟᱝ ᱵᱩᱨᱩ ᱪᱤᱞᱤ ᱠᱚᱪᱚ ᱡᱟᱦᱮᱨ ᱮᱨᱟ ᱠᱚ᱾ ᱟᱵᱚ ᱦᱚᱲ ᱛᱮᱢᱟ᱾ ᱢᱮᱱᱠᱷᱟᱱ ᱵᱟᱭᱵᱮᱞ ᱨᱮ ᱦᱮᱱᱟᱜ, ᱩᱱᱤ ᱫᱚ ᱞᱩᱥᱤᱯᱷᱚᱨ ᱥᱟᱭᱛᱟᱱ ᱠᱟᱱᱟ, ᱱᱚᱣᱟ ᱫᱷᱟᱹᱨᱛᱤ ᱨᱮᱱ ᱟᱹᱰᱤ ᱢᱟᱨᱟᱝ ᱥᱟᱭᱛᱟᱱ, ᱚᱠᱚᱭ ᱫᱚ ᱩᱱᱤᱭᱟᱜ ᱡᱟᱸᱜᱟ ᱠᱷᱚᱡ ᱟᱨ ᱵᱟᱠᱚ ᱚᱪᱚᱜ ᱫᱟᱲᱮᱭᱟᱜᱼᱟ, ᱩᱱᱟᱹᱜ ᱠᱟᱡᱟᱠ ᱮ ᱛᱚᱞ ᱢᱮᱭᱟ᱾ ᱚᱱᱟ ᱠᱩᱲᱤ ᱠᱚᱲᱟ ᱠᱚ ᱜᱟᱛᱮᱜ ᱠᱟᱱᱟ ᱪᱮᱫ ᱛᱮ? ᱚᱱᱟ ᱥᱟᱭᱛᱟᱱᱟᱜ ᱵᱩᱫᱽᱫᱷᱤ ᱛᱮ᱾ ᱚᱸᱰᱮ ᱢᱟ ᱵᱟᱹᱲᱤᱡ ᱪᱚᱞᱚᱱ ᱟᱹᱣᱨᱤ ᱵᱟᱯᱞᱟ ᱠᱷᱚᱡ ᱠᱚ ᱮᱦᱚᱵ ᱫᱟ ᱛᱚ᱾ ᱟᱫᱚ ᱮᱠᱫᱚᱢ ᱯᱟᱹᱛᱭᱟᱹᱣ ᱠᱚᱜ ᱢᱮ, ᱚᱱᱟ ᱯᱩᱡᱟᱹ ᱯᱟᱱ, ᱢᱟᱹᱡᱷᱤ ᱛᱷᱟᱱ, ᱡᱟᱦᱮᱨ ᱛᱷᱟᱱ ᱫᱚ ᱵᱮᱠᱟᱨ ᱜᱮᱭᱟ᱾ ᱚᱱᱟ ᱢᱟ ᱟᱹᱛᱩ ᱨᱮᱭᱟᱜ ᱫᱷᱚᱱ, ᱚᱱ ᱫᱷᱚᱱ ᱠᱟᱱᱛᱮ ᱛᱟᱦᱮᱱ ᱜᱮᱭᱟ᱾ ᱟᱢ ᱚᱱᱟᱜᱮ ᱢᱟᱥᱚᱭ, ᱪᱮᱫ ᱠᱚ ᱢᱮᱱᱟ, ᱟᱹᱰᱤ ᱦᱩᱫᱤᱥ ᱨᱮᱢ ᱯᱟᱲᱟᱣ ᱦᱚᱪᱚ ᱠᱤᱫᱤᱧᱟ᱾ ᱟᱹᱰᱤ ᱢᱚᱡᱽ ᱤᱧ ᱞᱟᱹᱭᱟᱢ ᱠᱟᱱᱟ, ᱢᱟᱥᱮ ᱱᱚᱜᱼᱚᱭ ᱟᱸᱡᱚᱢ ᱢᱮ, ᱟᱹᱰᱤ ᱢᱚᱡᱽ ᱤᱧ ᱞᱟᱹᱭᱟᱢ ᱠᱟᱱᱟ᱾ ᱟᱨ ᱡᱟᱦᱟᱸ ᱛᱤᱱᱟᱹᱜ ᱛᱮ ᱯᱚᱛᱨᱚᱠᱟᱨᱮᱢ ᱫᱟᱬᱟᱱᱟ, ᱟᱢ ᱤᱧ ᱠᱚᱭ ᱡᱚᱝ ᱤᱧ ᱪᱮᱫ ᱢᱟ ᱵᱟᱨ ᱠᱟᱛᱷᱟ ᱛᱮ ᱠᱚᱭ ᱢᱮ, ᱮ ᱡᱤᱥᱩ, ᱤᱧ ᱡᱟᱦᱟᱸ ᱛᱮᱜᱮᱧ ᱪᱟᱞᱟᱜ, ᱟᱢ ᱫᱚ ᱤᱧ ᱥᱟᱶ ᱨᱮ ᱛᱟᱦᱮᱱ ᱢᱮ ᱟᱨ ᱜᱚᱲᱚᱣᱟᱹᱧ ᱢᱮ, ᱟᱨ ᱟᱢᱟᱜ ᱦᱚᱨ ᱛᱮ ᱟᱹᱭᱩᱨᱤᱧ ᱞᱟᱹᱜᱤᱫ ᱡᱟᱹᱥᱛᱤ ᱫᱟᱲᱮ ᱦᱚᱪᱚᱧ ᱢᱮ᱾ ᱤᱱᱟᱹ ᱠᱚ ᱠᱚᱭ ᱢᱮ, ᱟᱨ ᱵᱟᱭᱵᱮᱞ ᱟᱢ ᱴᱷᱮᱢᱟ ᱠᱟᱜ ᱢᱮ ᱵᱮᱜᱽ ᱨᱮ᱾ ᱟᱫᱚ ᱚᱱᱟᱜᱮ ᱵᱚᱞᱮ ᱵᱷᱟᱵᱽᱱᱟᱧ ᱟᱹᱭᱠᱟᱹᱣ ᱫᱟ, ᱵᱚᱞᱮ ᱢᱟᱱᱮ ᱡᱚᱛᱚ ᱵᱚᱱ ᱤᱥᱟᱹᱭ ᱪᱟᱵᱟᱜᱼᱟ ᱛᱚᱵᱮ᱾ ᱮᱠᱫᱚᱢ ᱤᱥᱟᱹᱭ ᱪᱟᱵᱟᱜ ᱯᱮ ᱡᱚᱛᱚ ᱦᱚᱲ, ᱪᱮᱫ ᱦᱚᱸ ᱵᱟᱝ ᱪᱤᱠᱟᱹᱜᱼᱟ᱾ ᱱᱚᱣᱟ ᱫᱩᱱᱤᱭᱟᱹ ᱫᱷᱟᱹᱨᱛᱤ ᱢᱤᱫ ᱫᱤᱱ ᱪᱟᱵᱟᱜᱼᱟ, ᱩᱱ ᱨᱮᱫᱚᱢ ᱪᱤᱠᱟᱹᱭᱟ ᱟᱢ ᱫᱚ? ᱟᱨ ᱤᱧ ᱫᱚ? ᱵᱚᱞᱮ ᱡᱚᱛᱚ ᱦᱚᱲ ᱵᱚᱱ ᱤᱥᱟᱹᱭ ᱪᱟᱵᱟ ᱞᱮᱱᱠᱷᱟᱱ ᱵᱚᱞᱮ ᱟᱵᱚᱣᱟᱜ ᱥᱟᱱᱛᱟᱞ ᱥᱚᱢᱟᱡᱽ ᱢᱟ ᱥᱟᱱᱟᱢ ᱟᱫ ᱪᱟᱵᱟᱜ ᱛᱟᱵᱚᱱ᱾ ᱪᱮᱫ ᱥᱟᱱᱛᱟᱲ ᱥᱚᱢᱟᱡᱽ ᱤᱱᱠᱟ ᱜᱮ ᱛᱟᱦᱮᱱᱟ, ᱪᱮᱫ ᱦᱚᱸ ᱵᱟᱝ ᱟᱫᱚᱜᱼᱟ᱾ ᱱᱚᱣᱟ ᱯᱩᱡᱟᱹ ᱯᱟᱴ ᱛᱮᱜᱮ ᱵᱚᱨᱚᱝ ᱵᱚ ᱟᱫᱟ, ᱯᱩᱡᱟᱹ ᱯᱟᱴ ᱨᱮᱵᱚ ᱦᱟᱺᱰᱤ ᱜᱩᱫᱟᱢ ᱫᱟ, ᱯᱟᱹᱣᱨᱟᱹ ᱜᱩᱫᱟᱢ ᱫᱟ, ᱵᱚ ᱚᱲᱟᱜ ᱯᱤᱪᱷᱤ ᱵᱚ ᱫᱚᱦᱚ ᱡᱚᱝ ᱠᱟᱱᱟ᱾ ᱵᱟᱝ, ᱟᱸᱡᱚᱢ ᱢᱮ, ᱢᱟᱱᱮ ᱥᱟᱱᱛᱟᱲ ᱥᱚᱢᱟᱡᱽ ᱱᱚᱝᱠᱟ ᱛᱮ ᱟᱫᱚᱜᱼᱟ, ᱡᱟᱦᱮᱨ ᱛᱷᱟᱱ ᱦᱚᱸ ᱰᱷᱤᱞᱟᱹᱜᱼᱟ, ᱢᱟᱹᱡᱷᱤ ᱛᱷᱟᱱ ᱦᱚᱸ ᱰᱷᱤᱞᱟᱹᱜᱼᱟ, ᱥᱚᱨᱦᱟᱭ, ᱵᱟᱦᱟ ᱯᱚᱨᱚᱵᱽ, ᱠᱟᱨᱟᱢ ᱵᱤᱱᱛᱤ, ᱵᱷᱟᱸᱰᱟᱱ᱾ ᱪᱮᱫ ᱦᱚᱸ ᱚᱱᱟ ᱠᱟᱨᱟᱢ ᱵᱤᱱᱛᱤ ᱠᱚ ᱟᱹᱣᱲᱤᱭᱟᱜ ᱜᱮᱭᱟ᱾ ᱟᱢ ᱫᱚ ᱱᱚᱣᱟ ᱡᱤᱥᱩ ᱴᱷᱮᱱ ᱠᱚᱭ ᱞᱮᱠᱷᱟᱡ ᱡᱤᱥᱩ ᱥᱟᱱᱟᱢᱟᱜ ᱜᱚᱲᱚ ᱟᱢᱟ᱾ ᱠᱟᱨᱟᱢ ᱵᱤᱱᱛᱤ ᱠᱚ, ᱵᱷᱟᱸᱰᱟᱱ ᱠᱚ, ᱪᱷᱟᱹᱴᱭᱟᱹᱨ ᱠᱚ, ᱟᱸᱡᱚᱢ, ᱡᱚᱛᱚ ᱢᱟ ᱟᱫ ᱪᱟᱵᱟᱜ ᱛᱟᱵᱚᱱ᱾ ᱤᱥᱟᱹᱭ ᱨᱮᱫᱚ ᱵᱟᱠᱚ ᱵᱷᱟᱸᱰᱟᱱᱟ, ᱵᱚᱞᱮ ᱩᱱᱤᱭᱟᱜ ᱧᱩᱛᱩᱢ ᱧᱩᱢ ᱫᱤᱥᱟᱹᱭ ᱞᱮᱠᱟ 10-12 ᱫᱤᱱ, 15 ᱫᱤᱱ, ᱢᱟᱹᱦᱱᱟᱹ ᱫᱤᱱ ᱵᱟᱫ ᱨᱮ ᱢᱤᱥᱟᱹ ᱠᱚ ᱦᱩᱭ ᱦᱚᱪᱚᱭᱟ᱾ ᱩᱱᱠᱩ ᱚᱲᱟᱜ ᱨᱮ ᱜᱤᱨᱡᱟᱹ ᱠᱚ ᱫᱚᱦᱚᱭᱟ, ᱟᱭᱢᱟ ᱦᱚᱲ ᱠᱚ ᱪᱟᱞᱟᱜᱼᱟ᱾ ᱟᱨ ᱠᱚ ᱠᱚᱭᱮᱭᱟ ᱩᱱᱤ ᱦᱚᱸ᱾ ᱡᱚᱛᱚ ᱦᱚᱲ ᱵᱚᱱ ᱤᱥᱟᱹᱭ ᱪᱟᱵᱟ ᱞᱮᱱᱠᱷᱟᱱ ᱟᱵᱚᱨᱮᱱ ᱢᱟᱹᱡᱷᱤ ᱵᱟᱵᱟ, ᱜᱚᱰᱮᱛ, ᱱᱟᱭᱠᱮ, ᱯᱟᱨᱟᱱᱤᱠ, ᱡᱚᱜᱽ ᱢᱟᱹᱡᱷᱤ, ᱢᱟᱹᱡᱷᱤ ᱛᱷᱟᱱ, ᱜᱚᱴ ᱴᱟᱺᱰᱤ, ᱡᱟᱦᱮᱨ ᱛᱷᱟᱱ, ᱵᱟᱝ ᱵᱚᱨᱚᱝ ᱚᱱᱛᱮ ᱚᱱᱟ ᱵᱩᱨᱩ ᱫᱤᱥᱚᱢ ᱟᱹᱰᱤ ᱟᱸᱴ ᱢᱟᱹᱯᱷᱤᱭᱟ ᱠᱚ ᱩᱰᱩᱝ ᱮᱱᱟ᱾ ᱵᱟᱯᱮ ᱤᱥᱟᱹᱭ ᱞᱮᱱᱠᱷᱟᱱ ᱵᱟᱝ ᱮᱠᱫᱚᱢ ᱠᱚ ᱛᱟᱦᱟᱥ ᱱᱟᱦᱟᱥᱚᱜᱼᱟ ᱯᱮ᱾ ᱥᱟᱹᱨᱤ ᱩᱛᱟᱹᱨᱤᱧ ᱞᱟᱹᱭᱫᱟ᱾ ᱛᱚ ᱵᱟᱭᱵᱮᱞ ᱨᱮ ᱚᱞ ᱥᱟᱯᱷᱟ ᱜᱮᱭᱟ᱾ ᱟᱨ ᱯᱮ ᱤᱥᱟᱹᱭ ᱞᱮᱱᱠᱷᱟᱱ, ᱰᱷᱮᱨ ᱛᱮᱫ ᱦᱚᱲ ᱯᱮ ᱤᱥᱟᱹᱭ ᱞᱮᱱᱠᱷᱟᱱ ᱩᱱᱠᱩᱣᱟᱜ ᱠᱚᱭ ᱡᱚᱢ ᱛᱮᱜᱮ ᱟᱛᱳ ᱦᱚᱸ ᱵᱟᱧᱪᱟᱜᱼᱟ᱾ ᱟᱨ ᱩᱱᱠᱩ ᱢᱟᱹᱯᱷᱤᱭᱟ ᱦᱚᱸᱠᱚ ᱵᱚᱛᱚᱨᱚᱜᱼᱟ᱾ ᱚᱠᱟ ᱠᱷᱚᱡ ᱪᱚ ᱩᱱᱠᱩ ᱵᱚᱛᱚᱨ ᱦᱮᱡ ᱠᱚᱜᱼᱟ ᱤᱥᱚᱨ ᱥᱮᱫ ᱠᱷᱚᱡ᱾ ᱤᱧ ᱢᱟ ᱫᱤᱥᱚᱢ ᱦᱚᱲᱤᱧ ᱢᱮᱛᱟ ᱠᱚ ᱠᱟᱱ ᱵᱚᱞᱮ ᱟᱯᱮ ᱫᱚ ᱡᱟᱦᱮᱨ ᱛᱷᱟᱱ ᱡᱩᱛ ᱛᱟᱵᱚᱱ ᱯᱮ, ᱢᱚᱡᱽ ᱛᱮ ᱡᱚᱜᱟᱣ ᱛᱟᱵᱚᱱ ᱯᱮ, ᱢᱟᱹᱡᱷᱤ ᱛᱷᱟᱱ ᱨᱮ ᱢᱚᱡᱽ ᱛᱮ ᱯᱩᱡᱟᱹ ᱯᱟᱴ ᱛᱟᱵᱚᱱ ᱯᱮ, ᱫᱤᱱᱟᱹᱢ ᱦᱤᱞᱳᱜ ᱥᱟᱯᱷᱟ ᱥᱟᱹᱯᱷᱤ ᱫᱚᱦᱚᱭ ᱛᱟᱵᱚᱱ ᱯᱮ᱾ ᱟᱵᱚᱣᱟᱜ ᱦᱚᱲ ᱫᱷᱚᱨᱚᱢ, ᱤᱥᱟᱹᱭ ᱠᱷᱚᱡ ᱜᱮ ᱡᱚᱛᱚ ᱚᱱᱟ ᱵᱟᱧᱪᱟᱣ ᱛᱟᱦᱮᱱᱟ᱾ ᱟᱵᱚᱣᱟᱜ ᱥᱟᱱᱛᱟᱲ ᱥᱚᱢᱟᱡᱽ ᱞᱮᱠᱟᱜᱮ ᱨᱟᱹᱦᱤ ᱨᱮᱵᱚᱱ ᱵᱟᱯᱞᱟᱜᱼᱟ, ᱫᱟᱹᱣᱲᱟᱹ ᱨᱮᱵᱚᱱ ᱵᱟᱯᱞᱟᱜᱼᱟ, ᱢᱟᱹᱡᱷᱤ ᱠᱚ, ᱜᱚᱰᱮᱛ ᱠᱚ, ᱱᱟᱭᱠᱮ ᱠᱚ᱾ ᱠᱚᱫᱚ ᱯᱷᱟᱹᱞᱩ ᱠᱟᱛᱷᱟ ᱠᱟᱱ ᱜᱮᱭᱟ᱾ ᱦᱟᱲᱟᱢ ᱵᱟᱵᱟᱣᱟᱜ ᱧᱮᱞ ᱪᱮᱫ ᱛᱮᱵᱚᱱ ᱵᱮᱣᱦᱟᱨ ᱫᱟ ᱚᱱᱠᱟ ᱫᱚ, ᱵᱟᱠᱷᱟᱡ ᱫᱚ ᱚᱱᱠᱟᱱᱟᱜ ᱫᱚ ᱵᱟᱝ ᱠᱟᱱᱟ᱾ ᱟᱥᱚᱞᱟᱜ ᱫᱚ ᱠᱟᱱᱟ, ᱤᱥᱚᱨ ᱫᱚ ᱟᱵᱚ ᱢᱟᱱᱣᱟ ᱦᱟᱥᱟ ᱠᱷᱚᱡ ᱵᱮᱱᱟᱣ ᱠᱟᱜ ᱵᱚᱱᱟ, ᱢᱤᱫ ᱫᱤᱱ ᱟᱨᱦᱚᱸ ᱦᱟᱥᱟ ᱨᱮᱜᱮ ᱵᱚᱱ ᱢᱤᱞᱟᱹᱜᱼᱟ᱾ ᱦᱮᱸ, ᱵᱷᱟᱜᱮᱭᱟᱜ ᱮᱢ ᱠᱟᱹᱢᱤ ᱠᱟᱫᱟ, ᱟᱢ ᱚᱱᱟ ᱦᱟᱥᱟ ᱠᱷᱚᱡ ᱚᱱᱟ ᱡᱟᱝ ᱩᱰᱩᱝ ᱠᱟᱛᱮ ᱡᱤᱥᱩᱭ ᱚᱱᱠᱟᱭ ᱟᱥᱤᱨᱵᱟᱫᱟᱜᱼᱟ, ᱫᱷᱩᱣᱟᱹ ᱞᱮᱠᱟᱭ ᱦᱤᱡᱩᱜᱼᱟ ᱢᱟᱨᱥᱟᱞᱟᱢ ᱛᱮ᱾ ᱟᱨ ᱟᱢ ᱥᱮᱫ ᱛᱤ ᱞᱟᱦᱟᱭᱟ, ᱟᱨ ᱚᱱᱟ ᱡᱟᱝ ᱮ ᱟᱥᱤᱨᱵᱟᱫ ᱛᱟᱢᱟ, ᱱᱚᱝᱠᱟ ᱛᱤ ᱞᱟᱦᱟ ᱠᱟᱛᱮ ᱮᱠᱟᱞ ᱚᱱᱟ ᱨᱟᱸᱛ ᱛᱮ ᱟᱢᱮᱢ ᱯᱮᱨᱮᱡᱚᱜᱼᱟ, ᱮᱠᱟᱞ ᱡᱤᱞ ᱜᱮ ᱦᱚᱲᱢᱚ ᱪᱟᱵᱟᱜᱼᱟ ᱚᱱᱟ ᱨᱚᱦᱚᱲ ᱡᱟᱝ ᱨᱮ᱾ ᱟᱹᱰᱤ ᱢᱩᱥᱠᱤᱞ, ᱢᱟᱥᱮ ᱦᱩᱫᱤᱥ ᱨᱮᱢ ᱯᱟᱲᱟᱣ ᱦᱚᱪᱚ ᱠᱤᱫᱤᱧᱟ᱾ ᱪᱮᱫ ᱦᱚᱸ ᱟᱞᱚᱢ ᱦᱩᱫᱤᱥᱟ, ᱤᱧ ᱞᱟᱹᱭᱟᱢ ᱠᱟᱱᱟ, ᱚᱱᱟ ᱵᱷᱟᱜᱮᱭᱟᱜ ᱤᱧ ᱞᱟᱹᱭᱟᱢ ᱠᱟᱱᱟ᱾ ᱤᱧ ᱦᱚᱸ ᱚᱞᱚᱜ ᱯᱟᱲᱦᱟᱜ ᱦᱚᱲ ᱠᱟᱱ ᱜᱤᱭᱟᱹᱧ, ᱞᱟᱦᱟ ᱫᱚ ᱵᱤᱫᱤᱱ ᱜᱮᱞᱮ ᱛᱟᱦᱮᱸ ᱠᱟᱱᱟ ᱟᱞᱮ ᱦᱚᱸ᱾ ᱟᱹᱰᱤ ᱠᱟᱹᱴᱤᱡ ᱨᱮᱧ ᱵᱟᱯᱛᱤᱥ ᱠᱟᱱᱟ, ᱤᱧ ᱦᱚᱸ ᱯᱟᱸᱪᱣᱟ ᱠᱞᱟᱥ ᱨᱤᱧ ᱯᱟᱲᱦᱟᱜ ᱠᱟᱱᱟ ᱩᱱ ᱨᱮ᱾ ᱚᱱᱠᱟ ᱨᱮᱢᱟ ᱛᱚ ᱵᱚᱱ ᱵᱚᱫᱚᱞ ᱪᱟᱵᱟᱜ ᱛᱟᱵᱚᱱ, ᱚᱱᱠᱟ ᱢᱟ ᱟᱵᱚᱣᱟᱜ ᱟᱥᱚᱞᱟᱜ ᱯᱟᱦᱪᱟᱱ ᱜᱮ ᱵᱟᱝ ᱛᱟᱦᱮᱱ ᱛᱟᱵᱚᱱᱟ ᱟᱹᱫᱤᱵᱟᱹᱥᱤᱭᱟᱜ ᱢᱟ᱾ ᱮᱠᱫᱚᱢ ᱟᱹᱫᱤᱵᱟᱹᱥᱤ ᱠᱷᱚᱡ ᱚᱠᱟ ᱛᱮᱦᱚᱸ ᱵᱟᱵᱚ ᱪᱟᱞᱟᱜᱼᱟ, ᱤᱧ ᱞᱟᱹᱭᱟᱢ ᱠᱟᱱᱟ᱾ ᱟᱫᱚ ᱛᱚ ᱢᱟᱱ ᱞᱤᱭᱟ, ᱟᱸᱡᱚᱢ ᱢᱮ ᱢᱟ ᱥᱮ᱾ ᱮᱠᱮᱱ ᱟᱹᱫᱤᱵᱟᱹᱥᱤ ᱠᱟᱱᱟ ᱵᱚᱱ᱾ ᱡᱟᱦᱮᱨ ᱛᱷᱟᱱ ᱩᱱᱠᱩ ᱫᱚ ᱵᱷᱳᱴ ᱛᱮᱵᱚ ᱡᱤᱛᱟᱹᱣ ᱠᱚᱣᱟ, ᱩᱱᱠᱩ ᱦᱚᱲ ᱜᱮᱠᱚ ᱨᱚᱲ ᱮᱫᱟ, ᱩᱱᱠᱩ ᱤᱥᱟᱹᱭ ᱦᱚᱲ ᱫᱚᱠᱚ ᱵᱟᱝ ᱠᱟᱱᱟ ᱟᱹᱫᱤᱵᱟᱹᱥᱤ ᱫᱚ᱾ ᱮᱴᱟᱜ ᱫᱤᱥᱚᱢ ᱨᱮᱭᱟᱜ ᱮᱴᱟᱜ ᱵᱷᱟᱜᱽᱣᱟᱱ ᱠᱚ ᱢᱟᱱᱟᱣ ᱤᱫᱤᱭᱟ, ᱢᱮᱱᱠᱷᱟᱱ ᱚᱱᱠᱟᱱᱟᱜ ᱫᱚ ᱵᱟᱝ ᱠᱟᱱᱟ᱾ ᱵᱟᱭᱵᱮᱞᱮᱢ ᱯᱟᱲᱦᱟᱣᱟ, ᱚᱱᱟᱨᱮ ᱱᱚᱝᱠᱟᱱ ᱥᱤᱵᱤᱞ ᱥᱤᱵᱤᱞ ᱠᱟᱛᱷᱟ ᱦᱮᱱᱟᱜᱼᱟ, ᱮᱠᱫᱚᱢ ᱟᱢᱮᱢ ᱢᱮᱱ ᱠᱮᱭᱟ ᱥᱟᱹᱨᱤᱜᱮ ᱵᱟᱹᱧ ᱵᱟᱰᱟᱭ ᱠᱟᱱ ᱛᱟᱦᱮᱸᱫ᱾ ᱢᱤᱫ ᱵᱟᱨ ᱦᱚᱲ ᱠᱚ ᱢᱮᱱᱫᱟ ᱪᱮᱫ ᱵᱚᱞᱮ ᱡᱟᱦᱮᱨ ᱛᱷᱟᱱᱮᱢ ᱟᱫᱟ, ᱢᱟᱹᱡᱷᱤ ᱛᱷᱟᱱᱮᱢ ᱟᱫᱟ, ᱰᱚᱵᱚᱜ ᱡᱚᱦᱟᱨᱮᱢ ᱟᱫᱟ, ᱫᱟᱹᱣᱲᱟᱹ ᱨᱟᱹᱦᱤᱢ ᱟᱫᱟ, ᱛᱚ ᱜᱚᱴ ᱴᱟᱺᱰᱤ ᱠᱚᱢ ᱟᱫᱟ, ᱵᱟᱯᱞᱟ ᱵᱤᱦᱟᱹᱢ ᱟᱫᱟ, ᱚᱱᱠᱟ ᱨᱮᱢᱟ ᱟᱫᱚ ᱟᱹᱫᱤᱵᱟᱹᱥᱤᱭᱟᱜ ᱯᱟᱦᱪᱟᱱ ᱜᱮ ᱪᱟᱵᱟᱜ ᱠᱟᱱ᱾ ᱚᱱᱟ ᱫᱚ ᱟᱫ ᱜᱮ ᱛᱟᱦᱮᱸ ᱠᱟᱱᱟ, ᱚᱱᱟ ᱫᱚ ᱧᱮᱞ ᱧᱮᱞ ᱛᱮᱜᱮ ᱵᱚ ᱪᱮᱫ ᱟᱠᱟᱫᱟ, ᱵᱟᱠᱷᱟᱡ ᱚᱱᱠᱟᱱᱟᱜ ᱫᱚ ᱵᱟᱝ ᱠᱟᱱᱟ᱾ ᱮᱛᱚᱦᱚᱵ ᱫᱚ, ᱮᱛᱚᱦᱚᱵ ᱨᱮᱫᱚ ᱛᱟᱦᱮᱸ ᱠᱟᱱᱟ ᱚᱱᱮ ᱟᱫᱟᱢ ᱦᱟᱣᱟ ᱴᱷᱮᱡ ᱠᱷᱚᱡ᱾ ᱵᱟ, ᱟᱫᱚ ᱚᱱᱟ ᱚᱠᱟ ᱫᱚ ᱡᱟᱦᱮᱨ ᱛᱷᱟᱱ ᱢᱟᱹᱡᱷᱤ ᱛᱷᱟᱱ ᱫᱚ ᱪᱤᱠᱟᱛᱮ ᱵᱮᱱᱟᱣ ᱮᱱᱟ ᱛᱚᱵᱮ? ᱚᱱᱟ ᱫᱚ ᱚᱱᱮ ᱛᱤᱱᱟᱹᱜ ᱦᱚᱲ ᱪᱚᱠᱚ ᱫᱟᱹᱲ ᱠᱮᱫᱟ, ᱚᱱᱮ ᱤᱴᱟᱹ ᱠᱚ, ᱚᱱᱠᱟᱧ ᱟᱸᱡᱚᱢᱟ ᱠᱤᱥᱟᱹ ᱨᱮᱠᱚ ᱞᱟᱹᱭᱟ, ᱤᱴᱟᱹ ᱠᱚ ᱜᱩᱸᱰᱟᱹ ᱠᱮᱫᱟ ᱟᱨ ᱥᱤᱸᱫᱩᱨ ᱠᱚ ᱵᱮᱱᱟᱣ ᱠᱮᱫᱟ, ᱟᱫᱚ ᱫᱷᱤᱨᱤ ᱠᱚᱠᱚ ᱥᱤᱸᱫᱩᱨᱟᱜ ᱠᱟᱱᱟ ᱟᱨ ᱠᱚ ᱧᱩᱢ ᱫᱟ᱾ ᱪᱤᱞᱤ ᱠᱚᱪᱚ ᱢᱟᱨᱟᱝ ᱵᱩᱨᱩ ᱠᱚ, ᱪᱤᱞᱤ ᱜᱚᱸᱥᱟᱭ ᱮᱨᱟ ᱠᱚ, ᱪᱤᱞᱤ ᱠᱚ ᱜᱚᱸᱥᱟᱭ ᱵᱩᱨᱩ ᱠᱚ, ᱪᱤᱞᱤ ᱠᱚ ᱚᱱᱠᱟ ᱠᱚ ᱧᱩᱢ ᱠᱮᱫᱟ᱾ ᱟᱫᱚ ᱚᱱᱮ ᱠᱚ ᱵᱟᱧᱪᱟᱣ ᱮᱱ ᱠᱷᱟᱡ ᱫᱚ ᱟᱫᱚ ᱠᱚ ᱢᱮᱱᱫᱟ, "ᱚ, ᱴᱷᱤᱠ ᱟᱸᱡᱚᱢ ᱠᱟᱜ ᱛᱟᱵᱚᱱᱟ᱾" ᱦᱮᱸ᱾ ᱟᱫᱚ ᱥᱮᱥ ᱨᱮᱫᱚ ᱚᱱᱟ ᱟᱢᱳᱨᱟ ᱫᱚ ᱚᱱᱟ ᱫᱤᱥᱚᱢ ᱛᱟᱦᱮᱸ ᱠᱟᱱᱟ, ᱯᱩᱡᱟᱹ ᱯᱟᱴ ᱫᱤᱥᱚᱢ᱾ ᱟᱨ ᱟᱢᱳᱨᱟ ᱟᱨ ᱜᱟᱢᱳᱨᱟ ᱚᱱᱟ ᱫᱤᱥᱚᱢ ᱫᱚᱭ ᱥᱟᱯᱷᱟ ᱠᱮᱫᱟ, ᱪᱟᱵᱟ ᱩᱛᱟᱹᱨ ᱠᱮᱫᱟ ᱚᱱᱟ ᱞᱟᱦᱟ ᱨᱮᱜᱮ ᱚᱱᱟ ᱫᱚ᱾ ᱢᱟᱥᱚᱭ, ᱚᱱᱟᱜᱮ ᱢᱟ ᱢᱟᱥᱚᱭ, ᱵᱚᱞᱮ ᱫᱟᱹᱣᱲᱟᱹ ᱨᱮᱫᱚ ᱵᱟᱠᱚ ᱵᱟᱯᱞᱟᱜᱼᱟ ᱤᱥᱟᱹᱭ ᱦᱚᱲ ᱫᱚ, ᱥᱮ ᱵᱟᱝ? ᱜᱤᱨᱡᱟᱹ ᱚᱲᱟᱜ ᱨᱮᱠᱚ ᱵᱟᱯᱞᱟᱜᱼᱟ᱾ ᱜᱤᱨᱡᱟᱹ ᱚᱲᱟᱜ ᱨᱮ ᱛᱤᱸᱜᱩ ᱠᱟᱛᱮ᱾ ᱦᱮᱸ, ᱟᱨ ᱦᱤᱱᱫᱩ ᱫᱚ ᱢᱚᱱᱫᱤᱨ ᱨᱮᱠᱚ ᱵᱟᱯᱞᱟᱜᱼᱟ᱾ ᱦᱮᱸ, ᱢᱟᱥᱮ, ᱚᱱᱟ ᱠᱚᱫᱚ ᱵᱮᱠᱟᱨ ᱜᱮᱭᱟ, ᱚᱱᱟ ᱫᱚ ᱪᱮᱫ ᱠᱚ ᱢᱮᱛᱟᱜᱼᱟ, ᱚᱱᱫᱷ ᱵᱤᱥᱣᱟᱥ᱾ ᱟᱭᱢᱟ ᱵᱤᱫᱤᱱ ᱦᱚᱲ ᱦᱚᱸᱠᱚ ᱢᱮᱱ ᱜᱮᱭᱟ ᱚᱱᱫᱷ ᱵᱤᱥᱣᱟᱥ ᱠᱟᱱ ᱛᱟᱞᱮᱭᱟ, ᱥᱟᱹᱨᱤ ᱫᱚ ᱥᱟᱹᱨᱤ ᱜᱮ᱾ ᱟᱫᱚ ᱚᱱᱠᱟᱱᱟᱜ ᱠᱟᱱᱟ᱾ ᱪᱮᱫ ᱢᱟᱥᱚᱭ, ᱟᱢ ᱵᱟᱭᱵᱮᱞ ᱯᱟᱲᱦᱟᱣ ᱢᱮᱥᱮ, ᱟᱢ ᱪᱟᱯᱟᱫ ᱜᱤᱰᱤ ᱠᱟᱜ ᱟᱢ ᱱᱟᱦᱟᱜ, ᱧᱮᱞ ᱢᱮ ᱚᱱᱟ ᱯᱚᱛᱨᱚᱠᱟᱨ ᱠᱟᱹᱢᱤ ᱦᱚᱸ᱾ ᱢᱮᱱᱟᱢ, "ᱤᱧ ᱦᱚᱧ ᱯᱟᱥᱴᱚᱨᱚᱜᱼᱟ᱾" ᱦᱮᱸ᱾ ᱟᱨ ᱯᱟᱥᱴᱚᱨ ᱛᱮ ᱥᱟᱭ ᱥᱟᱭ ᱦᱚᱲ ᱟᱢ ᱴᱷᱮᱡ ᱠᱚ ᱪᱟᱞᱟᱜᱼᱟ᱾ ᱪᱟᱞᱟᱜᱼᱟ ᱠᱚ, ᱡᱤᱥᱩᱣᱟᱜ ᱠᱟᱛᱷᱟ ᱵᱟᱭᱵᱮᱞ ᱠᱷᱚᱱ ᱞᱟᱹᱭ ᱟᱠᱚᱣᱟ ᱟᱨ ᱠᱚᱭ ᱟᱠᱚᱣᱟᱢ, ᱦᱚᱲ ᱠᱚ ᱵᱩᱜᱤᱜᱼᱟ, ᱟᱨᱦᱚᱸ ᱞᱟᱠᱷ ᱞᱟᱠᱷ ᱦᱚᱲ ᱠᱚ ᱦᱤᱡᱩᱜᱼᱟ ᱟᱢ ᱴᱷᱮᱡ, ᱟᱨ ᱡᱚᱛᱚ ᱦᱚᱲ ᱵᱷᱟᱹᱞᱟᱹᱭ ᱨᱟᱥᱛᱟ ᱛᱮᱢ ᱟᱹᱭᱩᱨ ᱠᱚᱣᱟ᱾ ᱚᱱᱮ ᱚᱱᱟ ᱠᱟᱱ ᱜᱮᱭᱟ ᱥᱮᱨᱢᱟ ᱨᱟᱡᱽ ᱫᱚ᱾ ᱟᱢ ᱫᱚ ᱦᱚᱦᱚ ᱵᱟᱝ ᱦᱩᱭᱩᱜ ᱛᱟᱢᱟ, ᱟᱠᱚ ᱛᱮᱜᱮ ᱠᱚ ᱦᱤᱡᱩᱜᱼᱟ᱾ ᱚ, ᱚᱱᱠᱟ ᱠᱟᱛᱷᱟ ᱚᱱᱟ ᱠᱟᱱᱟ᱾ ᱡᱤᱥᱩᱣᱟᱜ ᱫᱟᱲᱮ ᱠᱟᱱᱟ, ᱡᱤᱥᱩ ᱜᱮ ᱩᱱᱠᱩᱣᱟᱜ ᱢᱚᱱᱮᱭ ᱟᱹᱪᱩᱨ ᱛᱟᱠᱚᱣᱟ᱾ ᱵᱟᱭᱵᱮᱞ ᱨᱮ ᱚᱞ ᱦᱮᱱᱟᱜᱼᱟ ᱵᱚᱞᱮ, ᱵᱟᱠᱚ ᱵᱩᱡᱷᱟᱹᱣ ᱫᱟ ᱛᱤᱱᱟᱹᱜ ᱦᱚᱲ, ᱵᱤᱫᱤᱱ ᱦᱚᱲ ᱠᱚ, ᱢᱤᱫ ᱫᱤᱱ ᱱᱟᱦᱟᱜ ᱥᱚᱱᱚᱛ ᱟᱛᱢᱟ ᱨᱮᱭᱟᱜ ᱫᱟᱲᱮ ᱱᱚᱝᱠᱟᱧ ᱰᱷᱟᱞᱟᱣ ᱪᱟᱵᱟ ᱠᱟᱜᱼᱟ, ᱚᱱᱮ ᱠᱷᱟᱹᱪᱞᱟᱹᱜ ᱨᱮ ᱡᱟᱦᱟᱱᱟᱜ ᱵᱚ ᱠᱚᱴᱟ ᱥᱟᱯᱷᱟᱭ ᱞᱮᱠᱟ, ᱡᱚᱛᱚᱧ ᱰᱷᱟᱞᱟᱣ ᱪᱟᱵᱟᱭᱟ ᱩᱱᱠᱩ ᱵᱤᱫᱤᱱ ᱦᱚᱲ ᱴᱷᱮᱡ, ᱟᱨ ᱡᱚᱛᱚ ᱦᱚᱲ ᱮᱠᱫᱚᱢ 12 ᱜᱷᱚᱱᱴᱟ ᱵᱷᱤᱛᱨᱤ ᱛᱮ ᱤᱧ ᱠᱚ ᱟᱸᱜᱚᱪᱤᱧᱟᱹ᱾ ᱡᱚᱛᱚ ᱤᱥᱟᱹᱭ ᱦᱚᱲ ᱴᱷᱮᱡ ᱠᱚ ᱦᱮᱡ ᱪᱟᱵᱟᱜᱼᱟ ᱟᱨ ᱠᱚ ᱵᱟᱯᱛᱤᱥᱢᱟ ᱪᱟᱵᱟᱜᱼᱟ᱾ ᱚᱱᱠᱟᱱᱟᱜ ᱦᱮᱱᱟᱜᱼᱟ ᱢᱩᱪᱟᱹᱫ ᱨᱮᱫᱚ᱾ ᱟᱫᱚ ᱱᱤᱛᱚᱜ ᱠᱟᱹᱞᱤ ᱡᱩᱜᱽ ᱪᱟᱞᱟᱜ ᱠᱟᱱᱟ, ᱮᱱᱦᱚᱸ ᱛᱷᱚᱲᱟ ᱜᱟᱱ ᱥᱚᱢᱚᱭ ᱦᱮᱱᱟᱜᱼᱟ᱾ ᱟᱫᱚ ᱦᱤᱡᱩᱜ ᱜᱮᱭᱟᱭ ᱡᱤᱥᱩ, ᱟᱨ ᱮᱱ ᱦᱤᱞᱳᱜ ᱫᱚ ᱱᱟᱦᱟᱜ ᱧᱩᱛᱩᱜᱼᱟ ᱚᱱᱟ ᱠᱚ ᱫᱤᱱ ᱨᱮᱫᱚ᱾ ᱟᱨ ᱱᱚᱝᱠᱟ ᱦᱮᱱᱟᱜᱼᱟ ᱵᱚᱞᱮ, ᱟᱹᱰᱤ ᱠᱚᱢ ᱦᱚᱲ ᱜᱮᱵᱚ ᱥᱟᱨᱮᱡᱚᱜᱼᱟ, ᱱᱚᱝᱠᱟ ᱦᱚᱲ ᱵᱟᱠᱚ ᱵᱩᱡᱷᱟᱹᱣ ᱫᱟ ᱛᱚ᱾ ᱚᱱᱮ ᱮᱠᱟᱞ ᱠᱚ ᱫᱟᱭᱟ ᱢᱟᱭᱟᱣᱟᱜ ᱠᱟᱱᱟ, ᱡᱟᱦᱮᱨ ᱛᱷᱟᱱ, ᱢᱟᱹᱡᱷᱤ ᱛᱷᱟᱱ, ᱵᱟᱯᱞᱟ ᱠᱚ ᱪᱮᱫ ᱠᱚ᱾ ᱟᱫᱚ ᱚᱱᱠᱟᱱ ᱠᱚᱫᱚᱭ ᱢᱟᱹᱨᱠᱷᱩᱭ ᱢᱟᱨᱟᱣ ᱛᱟᱠᱚᱣᱟ᱾ ᱟᱫᱚ ᱴᱷᱤᱠ ᱜᱮᱭᱟ ᱢᱚᱦᱟᱥᱚᱭ, ᱟᱪᱪᱷᱟ, ᱟᱹᱰᱤ ᱰᱷᱮᱨᱮᱢ ᱞᱟᱹᱭ ᱟᱹᱫᱤᱧᱟ᱾ ᱦᱮᱸ, ᱟᱫᱚ ᱵᱟᱹᱭ ᱵᱟᱹᱭ ᱛᱮ ᱢᱚᱱᱮ ᱟᱹᱪᱩᱨ ᱢᱮ᱾ ᱛᱤᱱᱟᱹᱜ ᱫᱤᱱᱮᱢ ᱫᱟᱬᱟᱱᱟ ᱢᱮᱱ, ᱟᱢ ᱦᱚᱸ ᱢᱩᱥᱠᱤᱞ ᱨᱮᱢ ᱯᱟᱲᱟᱜᱼᱟ᱾ ᱞᱟᱦᱟ ᱢᱟ ᱢᱤᱫ ᱫᱚᱢ ᱚᱱᱮ ᱟᱹᱰᱤ ᱟᱹᱣᱲᱤᱭᱟᱜ ᱨᱮ ᱢᱩᱥᱠᱤᱞᱟ, ᱡᱟᱦᱟᱱ ᱜᱟᱹᱴᱤ ᱜᱮ ᱵᱟᱝ ᱛᱟᱦᱮᱸ ᱠᱟᱱᱟ᱾ ᱟᱫᱚ ᱢᱮᱱᱠᱷᱟᱱ ᱥᱚᱭᱛᱟᱱᱟᱜ ᱡᱷᱟᱹᱞᱤ ᱫᱚ ᱱᱚᱝᱠᱟᱱᱟᱜ ᱠᱟᱱᱟ, ᱵᱚᱞᱮ ᱵᱮᱜᱚᱨ ᱵᱟᱹᱲᱤᱡ ᱛᱮᱦᱚᱸ ᱚᱱᱟ ᱡᱷᱟᱹᱞᱤ ᱨᱮᱭ ᱵᱷᱚᱨᱟᱣ ᱢᱮᱭᱟ᱾ ᱱᱩᱭ ᱠᱟᱱ ᱜᱮᱭᱟᱭ ᱵᱟᱹᱲᱤᱡ ᱦᱚᱲ᱾ ᱟᱫᱚ ᱟᱨ ᱠᱳᱨᱴ ᱠᱟᱪᱟᱦᱟᱨᱤ ᱨᱮᱫᱚ, ᱦᱮᱸ᱾ ᱪᱮᱫ ᱠᱚ ᱢᱮᱱᱟ, ᱱᱚᱣᱟ ᱠᱟᱛᱷᱟ ᱠᱚ ᱢᱤᱫ ᱵᱟᱨ ᱦᱚᱲᱤᱧ ᱟᱸᱡᱚᱢ ᱦᱚᱪᱚ ᱠᱚᱣᱟ ᱥᱮ ᱮᱠᱫᱚᱢ ᱞᱟᱹᱭ ᱟᱠᱚ ᱢᱮ, ᱪᱮᱫ ᱦᱚᱸ ᱵᱟᱠᱚ ᱪᱤᱠᱟ ᱢᱮᱭᱟ᱾ ᱢᱮᱛᱟ ᱠᱚᱢ, ᱠᱩᱥᱤᱜ ᱠᱷᱟᱡ ᱯᱮ ᱱᱚᱛᱮ ᱯᱮ, ᱵᱟᱯᱮ ᱠᱩᱥᱤᱜ ᱠᱷᱟᱡ ᱫᱚ ᱤᱥᱚᱨᱟᱜ ᱞᱤᱞᱟᱹ ᱯᱮ ᱧᱮᱞᱟ ᱛᱟᱭᱚᱢ ᱨᱮ᱾ ᱵᱟᱝ, ᱵᱚᱞᱮ ᱱᱚᱣᱟ ᱟᱢᱟᱜ ᱠᱟᱛᱷᱟᱧ ᱟᱸᱡᱚᱢ ᱦᱚᱪᱚ ᱠᱷᱟᱡ ᱡᱟᱦᱟᱱ ᱫᱤᱠᱠᱟᱛ ᱢᱮᱱᱟᱜᱼᱟ? ᱥᱮ ᱪᱮᱫ ᱞᱮᱠᱟᱢ ᱢᱮᱱᱫᱟ ᱢᱟᱥᱮ? ᱦᱮᱸ, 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 ᱞᱟᱹᱭ ᱠᱷᱟᱡ ᱦᱚᱸ ᱵᱟᱝ ᱪᱤᱠᱟᱹᱜᱼᱟ᱾ ᱵᱟᱝ, ᱵᱚᱞᱮ ᱱᱚᱣᱟ ᱚᱠᱟ ᱠᱟᱛᱷᱟ ᱟᱞᱟᱝ ᱜᱟᱞᱢᱟᱨᱟᱣ ᱠᱮᱫ ᱱᱚᱣᱟ ᱦᱚᱲ ᱥᱟᱢᱟᱝ ᱨᱮ ᱵᱚᱞᱮ᱾ ᱦᱮᱸ, ᱱᱚᱣᱟ ᱫᱚ ᱟᱢ ᱫᱚ ᱢᱮᱛᱟ ᱠᱚᱢ ᱵᱟᱭᱵᱮᱞ ᱨᱮ ᱱᱚᱝᱠᱟᱱᱟᱜ ᱠᱟᱛᱷᱟ ᱦᱮᱱᱟᱜᱼᱟ, ᱚᱱᱟᱜᱮ ᱩᱱᱤ ᱦᱚᱸᱭ ᱞᱟᱹᱭ ᱠᱮᱫᱟ᱾ ᱦᱮᱸ, ᱵᱚᱞᱮ ᱱᱚᱣᱟ ᱟᱢᱟᱜ ᱠᱟᱛᱷᱟ ᱵᱚᱞᱮ ᱟᱸᱡᱚᱢ ᱦᱚᱪᱚ ᱠᱚᱣᱟ ᱟᱨ